ᱤᱧ ᱦᱟᱺᱰᱤᱧ ᱧᱩᱭᱟ, ᱤᱧ ᱦᱚᱸ ᱦᱟᱺᱰᱤᱧ ᱵᱚᱸᱜᱟᱭᱟ᱾ ᱡᱩᱫᱤ ᱩᱱᱟᱹᱜ ᱜᱮ ᱵᱟᱹᱲᱤᱡᱼᱟ ᱦᱩᱱᱟᱹᱝ, ᱤᱧ ᱵᱟᱵᱟ ᱦᱚᱸᱭ ᱧᱩᱭᱟ, ᱤᱧ ᱵᱟᱵᱟ ᱦᱚᱸᱭ ᱵᱚᱸᱜᱟᱭᱟ, ᱮᱱᱠᱷᱟᱱ ᱫᱚ ᱦᱩᱱᱟᱹᱝ ᱱᱤᱛ ᱠᱤᱱ ᱢᱮᱱ ᱠᱮᱭᱟ OS officer ᱠᱤᱱ ᱛᱟᱦᱮᱸ ᱠᱟᱱᱟ, ᱮᱱᱠᱷᱟᱱ ᱫᱚ ᱵᱟᱹᱧ OS officer ᱫᱟᱲᱮᱭᱟᱜᱼᱟ ᱦᱩᱱᱟᱹᱝ, ᱦᱟᱺᱰᱤ ᱜᱮ ᱡᱩᱫᱤ ᱩᱱᱟᱹᱜ ᱵᱟᱹᱲᱤᱡᱼᱟ᱾ ᱢᱟᱱᱚᱛᱟᱱ ᱱᱟᱨᱟᱱ ᱢᱩᱨᱢᱩ ᱜᱚᱢᱠᱮ ᱛᱤᱠᱤᱱ ᱫᱚ, ᱡᱟᱦᱟᱸ ᱫᱚ ᱳᱰᱤᱥᱟ ᱮᱰᱢᱤᱱᱤᱥᱴᱨᱮᱴᱤᱵᱷ ᱥᱟᱨᱵᱷᱤᱥ, OS, ᱱᱤᱛᱚᱜ ᱱᱟᱦᱟᱜ ᱨᱤᱴᱟᱭᱟᱨᱰ ᱠᱟᱛᱮ ᱢᱮᱱᱟᱜ ᱟᱠᱟᱱ ᱠᱤᱱᱟ, ᱢᱮᱱᱠᱷᱟᱱ ᱡᱟᱹᱛᱤ ᱪᱮᱛᱟᱱ ᱫᱩᱞᱟᱹᱲ ᱫᱚ ᱱᱤᱛᱚᱜ ᱦᱚᱸ ᱟᱹᱠᱤᱱ ᱛᱟᱞᱟᱨᱮ ᱟᱧᱪᱮᱞ ᱜᱮᱭᱟ᱾ ᱛᱮᱦᱮᱧ ᱟᱵᱚ ᱥᱚᱢᱟᱡᱽ ᱨᱮ ᱟᱹᱰᱤᱜᱟᱱ ᱪᱟᱹᱠᱨᱤ ᱱᱩᱠᱨᱤ ᱦᱚᱲ ᱢᱮᱱᱟᱜ ᱠᱚᱣᱟ᱾ ᱡᱚᱠᱷᱚᱱᱮ ᱪᱟᱹᱠᱨᱤ ᱠᱮᱜᱼᱟ, ᱟᱫᱚ ᱥᱟᱶᱛᱟᱭ ᱦᱤᱲᱤᱧᱟ᱾ ᱟᱨ ᱡᱚᱠᱷᱚᱱ ᱪᱟᱹᱠᱨᱤ ᱠᱷᱚᱱᱮ ᱨᱤᱴᱟᱭᱟᱨᱰ ᱮᱱᱟ, ᱟᱹᱛᱩ ᱫᱤᱥᱚᱢ ᱵᱟᱭ ᱦᱤᱡᱩᱜᱼᱟ, ᱵᱟᱡᱟᱨ ᱨᱮᱜᱮᱭ ᱛᱟᱦᱮᱱᱟ᱾ ᱟᱡ ᱨᱮᱱ ᱦᱚᱯᱚᱱ ᱜᱤᱫᱟᱹᱨ ᱠᱚ ᱫᱤᱠᱩ ᱛᱮ ᱨᱚᱲ ᱟᱨ ᱚᱞᱮ ᱪᱮᱫ ᱟᱠᱚᱣᱟ᱾ ᱟᱨ ᱥᱟᱶᱛᱟ ᱠᱷᱚᱱ ᱥᱟᱺᱜᱤᱧᱚᱜ ᱞᱮᱠᱟᱱ ᱠᱟᱹᱢᱤ ᱦᱚᱨᱟᱭ ᱥᱟᱵᱟ᱾ ᱢᱮᱱᱠᱷᱟᱱ ᱟᱵᱚ ᱛᱟᱞᱟᱨᱮ ᱢᱟᱹᱱᱟᱱ ᱪᱟᱹᱠᱨᱤ, ᱡᱟᱦᱟᱸ ᱫᱚ OS ᱟᱨ IAS ᱵᱚᱱ ᱢᱮᱱᱮᱫ, ᱚᱱᱟ ᱨᱤᱱᱤᱡ ᱨᱤᱴᱟᱭᱟᱨᱰ ᱚᱯᱷᱤᱥᱚᱨ ᱟᱵᱚ ᱛᱟᱞᱟᱨᱮ ᱢᱮᱱᱟᱜ ᱠᱤᱱᱟ᱾ ᱟᱨ ᱱᱤᱛᱚᱜ ᱦᱚᱸ ᱡᱟᱹᱛᱤ ᱪᱮᱛᱟᱱ ᱫᱩᱞᱟᱹᱲ ᱵᱟᱹᱠᱤᱱ ᱦᱤᱲᱤᱧ ᱟᱠᱟᱫᱼᱟ᱾ ᱛᱮᱦᱮᱧ ᱡᱮᱛᱮ ᱵᱮᱲᱮ ᱠᱤᱱ ᱵᱟᱰᱟᱭ ᱠᱮᱜᱼᱟ ᱡᱮ ᱟᱹᱫᱤᱵᱟᱹᱥᱤ ᱥᱟᱢᱟᱡᱤᱠ ᱟᱨ ᱥᱟᱝᱵᱤᱫᱷᱟᱱᱤᱠ ᱡᱟᱜᱽᱨᱚᱛᱤ ᱢᱚᱦᱟᱥᱚᱵᱷᱟ ᱦᱩᱭᱩᱜ ᱠᱟᱱᱟ, ᱟᱨ ᱱᱮᱣᱛᱟ ᱜᱤᱨᱟᱹ ᱟᱵᱚ ᱡᱟᱦᱟᱸ ᱵᱚᱱ ᱪᱟᱞ ᱟᱠᱟᱫ ᱠᱤᱱᱟ, ᱟᱹᱰᱤ ᱨᱟᱹᱥᱠᱟᱹ ᱥᱟᱞᱟᱜ ᱟᱵᱚ ᱛᱟᱞᱟᱨᱮ ᱥᱮᱴᱮᱨ ᱠᱟᱛᱮᱱ ᱟᱹᱠᱤᱱ ᱦᱚᱸ ᱟᱹᱠᱤᱱᱟᱜ, ᱢᱟᱱᱮ, ᱟᱵᱚ ᱪᱮᱛᱟᱱ ᱡᱟᱦᱟᱸ ᱫᱩᱞᱟᱹᱲ ᱟᱵᱚ ᱛᱟᱞᱟᱨᱮ ᱠᱤᱱ ᱥᱚᱫᱚᱨ ᱠᱮᱜᱼᱟ᱾ ᱟᱥᱟᱭᱮᱫᱼᱟ ᱵᱚᱱ ᱢᱟᱱᱚᱛᱟᱱ ᱱᱟᱨᱟᱱ ᱢᱩᱨᱢᱩ ᱞᱮᱠᱟᱱ ᱥᱟᱱᱟᱢ ᱟᱹᱫᱤᱵᱟᱹᱥᱤ ᱢᱩᱫᱽᱨᱮ ᱢᱮᱱᱟᱜ ᱟᱠᱟᱫ ᱵᱚᱱ ᱪᱟᱹᱠᱨᱤ ᱡᱤᱣᱤ ᱠᱚ ᱟᱹᱠᱤᱱ ᱞᱮᱠᱟᱱ ᱩᱭᱦᱟᱹᱨ ᱵᱤᱪᱟᱹᱨ ᱟᱯᱱᱟᱨ ᱢᱟ ᱟᱨ ᱱᱚᱣᱟ ᱥᱚᱢᱟᱡᱽ ᱢᱟᱲᱟᱝ ᱥᱮᱱ ᱞᱟᱦᱟ ᱞᱟᱹᱜᱤᱫ ᱵᱚᱱ ᱨᱤᱠᱟᱹᱭᱟ᱾ ᱟᱫᱚ ᱱᱮᱦᱚᱨ ᱠᱟᱱᱟᱞᱤᱧ ᱢᱟᱱᱚᱛᱟᱱ ᱟᱵᱚ ᱱᱟᱨᱟᱱ ᱢᱩᱨᱢᱩ ᱜᱚᱢᱠᱮ ᱛᱤᱠᱤᱱ, ᱡᱮ ᱱᱚᱜᱼᱚᱭ ᱢᱟᱹᱱ ᱥᱟᱨᱦᱟᱣ ᱵᱟᱝᱢᱟ ᱩᱯᱨᱩᱢ ᱢᱟᱵᱚᱱ ᱪᱟᱞ ᱠᱮᱫ ᱜᱮᱭᱟ, ᱟᱫᱚ ᱟᱵᱚ ᱛᱟᱞᱟᱨᱮ ᱡᱟᱦᱟᱸ ᱥᱟᱶᱛᱟ ᱪᱮᱛᱟᱱ ᱨᱮ ᱟᱹᱰᱤ ᱞᱮᱠᱟᱱ ᱠᱟᱛᱷᱟ ᱠᱚ ᱢᱮᱱᱟᱜᱼᱟ, ᱛᱮᱦᱮᱧ ᱚᱠᱟ ᱞᱮᱠᱟ ᱢᱩᱦᱤᱢ ᱛᱮ ᱱᱚᱣᱟ ᱟᱹᱫᱤᱵᱟᱹᱥᱤ ᱥᱚᱢᱟᱡᱽ ᱮ ᱫᱟᱹᱲᱮᱜᱼᱟ, ᱟᱨ ᱚᱠᱟ ᱞᱮᱠᱟ ᱛᱮᱠᱷᱟᱱ ᱟᱵᱚ ᱦᱚᱸ ᱟᱜᱟᱢ ᱫᱟᱨᱟᱢ ᱨᱮ ᱢᱤᱫᱴᱤᱡ ᱱᱚᱣᱟ ᱯᱷᱩᱨᱜᱟᱹᱞ ᱫᱤᱥᱚᱢ ᱨᱮ ᱢᱮᱱ ᱜᱟᱱᱚᱜᱼᱟ, ᱥᱣᱟᱫᱷᱤᱱ ᱵᱷᱟᱵᱽᱛᱮ ᱟᱹᱫᱤᱵᱟᱹᱥᱤ ᱪᱤᱠᱟᱛᱮ ᱡᱤᱣᱤ ᱠᱷᱟᱸᱰᱟᱣᱟ ᱟᱨ ᱵᱟᱝᱢᱟ ᱟᱹᱫᱤᱵᱟᱹᱥᱤ ᱥᱟᱶᱛᱟ ᱥᱚᱢᱟᱡᱽ ᱪᱮᱫ ᱞᱮᱠᱟᱛᱮ ᱞᱟᱦᱟᱜᱼᱟ, ᱱᱚᱣᱟ ᱠᱚ ᱤᱫᱤ ᱠᱟᱛᱮᱱ ᱜᱮ ᱜᱟᱹᱦᱤᱨ ᱥᱟᱺᱦᱤᱡ ᱟᱵᱚ ᱛᱟᱞᱟᱨᱮ ᱠᱟᱛᱷᱟ ᱠᱤᱱ ᱫᱚᱦᱚ ᱟᱵᱚᱱᱟ ᱢᱟᱱᱚᱛᱟᱱ ᱱᱟᱨᱟᱱ ᱢᱩᱨᱢᱩ ᱜᱚᱢᱠᱮ ᱛᱤᱠᱤᱱ᱾ ᱢᱟ ᱥᱟᱱᱟᱢ ᱠᱚ ᱠᱟᱱᱦᱮᱲ ᱥᱟᱺᱦᱤᱡ ᱱᱩᱠᱤᱱᱟᱜ ᱠᱟᱛᱷᱟ ᱵᱚᱱ ᱟᱸᱡᱚᱢ ᱥᱟᱸᱜᱮᱭᱟ᱾ ᱰᱤᱥᱴᱨᱤᱠᱴ ᱞᱮᱵᱷᱮᱞ ᱟᱹᱫᱤᱵᱟᱹᱥᱤ ᱟᱱᱩᱣᱟᱞ ᱠᱚᱱᱯᱷᱟᱨᱮᱱᱥ 2025 ᱛᱮᱦᱮᱧ ᱡᱟᱦᱟᱸ ᱨᱟᱭᱨᱚᱝᱯᱩᱨ ᱨᱮ ᱵᱚ ᱥᱟᱯᱲᱟᱣ ᱟᱠᱟᱫᱼᱟ, ᱱᱚᱣᱟ ᱥᱟᱯᱲᱟᱣ ᱨᱮ ᱱᱩᱠᱤᱱᱟᱜ ᱟᱵᱚ ᱡᱩᱢᱤᱫ ᱠᱷᱮᱨᱣᱟᱲ ᱟᱨ ᱢᱟᱥᱟ ᱟᱨᱢᱤ, ᱱᱩᱠᱩ ᱠᱟᱹᱢᱤᱭᱟᱹ ᱠᱚᱢᱤᱴᱤ ᱠᱚᱲᱟ ᱠᱚ ᱦᱚᱛᱮᱛᱮ ᱡᱟᱦᱟᱸ ᱱᱚᱣᱟ ᱯᱨᱳᱜᱨᱟᱢ ᱛᱮᱦᱮᱧ ᱥᱟᱯᱲᱟᱣ ᱟᱠᱟᱱᱟ, ᱮᱛᱚᱦᱚᱵ ᱨᱮᱫᱚ ᱩᱱᱠᱩ ᱟᱹᱰᱤ ᱟᱹᱰᱤ ᱥᱟᱨᱦᱟᱣ ᱞᱤᱧ ᱪᱟᱞ ᱟᱠᱚᱣᱟ᱾ ᱟᱨ ᱡᱟᱦᱟᱸ ᱜᱮ ᱱᱮᱣᱛᱟ ᱯᱮᱲᱟ ᱠᱚᱵᱚ ᱦᱮᱡ ᱟᱠᱟᱱ ᱱᱚᱣᱟ ᱥᱩᱨ ᱥᱟᱺᱜᱤᱧ ᱟᱹᱛᱩ ᱫᱤᱥᱚᱢ ᱠᱷᱚᱱ, ᱢᱟᱹᱡᱷᱤ ᱵᱟᱵᱟ ᱠᱚ, ᱱᱟᱭᱠᱮ ᱠᱚ, ᱟᱨ ᱟᱹᱛᱩ ᱨᱤᱱ ᱵᱚᱭᱦᱟ ᱵᱩᱦᱤᱱ ᱠᱚ, ᱡᱟᱹᱛᱤ ᱫᱩᱞᱟᱹᱲᱤᱭᱟᱹ, ᱥᱟᱶᱛᱟ ᱫᱩᱞᱟᱹᱲᱤᱭᱟᱹ, ᱪᱮ ᱵᱟᱝ ᱟᱵᱚ ᱚᱞ ᱪᱤᱠᱤ ᱫᱩᱞᱟᱹᱲᱤᱭᱟᱹ, ᱟᱹᱞᱤᱧᱟᱜ ᱞᱟᱥᱟᱬᱦᱮᱫ ᱡᱚᱦᱟᱨ᱾ ᱛᱚᱵᱮ ᱛᱮᱦᱮᱧ ᱟᱵᱚ ᱟᱹᱫᱤᱵᱟᱹᱥᱤ ᱱᱤᱛᱚᱝ ᱠᱷᱟᱴᱚ ᱫᱷᱟᱨᱟ ᱢᱚᱪᱟ ᱠᱷᱚᱱ ᱞᱤᱧ ᱵᱟᱰᱟᱭ ᱠᱮᱜᱼᱟ ᱡᱮ ᱛᱮᱦᱮᱧ ᱱᱤᱛᱚᱝ ᱡᱮᱠᱷᱟᱛᱮ ᱯᱟᱞᱮᱱ ᱟᱵᱚᱣᱟᱜ ᱥᱚᱢᱟᱡᱽ ᱨᱮ ᱟᱨ ᱡᱟᱦᱟᱸ ᱟᱵᱚ ᱥᱚᱢᱟᱡᱽ ᱨᱤᱱ ᱦᱚᱲ ᱟᱵᱚ ᱡᱟᱦᱟᱸ ᱢᱮᱱᱟᱜ ᱵᱚᱱᱟ, ᱱᱚᱣᱟ ᱯᱷᱩᱨᱜᱟᱹᱞ ᱫᱤᱥᱚᱢ ᱨᱮ ᱯᱟᱞᱮᱱᱚᱜ ᱵᱚᱛᱚᱨ ᱠᱟᱛᱮ ᱜᱮ ᱢᱮᱱᱟᱜ ᱵᱚᱱᱟ᱾ ᱯᱷᱩᱨᱜᱟᱹᱞ ᱫᱤᱥᱚᱢ ᱨᱮ ᱪᱮᱫᱟᱜ ᱵᱚ ᱵᱚᱛᱚᱨᱚᱜ ᱠᱟᱱᱟ? ᱚᱱᱟ ᱢᱮᱱᱛᱮ ᱡᱩᱫᱤ ᱵᱚᱛᱚᱨ ᱜᱮ ᱢᱮᱱᱟᱜᱼᱟ ᱟᱨ ᱯᱷᱩᱨᱜᱟᱹᱞ ᱫᱤᱥᱚᱢ ᱠᱟᱱᱟ, ᱥᱟᱹᱨᱤᱜᱮ ᱢᱤᱫᱴᱟᱝ ᱠᱩᱠᱞᱤ ᱨᱟᱠᱟᱵᱼᱟ, ᱥᱟᱹᱨᱤᱜᱮ ᱟᱵᱚ ᱫᱚᱵᱚ ᱯᱷᱩᱨᱜᱟᱹᱞ ᱠᱟᱱᱟ ᱪᱮ ᱵᱟᱝ? ᱟᱫᱚ ᱱᱚᱣᱟ ᱫᱚ ᱟᱹᱰᱤ ᱢᱟᱨᱟᱝ ᱠᱩᱠᱞᱤ ᱠᱟᱱᱟ, ᱥᱟᱹᱨᱤ ᱜᱮᱵᱚ ᱯᱷᱩᱨᱜᱟᱹᱞ ᱟᱠᱟᱱᱟ ᱪᱮ ᱵᱟᱝᱟ? ᱡᱚᱛᱚ ᱦᱚᱲ ᱜᱮᱵᱚ ᱵᱟᱰᱟᱭᱟ, ᱥᱠᱩᱞ ᱨᱮ, ᱠᱚᱞᱮᱡᱽ ᱨᱮ ᱜᱚᱴᱟ ᱜᱮᱵᱚ ᱯᱟᱲᱦᱟᱜ ᱠᱟᱱᱟ, ᱵᱟᱝᱟ ᱟᱵᱚ ᱫᱚ 1947 ᱚᱜᱚᱥᱴ 15 ᱨᱮᱢᱟ ᱟᱵᱚ ᱵᱚ ᱯᱷᱩᱨᱜᱟᱹᱞ ᱮᱱᱟ᱾ ᱟᱨᱦᱚᱸ ᱱᱚᱣᱟ ᱪᱮᱫᱟᱜ ᱠᱩᱠᱞᱤ ᱨᱟᱠᱟᱵ ᱠᱟᱱᱟ ᱡᱮ ᱟᱵᱚ ᱫᱚᱵᱚ ᱯᱷᱩᱨᱜᱟᱹᱞ ᱟᱠᱟᱱᱟ ᱪᱮ ᱵᱟᱝᱟ? ᱟᱫᱚ ᱡᱩᱫᱤ ᱵᱚ ᱯᱷᱩᱨᱜᱟᱹᱞ ᱟᱠᱟᱱᱟ, ᱮᱱᱠᱷᱟᱱ ᱫᱚ ᱱᱤᱛ ᱦᱚᱸ ᱪᱮᱫᱟᱜ ᱠᱩᱠᱞᱤ ᱨᱟᱠᱟᱵ ᱠᱟᱱᱟ? ᱪᱮᱫ ᱞᱟᱹᱜᱤᱫ ᱟᱵᱚ ᱫᱚᱵᱚ ᱵᱚᱛᱚᱨᱚᱜ ᱠᱟᱱ ᱜᱮᱭᱟ? ᱟᱵᱚᱣᱟᱜ ᱛᱮ ᱨᱚᱲ, ᱟᱵᱚᱣᱟᱜ ᱛᱮ ᱚᱞᱚᱜ, ᱟᱵᱚᱣᱟᱜ ᱛᱮ ᱯᱟᱲᱦᱟᱣ, ᱟᱵᱚᱣᱟᱜ ᱡᱟᱦᱟᱸ ᱜᱮ ᱟᱹᱨᱤᱪᱟᱹᱞᱤ ᱢᱮᱱᱟᱜᱼᱟ ᱟᱨ ᱦᱚᱠ ᱟᱹᱭᱫᱟᱹᱨᱤ ᱢᱮᱱᱟᱜᱼᱟ, ᱚᱱᱟ ᱵᱟᱝᱵᱚ ᱴᱷᱤᱠᱟᱹᱭᱮᱫᱼᱟ ᱪᱮᱫ ᱞᱮᱠᱟᱨᱮ? ᱟᱨ ᱪᱷᱟᱹᱛᱤᱠ ᱥᱟᱢᱟᱝ ᱨᱮ, ᱫᱤᱠᱩ ᱥᱟᱢᱟᱝ ᱨᱮ ᱪᱮᱫᱟᱜ ᱵᱚ ᱵᱚᱛᱚᱨᱚᱜ ᱠᱟᱱᱟ? ᱟᱨ ᱥᱚᱨᱠᱟᱨ ᱥᱟᱢᱟᱝ ᱨᱮ ᱪᱮᱫᱟᱜ ᱟᱵᱚ ᱫᱚ ᱟᱵᱚᱣᱟᱜ ᱦᱚᱠ ᱟᱹᱭᱫᱟᱹᱨᱤ ᱨᱚᱲ ᱞᱟᱹᱜᱤᱫ ᱛᱮ ᱱᱚᱣᱟ ᱵᱚ ᱵᱚᱛᱚᱨᱚᱜ ᱠᱟᱱᱟ? ᱱᱚᱜᱼᱚᱭ ᱱᱚᱣᱟ ᱞᱟᱹᱜᱤᱫ ᱫᱟᱭᱤᱛᱛᱚ ᱫᱚ ᱚᱠᱚᱭ ᱠᱟᱱᱟᱭ? ᱚᱠᱚᱭ ᱫᱟᱭᱤ ᱚᱠᱚᱭ ᱠᱟᱱᱟᱭ? ᱪᱮᱫ ᱠᱷᱟᱹᱛᱤᱨ? ᱟᱵᱚᱣᱟᱜ ᱫᱚᱥ ᱪᱮ ᱥᱚᱨᱠᱟᱨᱟᱜ ᱫᱚᱥ ᱪᱮ ᱟᱨ ᱢᱤᱫ ᱦᱚᱲᱟᱜ ᱫᱚᱥ? ᱱᱚᱜᱼᱚᱭ ᱱᱚᱣᱟ ᱜᱮ ᱠᱩᱠᱞᱤ ᱫᱚ ᱨᱟᱠᱟᱵᱼᱟ᱾ ᱚᱠᱚᱭ ᱠᱚᱵᱚ ᱵᱟᱲᱟᱭᱟ ᱪᱮ ᱵᱟᱝᱟ? ᱯᱟᱞᱮᱱᱚᱜ ᱡᱚᱛᱚ ᱦᱚᱲ ᱜᱮᱵᱚ ᱵᱟᱰᱟᱭᱟ᱾ ᱱᱚᱣᱟ ᱵᱷᱟᱨᱚᱛ ᱫᱤᱥᱚᱢ, ᱥᱤᱧᱚᱛ ᱫᱤᱥᱚᱢ ᱡᱟᱦᱟᱸ ᱵᱚ ᱢᱮᱛᱟᱜ ᱠᱟᱱᱟ, ᱯᱩᱭᱞᱩ ᱦᱚᱲ ᱫᱚ ᱟᱵᱚ ᱠᱟᱱᱟ ᱵᱚ᱾ ᱱᱚᱣᱟ ᱫᱚ ᱯᱨᱚᱢᱟᱬ ᱢᱮᱱᱟᱜᱼᱟ᱾ ᱡᱚᱛᱚ ᱦᱚᱲ ᱜᱚᱴᱟ ᱜᱮᱵᱚ ᱜᱟᱞᱢᱟᱨᱟᱣᱟ, ᱥᱚᱝᱵᱤᱫᱷᱟᱱ ᱠᱟᱛᱷᱟ ᱵᱚ ᱢᱮᱱᱟ, ᱱᱚᱣᱟ ᱫᱚ ᱥᱚᱝᱵᱤᱫᱷᱟᱱ ᱨᱮ ᱚᱞ ᱟᱠᱟᱱᱟ, ᱱᱚᱣᱟ ᱫᱚ ᱟᱵᱚᱣᱟᱜ ᱦᱚᱠ ᱟᱨ ᱟᱹᱭᱫᱟᱹᱨᱤ ᱠᱟᱱᱟ᱾ ᱤᱠᱷᱟᱹᱱ ᱚᱠᱟ ᱨᱮᱦᱚᱸ ᱥᱚᱝᱵᱤᱫᱷᱟᱱ ᱨᱮ ᱡᱚᱛᱚ ᱦᱚᱲ ᱵᱚ ᱵᱟᱰᱟᱭ ᱠᱟᱜ ᱢᱟ, ᱟᱹᱫᱤᱵᱟᱹᱥᱤ ᱣᱟᱨᱰ ᱛᱮᱫ ᱜᱮ ᱵᱟᱭ ᱞᱟᱜᱟᱣ ᱟᱠᱟᱱᱟ᱾ ᱤᱠᱷᱟᱹᱱ ᱚᱠᱚᱭ ᱱᱚᱰᱮ ᱢᱮᱱᱟᱜ ᱵᱚᱱᱟ ᱪᱮ ᱟᱹᱫᱤᱵᱟᱹᱥᱤ ᱫᱚ ᱵᱟᱝ ᱠᱟᱱᱟ ᱵᱚ? ᱟᱹᱫᱤᱵᱟᱹᱥᱤ ᱢᱟᱱᱮ ᱡᱚᱛᱚ ᱦᱚᱲ ᱢᱟᱲᱟᱝ ᱨᱤᱱ ᱦᱚᱲ ᱠᱟᱱᱟ ᱵᱚ᱾ ᱟᱹᱫᱤᱵᱟᱹᱥᱤ ᱨᱮᱱᱟᱜ ᱢᱟᱱᱮ ᱜᱮ ᱚᱱᱟᱭ ᱢᱮᱱᱮᱜᱼᱟ᱾ ᱟᱨ ᱱᱚᱜᱼᱚᱭ ᱱᱚᱣᱟ ᱟᱹᱫᱤᱵᱟᱹᱥᱤ ᱡᱮ ᱟᱵᱚ ᱣᱟᱨᱰ ᱛᱮᱠᱚ ᱥᱚᱢᱵᱳᱫᱷᱚᱱ ᱠᱮᱫ ᱵᱚᱱᱟ, ᱟᱵᱚ ᱛᱮᱫᱚ ᱵᱟᱵᱚ ᱢᱮᱱ ᱞᱟᱜᱼᱟ, ᱮᱴᱟᱜ ᱦᱚᱲ ᱜᱮ᱾ ᱚᱨᱛᱷᱟᱛ ᱡᱚᱛᱚ ᱜᱮᱠᱚ ᱢᱟᱱᱟᱣ ᱟᱠᱟᱱᱟ, ᱟᱵᱚ ᱫᱚ ᱢᱟᱲᱟᱝ ᱨᱤᱱ ᱦᱚᱲ ᱠᱟᱱᱟ ᱵᱚ᱾ ᱡᱩᱫᱤ ᱢᱟᱲᱟᱝ ᱨᱤᱱ ᱦᱚᱲ ᱠᱟᱱᱟ ᱵᱚ, ᱮᱱᱠᱷᱟᱱ ᱱᱚᱣᱟ ᱯᱷᱩᱨᱜᱟᱹᱞ ᱫᱤᱥᱚᱢ ᱨᱮ ᱪᱮᱫ ᱞᱮᱠᱟᱨᱮ ᱛᱟᱭᱚᱢ ᱨᱮ ᱢᱮᱱᱟᱜ ᱵᱚᱱᱟ ᱟᱨ ᱪᱮᱫ ᱞᱮᱠᱟᱨᱮ ᱱᱤᱛᱚᱝ ᱦᱚᱸᱵᱚ ᱵᱚᱛᱚᱨᱚᱜ ᱠᱟᱱᱟ? ᱚᱱᱮ ᱚᱱᱟ ᱜᱮ ᱠᱟᱛᱷᱟ ᱫᱚ᱾ ᱠᱟᱛᱷᱟ ᱫᱚ ᱦᱩᱭᱩᱜ ᱠᱟᱱᱟ, ᱟᱵᱚᱣᱟᱜ ᱡᱟᱹᱛᱤ ᱥᱟᱶᱛᱟ ᱟᱨ ᱵᱟᱠᱷᱟᱱ ᱱᱮᱪᱚᱨ ᱦᱚᱲ ᱢᱟᱲᱟᱝ ᱨᱮ ᱡᱮᱛᱮ ᱵᱮᱲᱮ ᱟᱵᱚ ᱱᱩᱱ ᱢᱟᱨᱟᱝ ᱵᱷᱟᱨᱚᱛ ᱫᱤᱥᱚᱢ ᱨᱮ ᱱᱤᱛᱚᱝ ᱡᱟᱦᱟᱸ ᱛᱤᱱᱟᱹᱜ ᱥᱟᱸᱜᱮ ᱦᱚᱲ ᱢᱮᱱᱟᱜ ᱵᱚᱱᱟ, ᱪᱮ ᱵᱟᱠᱷᱟᱱ ᱫᱤᱠᱩ ᱯᱩᱥᱤ ᱠᱚ ᱢᱮᱥᱟ ᱠᱟᱛᱮ ᱡᱟᱦᱟᱸ ᱛᱤᱱᱟᱹᱜ ᱥᱟᱸᱜᱮ ᱦᱚᱲ ᱢᱮᱱᱟᱜ ᱵᱚᱱᱟ, ᱱᱩᱱᱟᱹᱜ ᱥᱟᱸᱜᱮ ᱦᱚᱲ ᱢᱟ ᱵᱟᱵᱚ ᱛᱟᱦᱮᱸᱭᱟ᱾ ᱪᱮ ᱩᱱ ᱡᱚᱦᱚᱜ ᱫᱚ ᱱᱚᱣᱟ ᱚᱛ ᱦᱟᱥᱟ, ᱵᱤᱨ ᱵᱩᱨᱩ, ᱡᱟᱦᱟᱸ ᱛᱤᱱᱟᱹᱜ ᱜᱮ ᱚᱛ ᱦᱟᱥᱟ ᱢᱮᱱᱟᱜ, ᱱᱚᱝᱠᱟ ᱫᱚ ᱚᱠᱚᱭᱟᱜ, ᱱᱚᱣᱟ ᱫᱚ ᱤᱧ ᱵᱟᱠᱷᱨᱟ ᱠᱟᱱᱟ, ᱱᱚᱣᱟ ᱯᱞᱚᱴ ᱫᱚ, ᱪᱮ ᱵᱟᱠᱷᱟᱱ ᱱᱚᱰᱮ ᱠᱷᱚᱱ ᱦᱟᱸᱰᱮ ᱡᱮᱠᱷᱟ ᱫᱚ ᱱᱚᱜᱼᱱᱟ ᱫᱚ ᱟᱞᱮᱭᱟᱜ ᱟᱹᱛᱩ ᱨᱮᱱᱟᱝ ᱤᱭᱟᱹ ᱠᱟᱱᱟ᱾ ᱡᱟᱦᱟᱸᱭ ᱡᱟᱦᱟᱸ ᱞᱮᱠᱟ ᱜᱮ ᱱᱟᱦᱟᱜ ᱢᱮᱱᱟᱜ ᱵᱚᱱ, ᱪᱮᱫ ᱞᱟᱹᱜᱤᱫ ᱢᱟᱲᱟᱝ ᱨᱤᱱ ᱦᱚᱲ ᱟᱵᱚᱣᱟᱜ ᱡᱟᱦᱟᱸ ᱛᱤᱱ ᱢᱟᱨᱟᱝ ᱮᱨᱤᱭᱟ ᱨᱮ ᱟᱵᱚ ᱟᱹᱥᱩᱞᱚᱜ ᱨᱮᱱᱟᱝ ᱛᱟᱦᱮᱸ ᱠᱟᱱᱟ, ᱟᱵᱚ ᱟᱵᱚᱣᱟᱜ ᱵᱮᱵᱚᱥᱛᱷᱟ ᱞᱮᱠᱟᱛᱮ ᱵᱚ, ᱟᱵᱚ ᱵᱚ ᱛᱚᱨᱟᱣ ᱠᱟᱱ ᱛᱟᱦᱮᱸᱫ, ᱚᱱᱟ ᱦᱤᱥᱟᱹᱵ ᱛᱮᱠᱚ ᱛᱟᱦᱮᱸᱭᱮᱱᱟ ᱵᱚ᱾ ᱤᱠᱷᱟᱹᱱ ᱠᱟᱛᱷᱟ ᱫᱚ ᱦᱩᱭᱱᱟ, ᱱᱟᱜᱟᱢ ᱱᱤᱛ ᱫᱷᱟᱨᱟ ᱡᱩᱫᱤ ᱟᱵᱚ ᱵᱚ ᱧᱮᱞᱟ, ᱱᱟᱜᱟᱢ, ᱟᱵᱚ ᱡᱟᱦᱟᱸ ᱛᱤᱱᱟᱹᱜ ᱱᱤᱛᱚᱝ ᱢᱮᱱᱟᱜ ᱵᱚᱱᱟ, ᱡᱟᱦᱟᱸ ᱛᱤᱱᱟᱹᱜ ᱟᱹᱫᱤᱢ ᱚᱫᱷᱤᱵᱟᱥᱤ ᱡᱟᱦᱟᱸ ᱵᱚ ᱢᱮᱛᱟ ᱠᱚ ᱠᱟᱱᱟ, ᱟᱨ ᱵᱟᱠᱷᱟᱱ ᱥᱟᱹᱨᱤᱜᱮ ᱟᱵᱚ ᱮᱛᱚᱦᱚᱵ ᱨᱤᱱ ᱦᱚᱲ, ᱡᱟᱦᱟᱸ ᱜᱮ 8 ᱯᱟ 100 ᱠᱷᱚᱱᱟᱜ ᱯᱟᱞᱮᱱᱚᱜ 8 ᱦᱚᱲ, ᱤᱱᱟᱹᱜ ᱡᱮᱠᱷᱟ ᱟᱵᱚ ᱡᱟᱦᱟᱸ ᱛᱤᱱᱟᱹᱜ ᱢᱮᱱᱟᱜ ᱵᱚᱱᱟ, ᱟᱨ ᱡᱟᱦᱟᱸ ᱜᱮ ᱫᱤᱠᱩ ᱪᱷᱟᱹᱛᱤᱠ ᱯᱟᱴᱚᱠ ᱡᱟᱦᱟᱸ ᱜᱮᱵᱚ ᱧᱮᱞᱮᱫ ᱠᱚ ᱮᱴᱟᱜ ᱡᱟᱹᱛᱤ ᱦᱚᱲ ᱠᱚ, ᱩᱱᱠᱩ ᱡᱚᱛᱚ ᱵᱚᱞᱚ ᱦᱮᱡ ᱦᱚᱲ ᱠᱟᱱᱟ ᱠᱚ, ᱵᱟᱦᱨᱮ ᱨᱤᱱ ᱦᱚᱲ ᱠᱟᱱᱟ ᱠᱚ᱾ ᱱᱚᱣᱟ ᱫᱚ ᱟᱵᱚ ᱥᱩᱯᱨᱤᱢ ᱠᱳᱨᱴ ᱦᱚᱸ ᱟᱡᱟᱜ ᱨᱟᱭ ᱨᱮ ᱢᱮᱱ ᱟᱠᱟᱫᱼᱟᱭ᱾ ᱱᱚᱣᱟ ᱫᱚ ᱚᱱᱮ ᱠᱚ ᱢᱮᱱᱟ, ᱚᱠᱟ ᱥᱩᱯᱨᱤᱢ ᱠᱳᱨᱴ ᱮ ᱢᱮᱱ ᱠᱮᱜᱼᱟ, ᱚᱱᱟ ᱪᱮᱛᱟᱱ ᱨᱮᱫᱚ ᱟᱨ ᱮᱴᱟᱜᱟᱜ ᱫᱚ ᱵᱟᱹᱱᱩᱜ ᱟᱱᱟ᱾ ᱚᱱᱟᱜᱮ ᱪᱩᱲᱟᱱᱛᱚ, ᱚᱱᱟᱜᱮ ᱯᱷᱟᱭᱱᱟᱞ᱾ ᱥᱩᱯᱨᱤᱢ ᱠᱳᱨᱴ ᱡᱮᱛᱮ ᱵᱮᱲᱮ ᱢᱮᱱᱮᱜᱼᱟᱭ, ᱡᱟᱦᱟᱸ ᱩᱱᱤ ᱫᱚ ᱟᱵᱚ ᱜᱚᱲᱚ ᱞᱮᱠᱟᱭ ᱜᱚᱲᱚᱣᱟᱫ ᱵᱚᱱᱟ, ᱟᱵᱚ ᱦᱚᱸᱵᱚ ᱢᱮᱱᱮᱜᱼᱟ, ᱟᱞᱮ ᱢᱟ ᱮᱛᱚᱦᱚᱵ ᱨᱤᱱ ᱦᱚᱲ ᱠᱟᱱᱟᱞᱮ, ᱩᱱᱤ ᱜᱚᱲᱚ ᱞᱮᱠᱟᱭ ᱜᱚᱲᱚᱣᱟᱫ ᱵᱚᱱᱟ᱾ ᱦᱚᱸ, ᱱᱩᱠᱩ ᱜᱮ ᱥᱟᱱᱛᱟᱲ, ᱞᱟᱲᱠᱟ, ᱢᱩᱸᱰᱟᱹ, ᱢᱟᱦᱞᱮ, ᱵᱷᱤᱞ, ᱜᱚᱸᱰ, ᱱᱩᱠᱩ ᱠᱚ ᱦᱩᱭᱩᱜ ᱠᱟᱱᱟ ᱚᱨᱤᱡᱤᱱᱟᱞ ᱦᱚᱲ᱾ ᱠᱟᱛᱷᱟ ᱫᱚ ᱚᱱᱮ ᱦᱩᱭᱩᱜ ᱠᱟᱱᱟ, ᱟᱵᱚ ᱜᱮ ᱚᱨᱤᱡᱤᱱᱟᱞ ᱦᱚᱲ ᱠᱟᱱᱟ ᱵᱚ᱾ ᱤᱠᱷᱟᱹᱱ ᱟᱵᱚᱣᱟᱜ ᱫᱤᱥᱚᱢ ᱠᱟᱱᱟ ᱱᱚᱣᱟ ᱫᱚ᱾ ᱟᱵᱚ ᱯᱟᱞᱮᱱ ᱩᱱ ᱡᱚᱦᱚᱜ ᱟᱹᱰᱤ ᱞᱟᱜᱮ ᱵᱚ ᱯᱮᱲᱟᱜᱼᱟ, ᱮᱴᱟᱜ ᱦᱚᱲ ᱥᱟᱶ ᱵᱟᱵᱚ ᱛᱟᱯᱟᱢᱟ, ᱟᱵᱚ ᱫᱚ ᱵᱟᱹᱭ ᱵᱟᱹᱭ ᱛᱮ ᱜᱚᱥᱚᱨ ᱜᱮᱵᱚ ᱮᱦᱚᱵ ᱠᱮᱜᱼᱟ᱾ ᱛᱚᱵᱮ ᱨᱮᱦᱚᱸ ᱡᱟᱦᱟᱸ ᱨᱮᱜᱮ ᱟᱵᱚ ᱫᱚ ᱟᱹᱰᱤ ᱥᱟᱱᱛᱚ ᱥᱤᱥᱴᱚ ᱦᱚᱲ ᱠᱟᱱᱟ ᱵᱚ, ᱟᱹᱰᱤ ᱱᱤᱨᱚᱭ ᱱᱤᱨᱟᱹᱲ ᱦᱚᱲ ᱠᱟᱱᱟ ᱵᱚ, ᱟᱹᱛᱷᱟᱹᱣᱲᱤ ᱫᱚ ᱡᱟᱦᱟᱸᱭ ᱥᱟᱶ ᱵᱟᱵᱚ ᱞᱟᱜᱟᱣᱟ᱾ ᱟᱨ ᱩᱱ ᱢᱟᱨᱟᱝ ᱫᱤᱥᱚᱢ ᱠᱟᱱᱟ, ᱚᱱᱟ ᱛᱮᱜᱮ ᱯᱟᱞᱮᱱ ᱦᱚᱸ ᱵᱟᱹᱭ ᱵᱟᱹᱭ ᱛᱮᱵᱚ ᱜᱚᱥᱚᱨ ᱤᱫᱤᱭᱮᱱᱟ᱾ ᱤᱠᱷᱟᱹᱱ ᱟᱠᱚ ᱡᱮᱛᱮ ᱵᱮᱲᱮ ᱚᱱᱮ ᱢᱮᱱᱮᱜᱼᱟᱭ 100 ᱨᱮ 8 ᱟᱨ ᱱᱟᱛᱮ ᱟᱠᱚ ᱩᱱᱟᱹᱜ ᱥᱟᱸᱜᱮ ᱦᱚᱲ ᱠᱚ ᱵᱚᱞᱚ ᱦᱤᱡᱩᱜᱼᱟ, 92% ᱦᱚᱲ, ᱮᱱᱠᱷᱟᱱ ᱫᱚ ᱟᱠᱚ ᱫᱚ ᱵᱟᱹᱭ ᱵᱟᱹᱭ ᱛᱮ ᱠᱚᱢ ᱜᱮᱭᱟ ᱵᱚ ᱢᱮᱱᱛᱮ ᱟᱵᱚᱣᱟᱜ ᱮᱨᱤᱭᱟ ᱫᱚ ᱵᱟᱹᱭ ᱵᱟᱹᱭ ᱛᱮ ᱟᱵᱚ ᱫᱚ ᱰᱷᱟᱠᱟ ᱠᱚ ᱮᱦᱚᱵ ᱠᱮᱜᱼᱟ᱾ ᱚᱠᱟ ᱨᱮᱫᱚ ᱠᱚ ᱯᱮᱲᱟ ᱠᱮᱫ ᱵᱚᱱᱟ, ᱚᱠᱟ ᱨᱮᱫᱚ ᱠᱚ ᱱᱮᱭᱟᱣ ᱠᱮᱫ ᱵᱚᱱᱟ, ᱚᱠᱟ ᱨᱮᱫᱚ ᱠᱚ ᱞᱟᱜᱟ ᱠᱮᱫ ᱵᱚᱱᱟ᱾ ᱛᱚᱵᱮ ᱨᱮᱦᱚᱸ ᱡᱮᱛᱮ ᱵᱮᱲᱮ ᱱᱚᱣᱟ ᱢᱟ ᱢᱤᱫ ᱥᱮᱨᱢᱟ ᱨᱮᱱᱟᱝ ᱠᱟᱛᱷᱟ, ᱵᱟᱨ ᱥᱮᱨᱢᱟ ᱨᱮᱱᱟᱝ ᱠᱟᱛᱷᱟ, ᱪᱮ 100 ᱥᱮᱨᱢᱟ ᱨᱮᱱᱟᱝ ᱠᱟᱛᱷᱟ ᱦᱚᱸ ᱵᱟᱝ ᱠᱟᱱᱟ᱾ ᱛᱮᱦᱮᱧ 2025 ᱠᱟᱱᱟ᱾ ᱤᱠᱷᱟᱹᱱ ᱠᱟᱛᱷᱟ ᱦᱩᱭᱱᱟ, ᱟᱵᱚ ᱡᱚᱛᱚ ᱦᱚᱲ ᱵᱚ ᱵᱟᱲᱟᱭ ᱜᱮᱭᱟ ᱯᱟᱞᱮᱱ ᱱᱟᱜᱟᱢ, ᱡᱮ ᱥᱮᱫᱟᱭ ᱫᱚ ᱨᱟᱡᱟ ᱨᱟᱡᱩᱰᱟ ᱠᱚ ᱛᱟᱦᱮᱸ ᱠᱟᱱᱟ᱾ ᱟᱵᱚᱣᱟᱜ ᱥᱩᱢᱩᱝ ᱨᱤᱱ ᱫᱚ ᱵᱟᱝᱜᱮ, ᱟᱵᱚ ᱡᱟᱦᱟᱸ ᱞᱮᱠᱟ ᱚᱱᱮ ᱵᱚ ᱢᱮᱱᱮᱜᱼᱟ, ᱟᱵᱚᱣᱟᱜ ᱫᱚ ᱱᱚᱣᱟ ᱛᱟᱦᱮᱸ ᱠᱟᱱᱟ, ᱪᱟᱹᱭ ᱪᱟᱢᱯᱟ ᱛᱟᱦᱮᱸ ᱠᱟᱱᱟ, ᱵᱟᱫᱚᱞ ᱠᱚᱭᱰᱟᱝ ᱛᱟᱦᱮᱸ ᱠᱟᱱᱟ, ᱪᱮ ᱵᱟᱠᱷᱟᱱ ᱠᱤᱥᱠᱩ ᱨᱟᱯᱟᱡᱽ ᱠᱚᱠᱚ ᱛᱟᱦᱮᱸ ᱠᱟᱱᱟ᱾ ᱚᱱᱟ ᱫᱚ ᱢᱤᱫᱴᱟᱝ ᱚᱠᱟ ᱚᱠᱛᱚ ᱨᱮ ᱚᱱᱠᱟ ᱜᱮ ᱟᱵᱚ ᱡᱩᱫᱤ ᱵᱷᱟᱨᱚᱛ ᱨᱮᱱᱟᱝ ᱱᱟᱜᱟᱢ ᱵᱚ ᱧᱮᱞ ᱟᱹᱜᱩᱭᱟ, ᱱᱩᱠᱩ ᱵᱚᱞᱚ ᱦᱮᱡ ᱦᱚᱲ ᱠᱚᱦᱚᱸ ᱟᱠᱚᱣᱟᱜ ᱦᱟᱱᱟ ᱱᱟᱣᱟ ᱮᱨᱤᱭᱟ ᱨᱮ ᱨᱟᱡᱟ ᱨᱟᱡᱩᱰᱟ ᱫᱚ ᱨᱟᱡᱽᱡᱚᱛᱮ ᱥᱛᱷᱟᱯᱚᱱ ᱠᱟᱛᱮ ᱟᱠᱚ ᱠᱚ ᱥᱟᱥᱚᱱ ᱠᱮᱜᱼᱟ᱾ ᱛᱚᱵᱮ ᱠᱟᱛᱷᱟ ᱫᱚ ᱦᱩᱭᱱᱟ, ᱡᱚᱛᱚ ᱦᱚᱲ ᱵᱚ ᱵᱟᱲᱟᱭ ᱜᱮᱭᱟ, ᱚᱱᱟ ᱛᱟᱭᱱᱚᱢ ᱵᱨᱤᱴᱤᱥ ᱨᱟᱡᱽ ᱮ ᱦᱮᱡ ᱮᱱᱟ᱾ ᱩᱱᱤ ᱦᱚᱸ ᱵᱮᱯᱟᱨ ᱜᱮ ᱦᱮᱡ ᱞᱮᱱᱟᱭ, ᱵᱟᱹᱭ ᱵᱟᱹᱭ ᱛᱮ ᱵᱚᱞᱚ ᱦᱮᱡ ᱮᱱᱟᱭ᱾ ᱟᱨ ᱩᱱᱠᱩ ᱪᱷᱟᱹᱛᱤᱠ ᱨᱟᱡᱽ ᱠᱚ ᱥᱟᱶ ᱦᱚᱸ ᱩᱱᱤ ᱛᱟᱯᱟᱢ ᱮᱱᱟᱭ, ᱩᱱᱠᱩ ᱥᱟᱶ ᱮ ᱛᱩᱯᱩᱫ ᱮᱱᱟ᱾ ᱟᱨ ᱩᱱᱠᱩᱭ ᱦᱮᱨᱟᱣ ᱠᱮᱫ ᱠᱚᱣᱟ, ᱟᱵᱚ ᱢᱟ ᱢᱤᱫ ᱯᱟᱥᱴᱟ ᱨᱮᱵᱚ ᱛᱟᱦᱮᱸᱭᱮᱱᱟ, ᱵᱟᱹᱭ ᱵᱟᱹᱭ ᱛᱮ ᱟᱵᱚ ᱥᱮᱫ ᱦᱚᱸᱭ ᱵᱚᱞᱚ ᱦᱮᱡ ᱮᱱᱟ ᱩᱱᱤ᱾ ᱟᱨ ᱡᱮᱛᱮ ᱵᱮᱲᱮ ᱵᱚᱞᱚ ᱦᱮᱡ ᱮᱱᱟᱭ, ᱟᱵᱚ ᱟᱵᱚᱛᱮ ᱟᱹᱥᱩᱞᱚᱜ ᱦᱚᱲ, ᱟᱵᱚ ᱢᱟ ᱟᱵᱚ ᱞᱮᱠᱟ ᱵᱚ ᱛᱟᱦᱮᱱᱟ, ᱮᱴᱟᱜ ᱦᱚᱲ ᱥᱟᱶ ᱫᱚ ᱟᱵᱚ ᱫᱚ ᱵᱟᱝ ᱜᱮᱵᱚ ᱜᱟᱯᱟᱱᱟ᱾ ᱤᱠᱷᱟᱹᱱ ᱟᱵᱚᱣᱟᱜ ᱮᱨᱤᱭᱟ ᱨᱮᱦᱚᱸ ᱩᱱᱠᱩ ᱡᱮᱛᱮ ᱵᱟᱹᱭ ᱵᱟᱹᱭ ᱛᱮᱠᱚ ᱵᱚᱞᱚ ᱦᱮᱡ ᱮᱱᱟ, ᱟᱵᱚ ᱵᱟᱹᱭ ᱵᱟᱹᱭ ᱛᱮ ᱮᱲᱮ ᱠᱚ ᱮᱦᱚᱵ ᱠᱮᱜᱼᱟ ᱚᱛ ᱦᱟᱥᱟ᱾ ᱟᱨ ᱚᱱᱮ ᱚᱱᱠᱟ ᱟᱵᱚ ᱢᱟ ᱟᱵᱚ ᱞᱮᱠᱟ ᱮᱱᱮᱡ ᱥᱮᱨᱮᱧ ᱨᱮᱜᱮ ᱵᱚ ᱵᱷᱩᱞᱟᱹᱣ ᱠᱚᱜᱼᱟ᱾ ᱛᱚᱵᱮ ᱨᱮᱦᱚᱸ ᱵᱚ ᱟᱹᱥᱩᱞᱚᱜ ᱠᱟᱱ ᱜᱮ ᱛᱟᱦᱮᱸᱫ ᱟᱵᱚ ᱞᱮᱠᱟᱛᱮ᱾ ᱮᱱᱠᱷᱟᱱ ᱫᱚ ᱚᱠᱚᱭ ᱢᱟ ᱡᱟᱦᱟᱱᱟᱜ ᱞᱟᱹᱜᱤᱫ ᱛᱮ ᱯᱷᱮᱨ ᱵᱮᱯᱟᱨ ᱞᱟᱹᱜᱤᱫ ᱫᱚ ᱩᱫᱷᱟᱹᱨ ᱦᱚᱸᱭ ᱤᱫᱤᱭᱟ, ᱦᱟᱹᱱᱤ ᱱᱟᱹᱭ ᱤᱫᱤ ᱠᱮᱜᱼᱟ, ᱚᱱᱟ ᱨᱮᱱᱟᱜ ᱠᱷᱟᱡᱽᱱᱟ ᱠᱚ, ᱪᱮ ᱵᱟᱠᱷᱟᱱ ᱫᱚ ᱱᱚᱜᱼᱚᱭ ᱱᱟᱦᱟᱜ ᱡᱟᱦᱟᱸ ᱩᱫᱷᱟᱹᱨᱮᱢ ᱤᱫᱤ ᱠᱷᱟᱱ ᱢᱟ ᱥᱩᱫ ᱠᱚ ᱟᱹᱰᱤ ᱵᱤᱥᱛᱤ ᱠᱚ ᱤᱫᱤ ᱠᱮᱜᱼᱟ᱾ ᱚᱱᱟᱛᱮ ᱟᱵᱚ ᱫᱚ ᱠᱟᱹᱴᱤᱡ ᱢᱩᱢᱩᱭᱩᱜ ᱨᱮᱜᱮ ᱵᱚ ᱛᱟᱦᱮᱸ ᱠᱟᱱᱟ᱾ ᱛᱚᱵᱮ ᱚᱱᱟ ᱢᱩᱢᱩᱭᱩᱜ ᱤᱫᱤᱛᱮ ᱯᱟᱞᱮᱱ ᱩᱱᱠᱩ ᱫᱚ ᱟᱵᱚ ᱪᱮᱛᱟᱱ ᱨᱮ ᱚᱛᱛᱟᱪᱟᱨ ᱠᱚ ᱮᱦᱚᱵ ᱠᱮᱜᱼᱟ᱾ ᱥᱮᱥ ᱨᱮ ᱱᱚᱣᱟ ᱦᱚᱸ ᱱᱚᱝᱠᱟᱭᱮᱱᱟ, ᱟᱵᱚᱨᱤᱱ ᱵᱟᱹᱦᱩ ᱵᱤᱴᱤ ᱠᱚ ᱪᱮᱛᱟᱱ ᱨᱮᱦᱚᱸ ᱦᱟᱛ ᱞᱟᱜᱟᱣ ᱠᱚ ᱮᱦᱚᱵ ᱠᱮᱫ ᱛᱮ, ᱟᱵᱚᱨᱤᱱ ᱦᱚᱲ ᱠᱚ ᱡᱮᱛᱮ ᱵᱮᱲᱮ ᱢᱤᱫᱴᱟᱝ ᱥᱤᱢᱟᱹ ᱯᱟᱨᱚᱢᱚᱜ ᱠᱟᱱᱟ, ᱮᱱᱠᱷᱟᱱ ᱫᱚ ᱯᱟᱞᱮᱱᱚᱜ ᱢᱟᱭᱟᱢ ᱫᱚ ᱦᱮᱰᱮᱡ ᱨᱟᱠᱟᱵ ᱮᱱᱟ᱾ ᱚᱱᱟᱛᱮ ᱢᱮᱱᱮᱫᱼᱟᱭ, ᱟᱹᱫᱤᱵᱟᱹᱥᱤ ᱫᱚ ᱟᱹᱰᱤ ᱥᱟᱱᱛᱚ, ᱥᱟᱱᱛᱤ ᱦᱚᱲ ᱠᱟᱱᱟ ᱠᱚ, ᱥᱟᱱᱛᱤ ᱨᱮᱠᱚ ᱛᱟᱦᱮᱱᱟ᱾ ᱤᱠᱷᱟᱹᱱ ᱢᱤᱫᱴᱟᱝ ᱥᱤᱢᱟᱹ ᱯᱟᱨᱚᱢ ᱞᱮᱱᱠᱷᱟᱱ ᱫᱚ ᱡᱚᱛᱚ ᱦᱚᱲᱟᱜ ᱢᱟᱭᱟᱢ ᱦᱮᱰᱮᱡᱚᱜ ᱜᱮᱭᱟ᱾ ᱚᱱᱟ ᱢᱮᱱᱛᱮ ᱡᱮᱛᱮ ᱵᱮᱲᱮ ᱱᱚᱜᱼᱚᱭ ᱱᱚᱜᱼᱱᱟ ᱱᱟᱦᱟᱪᱟᱨ ᱠᱚ ᱟᱹᱰᱤ ᱫᱤᱱ ᱯᱟᱨᱚᱢ ᱦᱮᱡ ᱮᱱᱟ, ᱱᱚᱝᱠᱟ ᱛᱮᱠᱚ ᱪᱟᱹᱞᱩ ᱤᱫᱤ ᱠᱮᱜᱼᱟ᱾ ᱟᱵᱚ ᱵᱚ ᱟᱸᱡᱚᱢ ᱟᱠᱟᱫ ᱜᱮᱭᱟ᱾ ᱟᱨ ᱱᱚᱣᱟ ᱫᱚ ᱯᱟᱞᱮᱱ ᱡᱟᱦᱟᱸ ᱠᱚᱨᱮ ᱜᱮ ᱱᱚᱣᱟ ᱥᱩᱢᱩᱝ ᱟᱵᱚ ᱫᱩᱯᱲᱩᱵ ᱪᱮ ᱥᱮᱱᱮᱞᱮᱫ ᱫᱚ ᱵᱟᱵᱚ ᱮᱴᱮᱸᱫᱮᱜᱼᱟ, ᱜᱚᱴᱟ ᱜᱮ ᱯᱟᱞᱮᱱᱚᱜ ᱵᱚ ᱟᱸᱡᱚᱢ ᱟᱠᱟᱫ ᱜᱮᱭᱟ᱾ ᱟᱵᱚᱨᱤᱱ ᱦᱚᱲ ᱠᱚ ᱦᱩᱞ ᱠᱚ ᱮᱦᱚᱵ ᱞᱟᱜᱼᱟ, ᱡᱮ ᱟᱵᱚ ᱵᱟᱵᱟ ᱛᱤᱞᱠᱟᱹ ᱠᱟᱛᱷᱟ ᱵᱚ ᱟᱸᱡᱚᱢ ᱞᱮᱫ ᱜᱮᱭᱟ᱾ ᱡᱟᱦᱟᱸ ᱡᱮ ᱠᱚ ᱢᱮᱱᱟ ᱵᱟᱝᱟ ᱵᱨᱤᱴᱤᱥ ᱨᱟᱡᱽ ᱵᱚ ᱟᱵᱚ ᱱᱩᱠᱩ ᱵᱚ ᱞᱟᱜᱟ ᱠᱚᱣᱟ ᱢᱮᱱᱛᱮ, 1857 ᱥᱤᱯᱟᱦᱤ ᱵᱤᱫᱽᱨᱳᱦᱚ ᱠᱷᱚᱱ ᱜᱮ ᱚᱱᱟ ᱜᱮᱠᱚ ᱮᱦᱚᱵᱟ, ᱵᱟᱝᱟ ᱵᱷᱟᱨᱚᱛ ᱨᱮᱱᱟᱝ ᱵᱟᱝᱟ ᱤᱱᱰᱤᱭᱟᱱ ᱤᱱᱰᱤᱯᱮᱱᱰᱮᱱᱥ ᱫᱚ ᱩᱱ ᱠᱷᱚᱱ ᱜᱮ ᱮᱦᱚᱵ ᱟᱠᱟᱱᱟ᱾ ᱤᱠᱷᱟᱹᱱ ᱟᱵᱚ ᱵᱚ ᱩᱭᱦᱟᱹᱨ ᱢᱟ 1750 ᱫᱚ ᱛᱤᱥ ᱠᱟᱱᱟ? ᱮᱱᱠᱷᱟᱱ ᱫᱚ ᱱᱩᱠᱩ ᱫᱚ ᱟᱠᱚ ᱡᱟᱦᱟᱸ ᱡᱮ ᱱᱩᱠᱩ ᱱᱟᱦᱟᱜ ᱫᱤᱠᱩ ᱵᱚ ᱢᱮᱱᱮᱜᱼᱟ, ᱵᱚᱞᱚ ᱦᱮᱡ ᱦᱚᱲ, ᱵᱨᱤᱴᱤᱥ ᱵᱚ ᱞᱟᱜᱟ ᱠᱚᱣᱟ ᱢᱮᱱᱛᱮ ᱱᱩᱠᱩ ᱛᱤᱱ ᱨᱮᱠᱚ ᱮᱦᱚᱵ ᱠᱮᱜᱼᱟ? ᱤᱠᱷᱟᱹᱱ ᱟᱵᱚᱨᱤᱱ ᱦᱚᱲ ᱫᱚ ᱛᱟᱯᱟᱢ ᱛᱩᱯᱩᱫ ᱛᱤᱱᱟᱹᱜ ᱢᱟᱲᱟᱝ ᱨᱮᱠᱚ ᱮᱦᱚᱵ ᱞᱟᱜᱼᱟ? ᱥᱤᱫᱚ ᱠᱟᱹᱱᱦᱩ ᱛᱤᱠᱤᱱ 1855 ᱠᱚᱨᱮ ᱠᱤᱱ ᱮᱦᱚᱵ ᱠᱮᱜᱼᱟ, ᱡᱮᱛᱮ ᱵᱮᱲᱮ 56 ᱠᱚᱨᱮ᱾ ᱤᱠᱷᱟᱹᱱ ᱵᱟᱵᱟ ᱛᱤᱞᱠᱟᱹ ᱫᱚ ᱛᱤᱥ ᱮ ᱮᱦᱚᱵ ᱠᱮᱜᱼᱟ? ᱚᱱᱟ ᱠᱷᱚᱱ 100 ᱥᱮᱨᱢᱟ ᱢᱟᱲᱟᱝ ᱨᱮ᱾ ᱚᱱᱟ ᱮᱦᱚᱵ ᱠᱷᱚᱱ ᱜᱮ ᱡᱩᱫᱤ ᱵᱟᱝ ᱟᱹᱠᱤᱱ ᱡᱤᱣᱤ ᱠᱤᱱ ᱟᱞᱟᱭ ᱠᱮᱫ ᱨᱮᱦᱚᱸ, ᱟᱵᱚᱨᱤᱱ ᱦᱚᱲ ᱫᱚ ᱱᱚᱣᱟ ᱛᱩᱯᱩᱫ ᱫᱚ ᱵᱷᱤᱛᱨᱟᱹ ᱵᱷᱤᱛᱨᱟᱹ ᱛᱮᱠᱚ ᱪᱟᱹᱞᱩ ᱫᱚᱦᱚ ᱟᱹᱜᱩ ᱞᱮᱫ ᱜᱮᱭᱟ᱾ ᱚᱱᱟ ᱫᱚ ᱵᱟᱝ ᱜᱮ ᱦᱟᱹᱨᱥᱩᱲ ᱞᱮᱱᱟ᱾ ᱟᱨᱦᱚᱸ ᱡᱟᱦᱟᱸ ᱡᱮ ᱟᱵᱚᱨᱤᱱ ᱥᱤᱫᱚ ᱠᱟᱹᱱᱦᱩ ᱛᱤᱠᱤᱱ ᱛᱮᱠᱚ ᱟᱠᱚ ᱟᱨᱦᱚᱸ 1855 ᱨᱮᱠᱚ ᱟᱨᱦᱚᱸ ᱠᱚ ᱞᱟᱹᱲᱦᱟᱹᱭ ᱠᱮᱫᱟ᱾ ᱡᱟᱦᱟᱸ ᱯᱷᱚᱞ ᱨᱮᱠᱤ ᱩᱱ ᱡᱚᱦᱚᱜ ᱵᱨᱤᱴᱤᱥ ᱥᱚᱨᱠᱟᱨᱮ ᱢᱟᱱᱟᱣ ᱮᱱᱟ ᱡᱮ ᱵᱟᱝᱟ ᱱᱩᱠᱩ ᱫᱚ ᱟᱠᱚᱣᱟᱜ ᱫᱤᱥᱚᱢ ᱠᱟᱱᱟ ᱟᱨ ᱟᱠᱚ ᱫᱚ ᱟᱠᱚ ᱞᱮᱠᱟ ᱠᱚ ᱛᱟᱦᱮᱱᱟ, ᱱᱩᱠᱩ ᱫᱚ ᱱᱚᱣᱟ ᱫᱚ ᱵᱷᱮᱜᱟᱨ ᱨᱮᱠᱚ ᱛᱟᱦᱮᱸ ᱦᱚᱪᱚᱣᱟ᱾ ᱚᱱᱟᱜᱮ ᱵᱨᱤᱴᱤᱥ ᱥᱚᱨᱠᱟᱨᱮ ᱢᱮᱱ ᱠᱮᱜᱼᱟ, ᱚᱱᱟ ᱫᱚᱠᱚ ᱧᱩᱛᱩᱢ ᱠᱮᱜᱼᱟ ᱮᱠᱥᱠᱞᱩᱰᱮᱰ ᱮᱨᱤᱭᱟ, ᱪᱮ ᱵᱟᱝᱠᱷᱟᱱ ᱯᱟᱨᱥᱤᱭᱟᱞᱤ ᱮᱠᱥᱠᱞᱩᱰᱮᱰ ᱮᱨᱤᱭᱟ᱾ ᱡᱟᱦᱟᱸ ᱤᱫᱤ ᱠᱟᱛᱮ ᱜᱮ, ᱚᱱᱟ ᱤᱫᱤ ᱠᱟᱛᱮ ᱜᱮ ᱛᱮᱦᱮᱧ ᱥᱟᱱᱛᱟᱞ ᱯᱟᱨᱜᱟᱱᱟ ᱮᱨᱤᱭᱟ ᱨᱮᱫᱚ ᱱᱚᱣᱟ CNT, SPT ᱟᱭᱤᱱ ᱠᱚᱫᱚ ᱵᱮᱱᱟᱣ ᱞᱮᱱᱟ᱾ ᱚᱵᱚᱥᱥᱚ ᱱᱚᱣᱟ ᱢᱟᱵᱚ ᱵᱟᱲᱟᱭ ᱜᱮᱭᱟ ᱱᱟᱜᱟᱢ ᱨᱮ, ᱟᱹᱞᱤᱧ ᱦᱚᱸ ᱰᱤᱴᱮᱞ ᱵᱟᱹᱞᱤᱧ ᱯᱟᱲᱦᱟᱣ ᱟᱠᱟᱫᱼᱟ᱾ ᱡᱩᱫᱤ ᱵᱟᱝ ᱡᱟᱦᱟᱸ ᱛᱤᱱᱟᱹᱜ ᱚᱠᱟ ᱠᱚᱨᱮ ᱜᱟᱹᱞᱛᱤ ᱞᱤᱧ ᱨᱚᱲᱮᱫᱼᱟ, ᱤᱠᱟᱹ ᱠᱟᱹᱞᱤᱧ ᱯᱮ, ᱤᱧ ᱫᱚ ᱱᱮᱜᱼᱮ ᱱᱤᱱᱟᱹᱜ ᱜᱮ ᱱᱟᱜ ᱤᱧ ᱵᱟᱲᱟᱭᱟ᱾ ᱛᱚᱵᱮ ᱚᱱᱮ ᱚᱱᱟ ᱛᱮᱜᱮ ᱵᱩᱡᱷᱟᱹᱣ ᱪᱮ ᱱᱚᱜᱼᱚᱭ ᱟᱭᱤᱱ ᱠᱟᱹᱱᱩᱱᱮ ᱵᱮᱱᱟᱣ ᱠᱮᱜᱼᱟ ᱟᱵᱚ ᱠᱚ ᱞᱟᱹᱜᱤᱫ᱾ ᱟᱨ ᱱᱚᱣᱟ ᱟᱭᱤᱱ ᱠᱟᱹᱱᱩᱱ ᱫᱚ ᱵᱷᱟᱨᱚᱛ ᱯᱷᱩᱨᱜᱟᱹᱞᱮᱱ ᱢᱟᱲᱟᱝ ᱨᱮ ᱵᱮᱱᱟᱣ ᱞᱮᱱᱟ᱾ ᱡᱮᱛᱮ ᱵᱮᱲᱮ ᱱᱚᱜᱼᱚᱭ ᱵᱚ ᱢᱮᱱ ᱜᱮᱭᱟ, ᱵᱟᱝᱟ, ᱟᱵᱚ ᱞᱟᱹᱜᱤᱫ ᱛᱮ ᱵᱨᱤᱴᱤᱥ ᱛᱤᱥᱮ ᱵᱮᱱᱟᱣ ᱠᱮᱜᱼᱟ, ᱪᱮᱫ ᱚᱫᱷᱤᱠᱟᱨ ᱠᱚᱭ ᱫᱚᱦᱚ ᱠᱮᱜᱼᱟ? ᱵᱟᱝᱟ, ᱵᱨᱤᱴᱤᱥ ᱥᱚᱨᱠᱟᱨ ᱜᱮ ᱵᱮᱱᱟᱣ ᱠᱮᱜᱼᱟ 1935 ᱨᱮ ᱤᱱᱰᱤᱭᱟᱱ ᱤᱱᱰᱤᱯᱮᱱᱰᱮᱱᱥ ᱮᱠᱴ ᱢᱟᱲᱟᱝ ᱨᱮᱜᱮ, ᱵᱩᱡᱷᱟᱹᱣ ᱪᱮ, 1935 ᱨᱮ᱾ ᱤᱠᱷᱟᱹᱱ ᱚᱱᱟ ᱠᱷᱚᱱ ᱢᱟᱲᱟᱝ ᱨᱮ ᱟᱨᱚ 1855 ᱠᱚᱨᱮ ᱠᱷᱚᱱ ᱜᱮ ᱩᱱᱠᱩ ᱫᱚ ᱵᱮᱱᱟᱣ ᱠᱚ ᱮᱦᱚᱵ ᱠᱮᱜᱼᱟ ᱟᱵᱚ ᱞᱟᱹᱜᱤᱫ ᱛᱮ᱾ ᱵᱟᱝᱟ, ᱱᱩᱠᱩ ᱫᱚ ᱟᱠᱚ ᱞᱮᱠᱟ ᱠᱚ ᱛᱟᱦᱮᱸ ᱦᱚᱪᱚᱣᱟᱱ, ᱡᱩᱫᱤ ᱵᱟᱝ ᱮᱴᱟᱜ ᱮᱨᱤᱭᱟ ᱨᱮ ᱪᱷᱟᱹᱛᱤᱠ ᱯᱟᱴᱚᱠ ᱠᱚ ᱛᱟᱦᱮᱸᱭᱮᱱᱟ, ᱟᱵᱚ ᱞᱟᱹᱜᱤᱫ ᱛᱮᱫᱚ ᱢᱤᱫᱴᱟᱝ ᱮᱨᱤᱭᱟ, ᱡᱮ ᱥᱟᱱᱛᱟᱞ ᱯᱟᱨᱜᱟᱱᱟ ᱮᱨᱤᱭᱟ, ᱠᱚᱞᱦᱟᱱ ᱮᱨᱤᱭᱟ, ᱡᱟᱦᱟᱸ ᱠᱷᱚᱱ ᱜᱮ ᱢᱤᱫᱴᱟᱝ ᱨᱮᱦᱮᱫ ᱞᱮᱠᱟ ᱛᱟᱦᱮᱸᱭᱮᱱᱟ, ᱚᱱᱟ ᱤᱫᱤ ᱠᱟᱛᱮ ᱜᱮ ᱛᱮᱦᱮᱧ ᱡᱩᱫᱤ ᱟᱵᱚ ᱵᱚ ᱢᱮᱱᱮᱜᱼᱟ, ᱥᱚᱝᱵᱤᱫᱷᱟᱱ ᱠᱟᱛᱷᱟ ᱵᱚ ᱢᱮᱱᱮᱜᱼᱟ, ᱟᱵᱚ ᱢᱤᱫ ᱞᱮᱛᱟᱲ ᱡᱟᱦᱟᱸ ᱨᱮᱜᱮ ᱵᱚ ᱵᱚᱞᱚᱱᱟ, ᱥᱤᱰᱩᱞ ᱮᱨᱤᱭᱟ, ᱥᱤᱰᱩᱞ ᱮᱨᱤᱭᱟ ᱢᱟᱱᱮ ᱡᱟᱦᱟᱸ ᱨᱮᱜᱮ where tribal population is more than 50%, ᱢᱤᱫᱴᱟᱝ ᱟᱠᱚ ᱚᱠᱟᱨᱮ ᱥᱟᱸᱜᱮ ᱠᱚ ᱛᱟᱦᱮᱱᱟ, ᱚᱱᱟ ᱮᱨᱤᱭᱟ ᱫᱚ ᱢᱤᱫᱴᱟᱝ ᱥᱤᱰᱩᱞ ᱮᱨᱤᱭᱟ ᱠᱚ ᱫᱚᱦᱚ ᱠᱮᱜᱼᱟ᱾ ᱮᱨᱤᱭᱟ ᱢᱟᱱᱮ ᱢᱤᱫᱴᱟᱝ ᱮᱨᱤᱭᱟ ᱡᱟᱦᱟᱸ ᱡᱮ ᱚᱛ ᱦᱟᱥᱟ ᱵᱟᱝᱟ ᱱᱩᱱᱟᱹᱜ ᱥᱮᱬᱟ ᱛᱮ, ᱡᱟᱦᱟᱸ ᱡᱮ ᱢᱚᱭᱩᱨᱵᱷᱚᱸᱡᱽ ᱦᱚᱸ ᱢᱤᱫᱴᱟᱝ ᱟᱵᱚᱣᱟᱜ ᱫᱚ ᱥᱤᱰᱩᱞ ᱮᱨᱤᱭᱟ ᱠᱟᱱᱟ᱾ ᱢᱚᱭᱩᱨᱵᱷᱚᱸᱡᱽ ᱫᱤᱥᱚᱢ ᱦᱚᱸ, ᱢᱚᱭᱩᱨᱵᱷᱚᱸᱡᱽ ᱨᱮᱱᱟᱜ ᱤᱛᱤᱦᱟᱥ ᱡᱩᱫᱤ ᱵᱚ ᱧᱮᱞᱟ, ᱯᱟᱞᱮᱱᱚᱜ ᱱᱤᱛᱚᱝ ᱟᱹᱰᱤᱜᱟᱱ ᱱᱚᱰᱮ ᱚᱞᱚᱜ ᱠᱚᱲᱟ ᱠᱚ ᱢᱮᱱᱟᱜ ᱠᱚᱜᱮᱭᱟ᱾ ᱱᱚᱰᱮ ᱦᱚᱸ ᱢᱚᱭᱩᱨᱵᱷᱚᱸᱡᱽ ᱨᱮᱦᱚᱸ ᱟᱵᱚ ᱟᱹᱰᱤ ᱦᱚᱲ ᱵᱚ ᱛᱟᱦᱮᱸ ᱠᱟᱱ ᱨᱮᱦᱚᱸ, ᱱᱚᱰᱮ ᱦᱚᱸ ᱨᱟᱡᱽᱯᱟᱴ ᱛᱟᱦᱮᱸ ᱠᱟᱱᱟ᱾ ᱟᱵᱚ ᱵᱷᱚᱸᱡᱚ ᱵᱚᱝᱥᱚ ᱠᱚ ᱥᱟᱥᱚᱱᱮᱫ ᱛᱟᱦᱮᱸᱫ ᱢᱚᱭᱩᱨᱵᱷᱚᱸᱡᱽ᱾ ᱢᱳᱨᱡᱚ ᱵᱚᱝᱥᱚ, ᱵᱷᱚᱸᱡᱚ ᱵᱚᱝᱥᱚ, ᱱᱩᱠᱩ ᱡᱟᱦᱟᱸ ᱟᱵᱚ ᱥᱩᱱᱫᱚᱨᱜᱚᱲ ᱨᱮ ᱢᱤᱫᱴᱟᱝ ᱪᱮᱫ ᱮᱨᱤᱭᱟ ᱢᱮᱱᱟᱜᱼᱟ, ᱵᱟᱹᱞᱤᱧ ᱩᱭᱦᱟᱹᱨᱮᱜᱼᱟ, ᱢᱚᱪᱟ ᱨᱮᱜᱮ ᱵᱟᱭ ᱦᱤᱡᱩᱜ ᱠᱟᱱᱟ᱾ ᱩᱱᱠᱩᱣᱟᱜ ᱵᱟᱯᱞᱟ ᱵᱤᱦᱟᱹ ᱤᱫᱤ ᱠᱟᱛᱮ, ᱟᱠᱚ ᱵᱟᱨᱭᱟ ᱵᱚᱝᱥᱚ ᱤᱫᱤ ᱠᱟᱛᱮ ᱟᱵᱚ ᱢᱚᱭᱩᱨᱵᱷᱚᱸᱡᱽ ᱫᱚ ᱧᱩᱛᱩᱢ ᱞᱮᱱ᱾ ᱚᱱᱟ ᱢᱟ ᱡᱟᱦᱟᱸ ᱟᱠᱟᱱ ᱜᱮ, ᱠᱟᱛᱷᱟ ᱫᱚ ᱦᱩᱭᱩᱜ ᱠᱟᱱᱟ ᱪᱮᱫ ᱡᱮ ᱟᱵᱚ ᱡᱮᱛᱮ ᱵᱮᱲᱮ ᱱᱚᱣᱟ ᱢᱚᱭᱩᱨᱵᱷᱚᱸᱡᱽ 1947 ᱨᱮ ᱥᱟᱫᱷᱤᱱ ᱮᱱᱟ᱾ ᱥᱟᱫᱷᱤᱱ ᱮᱱ ᱠᱷᱟᱱ ᱡᱮ ᱪᱮᱫ ᱡᱮ ᱜᱚᱴᱟ ᱫᱤᱥᱚᱢ ᱡᱟᱦᱟᱸ ᱜᱮ ᱨᱟᱡᱟ ᱨᱟᱡᱩᱰᱚ ᱠᱚ ᱛᱟᱦᱮᱸ ᱠᱟᱱᱟ, ᱵᱟᱝ ᱵᱷᱟᱨᱚᱛ ᱫᱤᱥᱚᱢ ᱵᱮᱱᱟᱜ ᱢᱟ ᱢᱮᱱᱛᱮ, ᱚᱸᱰᱮ ᱡᱚᱛᱚ ᱵᱷᱟᱨᱚᱛ ᱨᱮ ᱟᱞᱮ ᱫᱚᱞᱮ ᱥᱟᱹᱢᱤᱞᱚᱜ ᱠᱟᱱᱟ ᱢᱮᱱᱛᱮ ᱱᱚᱣᱟ ᱫᱚ ᱜᱚᱴᱟ ᱯᱟᱲᱟ ᱥᱚᱨᱫᱟᱨ ᱵᱚᱞᱞᱚᱵᱷ ᱵᱷᱟᱭ ᱯᱚᱴᱮᱞ ᱱᱩᱠᱤᱱ ᱠᱤᱱ ᱮᱦᱚᱵ ᱠᱮᱜᱼᱟ᱾ ᱢᱤᱞᱤᱴᱟᱨᱤᱭᱟᱱ ᱛᱮᱠᱤᱱ ᱪᱟᱞᱟᱣ ᱮᱱᱟ ᱦᱟᱱᱟ ᱦᱟᱭᱫᱨᱟᱵᱟᱫᱽ ᱠᱚ, ᱟᱹᱰᱤᱜᱟᱱ ᱡᱟᱦᱟᱸ ᱨᱤᱭᱟᱥᱚᱛ ᱛᱟᱦᱮᱸ ᱠᱟᱱᱟ, ᱨᱟᱡᱽᱡᱚ ᱠᱚ ᱛᱟᱦᱮᱸ ᱠᱟᱱᱟ᱾ ᱚᱱᱠᱟᱜᱮ ᱱᱚᱣᱟ ᱫᱚ ᱟᱵᱚᱭᱤᱡ ᱨᱟᱡᱟ ᱪᱮᱫ ᱮ ᱪᱮᱠᱟ ᱠᱮᱜᱼᱟ ᱩᱱ ᱡᱚᱦᱚᱜ, ᱡᱮ ᱵᱟᱝᱟ ᱩᱱᱤ ᱫᱚ ᱰᱤᱠᱞᱟᱨ ᱠᱮᱜᱼᱟ ᱡᱮ ᱵᱟᱝᱟ ᱱᱚᱣᱟ ᱫᱚ ᱤᱧ ᱯᱨᱚᱡᱟ ᱢᱚᱱᱰᱚᱞ ᱴᱷᱮᱱᱤᱧ ᱮᱢ ᱠᱮᱜᱼᱟ, ᱤᱧ ᱫᱚ ᱟᱨ ᱨᱟᱡᱽᱯᱟᱴ ᱫᱚ ᱵᱟᱹᱧ ᱧᱮᱞᱮᱜᱼᱟ, ᱱᱩᱠᱩ ᱫᱚ ᱟᱠᱚ ᱛᱮᱠᱚ ᱥᱟᱥᱚᱱᱚᱜᱼᱟ᱾ 1947 ᱡᱚᱦᱚᱜ ᱦᱚᱸ ᱛᱟ ᱢᱟᱱᱮ ᱟᱵᱚ ᱫᱚ ᱵᱷᱤᱱᱟᱹ ᱜᱮ ᱛᱟᱦᱮᱸ ᱞᱮᱱᱟ᱾ 1935 ᱨᱮ ᱡᱮᱛᱮ ᱵᱮᱲᱮ ᱳᱰᱤᱥᱟ ᱢᱤᱫᱴᱟᱝ ᱥᱚᱛᱚᱱᱛᱨᱚ ᱯᱨᱚᱫᱮᱥ ᱦᱩᱭ ᱞᱮᱱᱟ, ᱳᱰᱤᱥᱟ ᱢᱮᱱᱛᱮ ᱫᱚ ᱛᱟᱦᱮᱸᱭᱮᱱ ᱜᱮᱭᱟ᱾ ᱤᱠᱷᱟᱹᱱ ᱟᱵᱚ ᱢᱚᱭᱩᱨᱵᱷᱚᱸᱡᱽ ᱫᱚ ᱳᱰᱤᱥᱟ ᱨᱮᱱᱟᱜ ᱯᱟᱨᱴ ᱫᱚ ᱵᱟᱭ ᱛᱟᱦᱮᱸ ᱞᱮᱱᱟ ᱩᱱᱤ ᱫᱚ᱾ ᱮᱱᱠᱷᱟᱱ ᱱᱚᱜᱼᱚᱭ ᱱᱚᱣᱟ ᱵᱚ ᱵᱟᱰᱟᱭ ᱜᱮᱭᱟ, ᱟᱹᱠᱤᱱ ᱡᱮᱛᱮ ᱵᱮᱲᱮ ᱱᱩᱭ ᱥᱚᱨᱫᱟᱨ ᱵᱚᱞᱞᱚᱵᱷ ᱵᱷᱟᱭ ᱯᱚᱴᱮᱞ ᱠᱚᱴᱚᱠ ᱨᱮ ᱛᱟᱦᱮᱸᱭᱮᱱᱟᱭ, ᱚᱸᱰᱮ ᱦᱚᱦᱚᱣᱟᱫ ᱠᱤᱱᱟᱭ᱾ ᱩᱱ ᱡᱚᱦᱚᱜ ᱨᱟᱡᱟ ᱡᱮᱛᱮ ᱵᱮᱲᱮ ᱠᱚ ᱦᱚᱦᱚᱣᱟᱫᱮᱭᱟ, ᱵᱟᱝᱟ, ᱟᱢ ᱢᱮᱥᱟᱜ ᱢᱟ ᱢᱮᱱᱛᱮ, ᱟᱡ ᱪᱮᱫ ᱮ ᱢᱮᱱ ᱠᱮᱭᱟ? ᱮᱴᱟᱜ ᱜᱚᱰ ᱡᱟᱹᱛ ᱨᱤᱱ, ᱮᱨᱤᱭᱟ ᱨᱤᱱ ᱨᱟᱡᱟ ᱠᱚᱭ ᱦᱚᱦᱚᱣᱟᱫ ᱠᱚᱣᱟ ᱢᱮᱥᱟᱜ ᱯᱮ ᱢᱮᱱᱛᱮ᱾ ᱟᱵᱚᱭᱤᱡ ᱨᱟᱡᱟᱭ ᱢᱮᱱ ᱠᱮᱭᱟ, ᱵᱟᱝᱟ, ᱤᱧ ᱫᱚ ᱱᱚᱣᱟ ᱫᱚ ᱯᱨᱚᱡᱟ ᱢᱚᱱᱰᱚᱞ ᱛᱤᱨᱤᱧ ᱮᱢ ᱟᱠᱟᱫᱼᱟ᱾ ᱟᱵᱚᱨᱤᱱ ᱩᱱ ᱡᱚᱦᱚᱜ ᱦᱚᱸ, ᱟᱵᱚᱨᱤᱱ ᱡᱟᱦᱟᱸ ᱟᱹᱫᱤᱵᱟᱹᱥᱤ ᱦᱚᱲ ᱠᱚ, ᱩᱱᱤ ᱨᱟᱡᱟ ᱫᱚ ᱴᱷᱤᱠᱮ ᱵᱟᱰᱟᱭ ᱛᱟᱦᱮᱸᱫ ᱦᱚᱲᱟᱜ ᱥᱮᱱᱴᱤᱢᱮᱱᱴ ᱫᱚ ᱪᱮᱫ ᱟᱨ ᱱᱟᱛᱮ ᱚᱠᱟ ᱞᱮᱠᱟ ᱨᱤᱧ ᱨᱩᱠᱟᱹᱣᱟ ᱢᱮᱱᱛᱮ 12 ᱡᱚᱱ, ᱴᱳᱴᱟᱞ 35 ᱡᱚᱱ ᱠᱚ ᱛᱟᱦᱮᱸ ᱠᱟᱱᱟ᱾ 12 ᱡᱚᱱ ᱫᱚ ᱟᱡᱟᱜ ᱡᱟᱦᱟᱸ ᱠᱮᱵᱤᱱᱮᱴ ᱠᱚ ᱵᱮᱱᱟᱣ ᱞᱟᱜᱼᱟ, ᱚᱱᱟ ᱨᱮ ᱥᱟᱹᱢᱤᱞ ᱞᱮᱫ ᱠᱚᱣᱟᱭ ᱥᱟᱥᱚᱱ ᱞᱟᱹᱜᱤᱫ ᱛᱮ᱾ ᱟᱨ ᱚᱱᱟ ᱤᱫᱤ ᱠᱟᱛᱮ ᱜᱮ ᱟᱹᱰᱤ ᱠᱚ ᱠᱩᱥᱤ ᱞᱮᱱᱟ᱾ ᱤᱠᱷᱟᱹᱱ ᱚᱱᱟ ᱫᱚ ᱡᱮᱛᱮ ᱵᱮᱲᱮ ᱛᱟᱭᱱᱚᱢ ᱛᱮ ᱟᱵᱚᱭᱤᱡ ᱨᱟᱡᱟ ᱟᱨ ᱥᱚᱨᱚᱛ ᱪᱚᱱᱫᱨᱚ ᱫᱟᱥ ᱢᱮᱱᱛᱮ ᱡᱟᱦᱟᱸᱭ ᱯᱨᱚᱫᱷᱟᱱ ᱢᱚᱱᱛᱨᱤ ᱩᱱ ᱡᱚᱦᱚᱜ ᱮ ᱛᱟᱦᱮᱸ ᱞᱮᱱᱟ, ᱚᱸᱰᱮ ᱡᱟᱦᱟᱸ ᱱᱟᱣᱟ ᱥᱚᱨᱠᱟᱨ ᱠᱚ ᱵᱮᱱᱟᱣ ᱠᱮᱜᱼᱟ, ᱩᱱᱠᱤᱱ ᱠᱚ ᱦᱚᱦᱚᱣᱟᱫ ᱠᱤᱱᱟ ᱫᱤᱞᱞᱤ ᱛᱮ, ᱟᱨ ᱚᱸᱰᱮ ᱫᱤᱞᱞᱤ ᱨᱮ ᱢᱚᱨᱡᱚᱨ ᱮᱜᱽᱨᱤᱢᱮᱱᱴ ᱨᱮᱠᱚ ᱥᱟᱭᱤᱱ ᱦᱚᱪᱚ ᱠᱮᱫ ᱠᱤᱱᱟ᱾ ᱟᱨ ᱚᱱᱟ ᱛᱟᱭᱱᱚᱢ ᱛᱮ ᱡᱮᱛᱮ ᱵᱮᱲᱮ ᱨᱟᱡᱟ ᱚᱠᱟᱛᱮᱜᱼᱟᱭ, ᱚᱱᱟ ᱛᱟᱭᱱᱚᱢ ᱛᱮ ᱟᱨᱦᱚᱸ ᱱᱩᱠᱩ ᱟᱵᱚ ᱟᱹᱫᱤᱵᱟᱹᱥᱤ ᱦᱚᱲ ᱜᱮ, ᱚᱱᱟ ᱨᱮᱞᱟᱝ ᱞᱤᱥᱴ ᱦᱚᱸ ᱢᱮᱱᱟᱜᱼᱟ, ᱩᱱᱠᱩᱣᱟᱜ ᱧᱩᱛᱩᱢ ᱫᱚ ᱵᱟᱹᱞᱤᱧ ᱩᱭᱦᱟᱹᱨ ᱫᱟᱲᱮᱭᱟᱜ ᱠᱟᱱᱟ᱾ ᱟᱹᱞᱤᱧᱟᱜ ᱞᱟᱭᱵᱨᱮᱨᱤ ᱨᱮ ᱯᱟᱞᱮᱱ ᱛᱟᱦᱮᱸ ᱠᱚᱜ ᱜᱮᱭᱟ, ᱚᱱᱠᱟ ᱜᱩᱜᱩᱞ ᱨᱮᱯᱮ ᱥᱟᱨᱪ ᱠᱷᱟᱱ ᱚᱱᱟ ᱦᱚᱸᱯᱮ ᱧᱟᱢ ᱫᱟᱲᱮᱭᱟᱜ ᱜᱮᱭᱟ᱾ ᱱᱚᱣᱟ ᱫᱚ ᱟᱹᱞᱤᱧ ᱥᱩᱢᱩᱝ ᱵᱟᱰᱟᱭ ᱨᱮᱱᱟᱜ ᱠᱟᱛᱷᱟ ᱫᱚ ᱵᱟᱝ ᱠᱟᱱᱟ, ᱡᱚᱛᱚ ᱦᱚᱲ ᱜᱮᱵᱚ ᱵᱟᱰᱟᱭ ᱫᱟᱲᱮᱭᱟᱜᱼᱟ᱾ ᱩᱱᱠᱩ ᱫᱤᱞᱞᱤ ᱦᱚᱦᱚᱣᱟᱫ ᱠᱚ ᱛᱟᱦᱮᱸᱫ ᱮ, ᱟᱨ ᱟᱯᱮ ᱢᱮᱥᱟᱜ ᱯᱮ ᱢᱮᱱᱛᱮ᱾ ᱪᱮᱫ ᱛᱮ? ᱩᱱ ᱡᱚᱦᱚᱜ ᱫᱚ, ᱤᱱᱟᱹ ᱛᱟᱭᱱᱚᱢ ᱛᱮ, ᱤᱱᱟᱹ ᱚᱠᱛᱚ ᱫᱚ ᱱᱚᱛᱮ ᱟᱹᱫᱤᱵᱟᱹᱥᱤ ᱠᱚᱫᱚ ᱵᱟᱝ ᱜᱮ, ᱟᱞᱮ ᱫᱚ ᱵᱟᱝᱞᱮ ᱢᱮᱥᱟᱜᱼᱟ ᱳᱰᱤᱥᱟ ᱨᱮᱫᱚ᱾ ᱟᱞᱮ ᱫᱚ ᱵᱷᱤᱱᱟᱹ ᱨᱮᱜᱮ, ᱢᱚᱭᱩᱨᱵᱷᱚᱸᱡᱽ ᱫᱚ ᱟᱞᱮ ᱫᱚ ᱵᱷᱤᱱᱟᱹ ᱨᱮᱜᱮ ᱢᱤᱫᱴᱟᱝ ᱥᱴᱮᱴ ᱠᱟᱛᱮ ᱞᱮ ᱫᱚᱦᱚᱭᱟ ᱢᱮᱱᱛᱮ᱾ ᱩᱱ ᱡᱚᱦᱚᱜ ᱩᱱᱤ ᱢᱮᱛᱟᱫ ᱠᱚ ᱛᱟᱦᱮᱸᱱ ᱮ, ᱥᱚᱨᱫᱟᱨ ᱵᱚᱞᱞᱚᱵᱷ ᱵᱷᱟᱭ ᱯᱚᱴᱮᱞ, ᱟᱭᱫᱟᱨ ᱡᱩᱫᱤ ᱵᱟᱯᱮ ᱢᱮᱥᱟᱜᱼᱟ, ᱮᱱᱠᱷᱟᱱ ᱫᱚ ᱟᱯᱮ ᱵᱩᱞᱮᱴ ᱯᱷᱮᱥ ᱯᱮ ᱢᱮᱱᱛᱮ᱾ ᱟᱨ ᱱᱩᱠᱩ ᱠᱚ ᱢᱮᱱ ᱚᱴᱚ ᱞᱟᱜᱼᱟ ᱡᱮ ᱵᱟᱝᱟ, ᱴᱷᱤᱠ ᱜᱮᱭᱟ, ᱟᱞᱮ ᱫᱚ ᱵᱩᱞᱮᱴ ᱞᱮ ᱯᱷᱮᱥᱟ᱾ ᱛᱚᱵᱮ ᱨᱮᱦᱚᱸ ᱡᱮᱛᱮ ᱵᱮᱲᱮ ᱵᱟᱭ ᱟᱸᱡᱚᱢ ᱞᱟᱜᱼᱟ ᱵᱷᱟᱨᱚᱛ ᱥᱚᱨᱠᱟᱨ, ᱮᱱᱠᱷᱟᱱ ᱟᱠᱚᱣᱟᱜ ᱢᱚᱱᱮ ᱨᱮ ᱟᱹᱰᱤ ᱫᱩᱠ ᱜᱮ ᱛᱟᱦᱮᱸ ᱠᱟᱱᱟ, ᱫᱩᱠ ᱜᱮ ᱛᱟᱦᱮᱸ ᱠᱟᱱᱟ᱾ ᱛᱚᱵᱮ ᱨᱮᱦᱚᱸ ᱚᱱᱟ ᱪᱮᱫ ᱪᱮᱠᱟᱭᱮᱱᱟ? 2 ᱢᱟᱥ ᱜᱟᱱ ᱜᱮ ᱵᱩᱡᱷᱟᱹᱣ ᱪᱮ ᱵᱷᱟᱨᱚᱛ ᱨᱮ ᱢᱮᱥᱟᱭᱮᱱ ᱨᱮᱦᱚᱸ ᱜᱮ ᱵᱷᱟᱨᱚᱛ ᱥᱚᱨᱠᱟᱨ ᱩᱱᱤ ᱢᱚᱨᱡᱚᱨ ᱮᱜᱽᱨᱤᱢᱮᱱᱴ ᱮ ᱥᱟᱭᱤᱱ ᱦᱚᱪᱚ ᱠᱮᱫ ᱠᱚᱣᱟ᱾ ᱤᱠᱷᱟᱹᱱ 2 ᱢᱟᱥ ᱯᱚᱨᱮ ᱫᱚ ᱟᱨᱦᱚᱸ ᱪᱮᱫ ᱮ ᱪᱮᱠᱟ ᱠᱮᱜᱼᱟ? ᱵᱟᱝᱟ, ᱳᱰᱤᱥᱟ ᱨᱮ ᱱᱚᱣᱟ ᱫᱚᱭ ᱢᱮᱥᱟ ᱠᱮᱜᱼᱟ᱾ ᱤᱠᱷᱟᱹᱱ ᱟᱵᱚᱨᱤᱱ ᱩᱱ ᱡᱚᱦᱚᱜ ᱥᱩᱱᱟᱹᱨᱟᱢ ᱥᱚᱨᱮᱱ ᱠᱚ, ᱩᱱᱠᱩ ᱱᱚᱣᱟ ᱠᱚ ᱵᱟᱰᱟᱭ ᱜᱮᱭᱟ ᱵᱚ ᱯᱟᱞᱮᱱᱚᱜ᱾ ᱤᱱᱟᱹ ᱚᱠᱛᱚ ᱛᱟᱲᱟᱢ ᱛᱟᱲᱟᱢ ᱠᱟᱛᱮ ᱥᱟᱭ ᱥᱟᱭ ᱦᱟᱡᱟᱨ ᱦᱟᱡᱟᱨ ᱟᱵᱚ ᱟᱹᱫᱤᱵᱟᱹᱥᱤ ᱦᱚᱲ ᱛᱟᱲᱟᱢ ᱛᱟᱲᱟᱢ ᱛᱮ ᱵᱟᱹᱨᱯᱟᱫᱟ ᱠᱚᱠᱚ ᱪᱟᱞᱟᱣ ᱟᱠᱟᱱᱟ᱾ ᱱᱚᱣᱟ ᱟᱹᱰᱤ ᱦᱚᱲ ᱥᱮᱫᱟᱭ ᱫᱷᱟᱨᱟ ᱦᱚᱲ ᱫᱚ ᱯᱟᱞᱮᱱ ᱵᱚ ᱵᱟᱰᱟᱭ ᱜᱮᱭᱟ᱾ ᱟᱨ ᱱᱩᱠᱩ ᱫᱚ ᱟᱞᱮ ᱫᱚ ᱵᱷᱤᱱᱟᱹ ᱨᱮᱜᱮ ᱞᱮ ᱛᱟᱦᱮᱱᱟ, ᱟᱨ ᱵᱟᱠᱷᱟᱱ ᱟᱞᱮ ᱫᱚ ᱵᱤᱦᱟᱨ ᱥᱟᱶ ᱞᱮ ᱢᱮᱥᱟᱜᱼᱟ, ᱵᱤᱦᱟᱨ ᱥᱟᱶ ᱞᱮ ᱢᱮᱥᱟᱜᱼᱟ᱾ ᱤᱠᱷᱟᱹᱱ ᱚᱱᱟ ᱛᱚᱵᱮ ᱥᱩᱱᱟᱹᱨᱟᱢ ᱥᱚᱨᱮᱱ ᱦᱚᱸᱠᱚ ᱟᱨᱮᱥᱴ ᱠᱮᱫᱮᱭᱟ, ᱚᱱᱟ ᱵᱚ ᱵᱟᱰᱟᱭ ᱜᱮᱭᱟ᱾ ᱱᱚᱜᱼᱚᱭ ᱜᱩᱸᱰᱩ ᱨᱮᱜᱮ ᱩᱱ ᱡᱚᱦᱚᱜ ᱵᱷᱤ ᱮᱥ ᱢᱟᱛᱷᱤᱭᱩᱥ ᱢᱮᱱᱛᱮ ᱢᱤᱫᱴᱟᱝ ᱠᱚᱞᱮᱠᱴᱚᱨᱮ ᱛᱟᱦᱮᱸ ᱠᱟᱱᱟ᱾ ᱩᱱᱤ ᱫᱚ ᱡᱮᱦᱮᱛᱩ ᱟᱹᱞᱤᱧ ᱮᱰᱢᱤᱱᱤᱥᱴᱨᱮᱥᱚᱱ ᱨᱮᱞᱤᱧ ᱛᱟᱦᱮᱸ ᱠᱟᱱᱟ, ᱩᱱᱤ ᱞᱤᱧ ᱵᱟᱰᱟᱭ ᱟᱠᱟᱫᱮᱭᱟ᱾ ᱟᱹᱰᱤ ᱯᱷᱟᱞᱛᱩ ᱚᱯᱷᱤᱥᱚᱨ ᱠᱟᱱᱟᱭ, ᱟᱹᱰᱤ ᱚᱛᱛᱟᱪᱟᱨᱤ ᱚᱯᱷᱤᱥᱚᱨ ᱠᱟᱱᱟᱭ᱾ ᱚᱱᱟ ᱢᱮᱱᱛᱮ ᱜᱮ ᱩᱱᱤ ᱜᱮ ᱚᱰᱚᱨᱮ ᱮᱢ ᱞᱟᱜᱼᱟ᱾ ᱮᱠᱪᱩᱭᱮᱞᱤ ᱫᱚ ᱠᱚᱞᱮᱠᱴᱚᱨᱮ ᱛᱟᱦᱮᱸᱭᱟ, ᱱᱚᱰᱮ ᱛᱟᱦᱮᱸᱭᱟ ᱢᱤᱫᱴᱟᱝ, ᱩᱱᱠᱤᱱᱟᱜ ᱧᱩᱛᱩᱢ ᱱᱟᱦᱟᱜ ᱱᱚᱰᱮ ᱡᱟᱦᱟᱸᱭ ᱟᱵᱚ ᱨᱟᱭᱨᱚᱝᱯᱩᱨ ᱪᱟᱨᱤ ᱨᱮ ᱡᱟᱦᱟᱸᱭ ᱛᱟᱦᱮᱸᱭᱟ, ᱟᱵᱚ ᱚᱢᱚᱨ ᱥᱤᱝ ᱢᱮᱱᱛᱮ ᱮᱥᱰᱤᱳᱭ ᱛᱟᱦᱮᱸᱭᱟ᱾ ᱚᱱᱟ ᱛᱮᱜᱮ ᱱᱚᱜᱼᱚᱭ ᱜᱩᱸᱰᱩᱨᱤᱭᱟᱹ ᱨᱮᱦᱚᱸ ᱟᱵᱚ ᱜᱩᱞᱤᱠᱟᱸᱰ ᱦᱩᱭ ᱞᱮᱱᱟ, ᱨᱟᱭᱨᱚᱝᱯᱩᱨ, ᱵᱤᱥᱚᱭ, ᱱᱚᱝᱠᱟ ᱤᱫᱤ ᱠᱟᱛᱮ ᱟᱹᱰᱤ ᱜᱟᱱ ᱡᱟᱭᱜᱟ ᱨᱮ ᱜᱩᱞᱤᱠᱟᱸᱰ ᱠᱚ ᱦᱩᱭᱟ᱾ ᱟᱨ ᱥᱟᱭ ᱥᱟᱭ ᱟᱵᱚᱨᱤᱱ ᱦᱚᱲ ᱠᱚ ᱡᱤᱵᱚᱱ ᱠᱚ ᱮᱢ ᱞᱟᱜᱼᱟ, ᱜᱚᱡ ᱞᱮᱱᱟ ᱠᱚ᱾ ᱯᱟᱞᱮᱱ ᱚᱱᱟ ᱛᱮᱞᱤᱧ ᱢᱮᱱᱟ, ᱚᱱᱟ ᱵᱚᱛᱚᱨ ᱜᱮ ᱪᱮ ᱟᱵᱚ ᱫᱚ ᱵᱚᱞᱚᱣᱟᱫ ᱵᱚᱱᱟ ᱱᱤᱛ ᱫᱷᱟᱹᱵᱤᱡ ᱛᱮ, ᱱᱤᱛ ᱫᱷᱟᱹᱵᱤᱡ ᱛᱮ ᱟᱵᱚ ᱫᱚ ᱵᱚᱞᱚᱣᱟᱫ ᱵᱚᱱᱟ᱾ ᱚᱸᱰᱮ ᱠᱷᱚᱱ ᱱᱚᱜᱼᱚᱱᱟ ᱤᱫᱤ ᱠᱟᱛᱮ ᱜᱮ ᱟᱵᱚ ᱩᱭᱦᱟᱹᱨᱚᱜ ᱨᱮᱱᱟᱜ ᱠᱟᱛᱷᱟ, ᱟᱵᱚᱣᱟᱜ ᱱᱟᱜᱟᱢ ᱫᱚ ᱟᱵᱚ ᱟᱹᱰᱤ ᱱᱟᱯᱟᱭ ᱡᱟᱹᱛᱤ, ᱵᱤᱨ ᱡᱟᱹᱛᱤ ᱵᱚ ᱢᱮᱱᱚᱜ ᱨᱮᱦᱚᱸ, ᱯᱟᱞᱮᱱᱚᱜ ᱟᱵᱚᱣᱟᱜ ᱱᱟᱜᱟᱢ ᱫᱚ ᱮᱲᱮ ᱚᱪᱚ, ᱮᱜᱮᱨ ᱚᱪᱚ, ᱫᱟᱞ ᱚᱪᱚ, ᱜᱚᱡ ᱚᱪᱚ, ᱱᱚᱜᱼᱚᱭ ᱱᱚᱣᱟ ᱜᱮ ᱯᱟᱞᱮᱱ ᱟᱵᱚᱣᱟᱜ ᱱᱟᱜᱟᱢ ᱫᱚ᱾ ᱚᱱᱟ ᱜᱮ ᱪᱮᱫ ᱩᱱᱟᱹᱜ ᱫᱩᱨ ᱟᱵᱚᱣᱟᱜ ᱵᱷᱤᱛᱨᱤ ᱨᱮ ᱥᱚᱲᱚ ᱵᱚᱞᱚᱭᱮᱱᱟ? ᱪᱮ ᱟᱨᱦᱚᱸ ᱠᱟᱨᱚᱱ ᱢᱮᱱᱟᱜ ᱜᱮᱭᱟ? ᱟᱫᱚ ᱤᱧᱤᱧ ᱢᱮᱱᱟ, ᱡᱩᱫᱤ ᱵᱟᱝ ᱱᱟᱜᱟᱢ ᱠᱚᱢ ᱠᱚ ᱵᱟᱰᱟᱭ ᱨᱮᱦᱚᱸ, ᱟᱫᱷᱟᱱ ᱵᱟᱠᱚ ᱵᱟᱰᱟᱭ ᱨᱮᱦᱚᱸ, ᱮᱱᱠᱷᱟᱱ ᱠᱷᱟᱹᱞᱤ ᱠᱷᱟᱹᱞᱤ ᱛᱮ ᱱᱤᱛᱚᱝ ᱱᱚᱜᱼᱚᱭ ᱱᱚᱣᱟ ᱥᱚᱢᱟᱡᱽ ᱨᱮ ᱯᱷᱩᱨᱜᱟᱹᱞ ᱫᱤᱥᱚᱢ ᱨᱮᱵᱚ ᱵᱟᱰᱟᱭᱟ᱾ ᱚᱠᱚᱭ ᱵᱟᱭ ᱵᱟᱰᱟᱭᱟ ᱤᱛᱤᱦᱟᱥ, ᱱᱩᱱᱟᱹᱜ ᱦᱚᱲ ᱠᱚ ᱜᱚᱡ ᱟᱠᱟᱱᱟ ᱢᱮᱱᱛᱮ ᱠᱚ ᱴᱷᱩᱠ ᱠᱮᱫ ᱞᱮᱭᱟ, ᱮᱢᱟᱱ ᱠᱮᱫ ᱞᱮᱭᱟ ᱠᱚ, ᱩᱱᱤ ᱦᱚᱸ ᱪᱮᱫᱟᱜ ᱮ ᱵᱚᱛᱚᱨᱚᱜ ᱠᱟᱱᱟ? ᱛᱚᱵᱮ ᱱᱤᱛᱚᱝ ᱢᱮᱥᱟ ᱞᱟᱹᱜᱤᱫ ᱛᱮ ᱟᱡᱟᱜ ᱦᱚᱠ ᱟᱹᱭᱫᱟᱹᱨᱤ ᱞᱟᱹᱜᱤᱫ ᱛᱮᱫᱚ ᱪᱮᱫ ᱞᱟᱹᱜᱤᱫ ᱮ ᱵᱚᱛᱚᱨᱚᱜ ᱠᱟᱱᱟ? ᱟᱹᱞᱤᱧᱟᱜ ᱠᱩᱠᱞᱤ ᱫᱚ ᱚᱱᱮ ᱚᱱᱟ ᱜᱮ᱾ ᱟᱫᱚ ᱱᱤᱛᱚᱝ ᱫᱚ ᱟᱵᱚ ᱚᱠᱟᱨᱮ ᱵᱚ ᱥᱮᱴᱮᱨᱚᱜᱼᱟ, ᱚᱱᱛᱮ ᱞᱤᱧ ᱮᱦᱚᱵ ᱠᱟᱛᱮ ᱟᱹᱞᱤᱧᱟᱜ ᱜᱟᱞᱢᱟᱨᱟᱣ ᱫᱚᱞᱤᱧ ᱢᱩᱪᱟᱹᱫᱟ᱾ ᱟᱫᱚᱢ ᱫᱚᱵᱚ ᱵᱷᱟᱹᱵᱤᱭᱮᱫᱼᱟ ᱯᱟᱞᱮᱱ ᱛᱤᱱᱟᱹᱜ ᱡᱤᱞᱤᱧ ᱪᱤᱠᱟᱹᱧ ᱨᱚᱲᱟ, ᱟᱹᱞᱤᱧ ᱫᱚ ᱱᱟᱦᱟᱜ ᱟᱹᱰᱤ ᱜᱟᱱ ᱫᱚ ᱵᱟᱝᱟ, ᱦᱟᱱᱛᱮ ᱠᱷᱚᱱ ᱞᱤᱧ ᱥᱟᱢᱴᱟᱣ ᱤᱫᱤᱭᱮᱫᱼᱟ, ᱟᱛᱨᱮ ᱠᱟᱛᱮ ᱱᱟᱦᱟᱜ ᱴᱟᱴᱠᱟ ᱫᱷᱟᱨᱟ ᱜᱮᱞᱤᱧ ᱢᱩᱪᱟᱹᱫᱟ᱾ ᱟᱫᱚ ᱟᱵᱚ ᱞᱟᱹᱜᱤᱫ ᱛᱮᱫᱚ ᱦᱚᱨ ᱰᱟᱦᱟᱨ ᱫᱚ ᱥᱟᱹᱨᱤᱜᱮ ᱟᱹᱞᱤᱧᱟᱜ ᱠᱩᱠᱞᱤ ᱫᱚ ᱱᱤᱛᱚᱝ ᱫᱚ, ᱟᱵᱚ ᱡᱩᱫᱤ ᱢᱮᱱᱮᱫᱼᱟ ᱵᱚ ᱟᱵᱚᱣᱟᱜ ᱦᱚᱠ ᱟᱹᱭᱫᱟᱹᱨᱤ ᱪᱮᱫ ᱠᱟᱱᱟ ᱟᱨ ᱟᱵᱚᱣᱟᱜ ᱠᱟᱹᱢᱤ ᱦᱚᱨᱟ ᱪᱮᱫ ᱠᱟᱱᱟ, ᱩᱱ ᱡᱚᱦᱚᱜ ᱟᱵᱚᱨᱤᱱ ᱜᱚᱢᱠᱮ ᱠᱚ ᱩᱱᱟᱹᱜ ᱠᱚ ᱪᱷᱩᱴᱟᱹᱣ ᱞᱮᱱᱟ, ᱩᱱᱠᱩ ᱠᱚ ᱜᱚᱡ ᱚᱪᱚᱭᱮᱱᱟ, ᱟᱨ ᱱᱚᱣᱟ ᱞᱟᱹᱲᱦᱟᱹᱭ ᱫᱚ ᱛᱚᱸᱜᱮ ᱜᱮ ᱛᱟᱦᱮᱸᱭᱮᱱᱟ᱾ ᱥᱟᱭ ᱥᱟᱭ ᱦᱟᱡᱟᱨ ᱦᱟᱡᱟᱨ ᱦᱚᱲ ᱠᱚ ᱜᱚᱡ ᱮᱱᱟ᱾ ᱱᱚᱜᱼᱚᱭ ᱱᱤᱛᱚᱝ ᱟᱵᱚ ᱢᱟᱥᱟ ᱟᱨᱢᱤ ᱠᱚᱲᱟ ᱠᱚᱦᱚᱸ ᱛᱟᱵᱚᱱ ᱠᱚ ᱢᱮᱱᱮᱜᱼᱟ, ᱩᱱᱠᱩ ᱥᱩᱢᱩᱝ ᱫᱚ ᱵᱟᱝᱟ, ᱤᱧ ᱦᱚᱧ ᱢᱮᱱᱮᱜᱼᱟ᱾ ᱤᱠᱷᱟᱹᱱ ᱤᱧᱤᱧ ᱢᱮᱱᱮᱜᱼᱟ ᱢᱮᱱᱛᱮ ᱫᱚ ᱟᱹᱰᱤ ᱦᱚᱲ ᱵᱟᱵᱚ ᱵᱟᱰᱟᱭᱟ᱾ ᱤᱧᱟᱹᱜ ᱫᱤᱥᱚᱢ ᱫᱚ ᱛᱟᱦᱮᱸᱭᱟ, ᱟᱨ ᱚᱱᱟ ᱫᱤᱥᱚᱢ ᱫᱚ ᱤᱧ ᱫᱚ ᱩᱭᱦᱟᱹᱨ ᱟᱠᱟᱫᱤᱧ ᱛᱟᱦᱮᱱᱟ, ᱟᱹᱣᱨᱤᱧ ᱜᱩᱡᱩᱜ᱾ ᱵᱟᱝ ᱫᱚ ᱞᱟᱹᱲᱦᱟᱹᱭ ᱠᱟᱛᱮᱧ ᱜᱩᱡᱩᱜ, ᱪᱮ ᱨᱚᱨᱚᱲ ᱠᱟᱛᱮᱧ ᱜᱩᱡᱩᱜ, ᱚᱱᱟ ᱫᱚ ᱱᱟᱜ ᱟᱜᱟᱢ ᱫᱤᱱ ᱜᱮ ᱢᱮᱱᱟᱭ᱾ ᱟᱫᱚ ᱠᱟᱛᱷᱟ ᱫᱚ ᱦᱩᱭᱩᱜ ᱠᱟᱱᱟ, ᱱᱤᱛᱚᱝ ᱫᱚ ᱟᱵᱚ ᱴᱷᱮᱱ ᱦᱚᱨ ᱫᱚ ᱪᱮᱫ ᱠᱟᱱᱟ? ᱚᱠᱟ ᱦᱚᱨ ᱛᱮᱵᱚ ᱛᱟᱲᱟᱢᱟ? ᱱᱤᱛᱚᱝ ᱢᱟᱠᱚ ᱢᱮᱱ ᱠᱮᱜᱼᱟ ᱥᱤᱰᱩᱞ ᱮᱨᱤᱭᱟ᱾ ᱱᱤᱛᱚᱝ ᱫᱚ ᱠᱟᱹᱴᱤᱡ ᱠᱟᱹᱴᱤᱡ ᱟᱵᱚᱣᱟᱜ ᱦᱚᱠ ᱟᱹᱭᱫᱟᱹᱨᱤ ᱟᱹᱰᱤ ᱜᱟᱱ ᱡᱤᱱᱤᱥ ᱢᱮᱱᱟᱜ ᱨᱮᱦᱚᱸ ᱥᱚᱝᱵᱤᱫᱷᱟᱱ ᱨᱮ, ᱱᱚᱜᱼᱚᱭ ᱥᱚᱝᱵᱤᱫᱷᱟᱱ ᱨᱮ ᱪᱮᱫ ᱠᱚ ᱵᱮᱵᱚᱥᱛᱷᱟ ᱢᱮᱱᱟᱜᱼᱟ, ᱥᱩᱠᱩᱢᱟᱨ ᱵᱟᱹᱵᱩ ᱛᱤᱠᱤᱱ ᱜᱮᱠᱤᱱ ᱦᱮᱡ ᱟᱠᱟᱱᱟ᱾ ᱟᱹᱰᱤ ᱜᱟᱱ ᱡᱟᱭᱜᱟ ᱨᱮ ᱟᱹᱠᱤᱱ ᱡᱟᱦᱟᱸ ᱞᱮᱠᱟ ᱠᱤᱱ ᱟᱵᱚ ᱥᱟᱶ ᱠᱤᱱ ᱜᱟᱞᱚᱪ ᱜᱚᱴᱟᱭᱮᱫᱼᱟ, ᱥᱚᱢᱚᱭ ᱠᱤᱱ ᱧᱟᱢ ᱠᱷᱟᱱ ᱚᱠᱛᱚ ᱡᱟᱹᱱᱤ ᱡᱟᱦᱟᱸ ᱛᱤᱱᱟᱹᱜ ᱜᱮ ᱯᱨᱚᱵᱷᱤᱡᱚᱱ ᱢᱮᱱᱟᱜᱼᱟ ᱟᱵᱚᱣᱟᱜ ᱥᱚᱢᱟᱡᱽ ᱠᱚᱨᱮᱱᱟᱜ ᱠᱟᱛᱷᱟ ᱠᱚ, ᱚᱱᱟ ᱠᱚᱠᱤᱱ ᱜᱟᱞᱚᱪᱟ᱾ ᱛᱟᱞᱟᱨᱮ ᱤᱧᱤᱧ ᱵᱚᱞᱚ ᱦᱮᱡ ᱮᱱᱟ, ᱵᱟᱠᱷᱟᱱ ᱦᱩᱱᱟᱹᱝ ᱥᱮᱥᱚᱱ ᱠᱚ ᱤᱧ ᱦᱚᱧ ᱟᱸᱡᱚᱢ ᱠᱮᱜᱮᱭᱟ᱾ ᱟᱫᱚ ᱡᱮᱛᱮ ᱵᱮᱲᱟ ᱠᱤ ᱱᱤᱛᱚᱝ ᱵᱚ ᱢᱮᱱ ᱠᱮᱜᱼᱟ ᱡᱮ ᱵᱟᱝ ᱟᱹᱞᱤᱧ ᱞᱤᱧ ᱨᱚᱲ ᱢᱟ ᱢᱮᱱᱛᱮ, ᱟᱫᱚ ᱠᱷᱟᱴᱚ ᱢᱚᱪᱟᱛᱮ ᱵᱟᱝᱟ, ᱟᱹᱞᱤᱧ ᱯᱟᱥᱴᱟ ᱠᱷᱚᱱ ᱫᱚ ᱛᱮᱦᱮᱧᱟᱜ ᱡᱟᱦᱟᱸ ᱜᱮ ᱱᱟᱜ ᱜᱟᱞᱚᱪ ᱟᱠᱷᱲᱟ ᱨᱮᱱᱟᱝ ᱫᱚ ᱟᱹᱞᱤᱧ ᱫᱚ ᱛᱮᱦᱮᱧ ᱫᱚᱞᱤᱧ ᱨᱚᱲ ᱪᱟᱵᱟ ᱠᱟᱜᱼᱟ᱾ ᱟᱫᱚ ᱥᱚᱢᱟᱡᱽ ᱥᱟᱶᱛᱟ ᱨᱮᱱᱟᱝ ᱠᱟᱛᱷᱟ ᱢᱟ ᱟᱵᱚᱣᱟᱜ ᱢᱟᱵᱚ ᱵᱟᱰᱟᱭ ᱜᱮᱭᱟ, ᱢᱤᱫᱴᱟᱝ ᱟᱵᱚᱣᱟᱜ ᱫᱚ ᱥᱚᱥᱟᱥᱚᱱ ᱵᱮᱵᱚᱥᱛᱷᱟ, ᱢᱟᱹᱡᱷᱤ ᱟᱹᱨᱤ ᱵᱮᱵᱚᱥᱛᱷᱟ᱾ ᱵᱩᱜᱤ ᱟᱨ ᱵᱟᱹᱲᱤᱡ ᱢᱟᱹᱡᱷᱤ ᱟᱹᱨᱤ ᱨᱮ ᱪᱮᱫ ᱢᱮᱱᱟᱜᱼᱟ? ᱡᱩᱫᱤ ᱵᱚ ᱢᱮᱱᱟ, ᱟᱹᱰᱤ ᱵᱮᱥ ᱡᱤᱱᱤᱥ ᱢᱮᱱᱟᱜᱼᱟ᱾ ᱤᱠᱷᱟᱹᱱ ᱚᱱᱟ ᱵᱮᱥ ᱡᱤᱱᱤᱥ ᱟᱵᱚ ᱵᱮᱥ ᱞᱮᱠᱟ ᱵᱚ ᱫᱚᱦᱚ ᱟᱠᱟᱫᱼᱟ ᱛᱚ? ᱟᱵᱚᱣᱟᱜ ᱵᱷᱤᱛᱨᱤ ᱨᱮᱜᱮ ᱱᱤᱛᱚᱝ ᱨᱟᱯᱟᱪᱟᱜ ᱦᱩᱭᱩᱜ ᱠᱟᱱᱟ ᱡᱮ ᱵᱟᱝᱟ ᱢᱟᱹᱡᱷᱤ ᱠᱚᱫᱚ ᱵᱮᱥ ᱵᱟᱠᱚ ᱠᱟᱹᱢᱤ ᱠᱟᱱᱟ᱾ ᱪᱮᱫ ᱵᱮᱥ ᱵᱟᱵᱚ ᱠᱟᱹᱢᱤ ᱠᱟᱱᱟ? ᱚᱱᱟ ᱱᱤᱛᱚᱝ ᱚᱱᱛᱮ ᱫᱚ ᱜᱟᱞᱚᱪ ᱫᱚ ᱵᱟᱹᱞᱤᱧ ᱨᱟᱠᱟᱵᱟ, ᱚᱸᱰᱮ ᱢᱤᱫᱴᱟᱝ ᱦᱟᱸᱜ ᱟᱹᱰᱤ ᱰᱷᱮᱨᱚᱜᱼᱟ᱾ ᱚᱱᱟ ᱠᱚᱠᱤᱱ ᱡᱩᱫᱤ ᱠᱤᱱ ᱫᱟᱲᱮᱭᱟᱜᱼᱟ ᱱᱟᱦᱟᱜ, ᱟᱵᱚᱨᱮᱱ ᱜᱟᱞᱚᱪᱤᱭᱟᱹ ᱠᱚᱠᱚ ᱚᱱᱛᱮ ᱠᱚ ᱯᱩᱨᱟᱹᱣᱟ᱾ ᱤᱠᱷᱟᱹᱱ ᱱᱚᱣᱟ ᱫᱚᱵᱚ ᱵᱟᱰᱟᱭ ᱫᱚᱦᱚ ᱠᱟᱜ ᱢᱟ ᱡᱮ ᱵᱟᱝᱟ ᱟᱵᱚᱣᱟᱜ, ᱟᱵᱚ ᱵᱷᱤᱛᱨᱤ ᱠᱷᱚᱱ ᱦᱚᱲ ᱜᱮ ᱟᱫᱷᱟᱱ ᱫᱚᱠᱚ ᱢᱮᱛᱟ ᱵᱚᱱ ᱠᱟᱱᱟ, ᱱᱩᱠᱩ ᱫᱚᱠᱚ ᱢᱩᱨᱩᱠ ᱜᱮᱭᱟ, ᱱᱩᱠᱩ ᱫᱚᱠᱚ ᱵᱩᱞᱩᱜ ᱠᱟᱱᱟ, ᱱᱩᱠᱩ ᱫᱚᱠᱚ ᱰᱟᱸᱰᱚᱢ ᱠᱟᱱᱟ᱾ ᱰᱟᱸᱰᱚᱢ ᱵᱮᱥ ᱦᱚᱸ ᱵᱮᱥᱟ, ᱵᱟᱹᱲᱤᱡ ᱦᱚᱸ ᱵᱟᱹᱲᱤᱡᱼᱟ, ᱛᱤᱱ ᱡᱚᱦᱚᱜ ᱵᱮᱥᱟ, ᱛᱤᱱ ᱡᱚᱦᱚᱜ ᱵᱟᱹᱲᱤᱡᱼᱟ, ᱚᱱᱟ ᱜᱟᱞᱚᱪ ᱨᱮᱱᱟᱜ ᱢᱤᱫᱴᱟᱝ ᱟᱹᱰᱤᱜᱟᱱ ᱨᱟᱠᱟᱵᱼᱟ ᱠᱟᱛᱷᱟ ᱫᱚ᱾ ᱟᱫᱚ ᱱᱚᱰᱮ ᱢᱤᱫᱴᱟᱝ ᱦᱩᱰᱤᱧ ᱫᱷᱟᱨᱟ ᱠᱟᱛᱷᱟ ᱞᱤᱧ ᱢᱮᱱᱟ, ᱵᱤᱱᱟᱹ ᱰᱟᱸᱰᱚᱢ ᱛᱮ ᱫᱚ ᱟᱵᱚᱣᱟᱜ ᱥᱚᱢᱟᱡᱽ ᱛᱚᱞ ᱠᱟᱛᱮ ᱫᱚ ᱵᱟᱭ ᱛᱟᱦᱮᱱᱟ᱾ ᱤᱠᱷᱟᱹᱱ ᱰᱟᱸᱰᱚᱢ ᱡᱩᱫᱤ ᱵᱟᱵᱚ ᱜᱟᱱᱟ, ᱮᱱᱠᱷᱟᱱ ᱫᱚ ᱟᱵᱚ ᱥᱚᱢᱟᱡᱽ ᱟᱵᱚ ᱛᱮᱜᱮ ᱚᱱᱟ ᱫᱚᱵᱚ ᱞᱤᱪᱟᱹᱲᱮᱜᱼᱟ᱾ ᱢᱤᱫ ᱦᱚᱲ ᱵᱟ ᱰᱟᱸᱰᱚᱢᱮ ᱠᱟᱱᱟ, ᱟᱹᱰᱤ ᱦᱚᱲ ᱛᱮᱵᱚ ᱰᱟᱸᱰᱚᱢ ᱠᱟᱱᱟ᱾ ᱡᱩᱫᱤ ᱟᱵᱚ ᱵᱤᱪᱟᱹᱨ ᱡᱚᱦᱚᱜ ᱱᱮᱭᱟᱭ ᱛᱮ ᱵᱟᱵᱚ ᱵᱤᱪᱟᱹᱨ ᱟᱠᱟᱜᱼᱟ, ᱮᱱᱠᱷᱟᱱ ᱫᱚ ᱟᱹᱰᱤ ᱦᱚᱲ ᱛᱮ ᱟᱵᱚ ᱡᱟᱦᱟᱸ ᱵᱚ ᱫᱚᱥᱮᱜᱼᱟ, ᱥᱟᱸᱜᱮ ᱦᱚᱲ ᱛᱮ ᱡᱩᱫᱤ ᱵᱚ ᱵᱟᱹᱲᱤᱡᱟ, ᱚᱸᱰᱮ ᱥᱚᱡᱷᱮ ᱨᱩᱣᱟᱹᱲ ᱫᱚ ᱚᱱᱟ ᱥᱚᱢᱟᱡᱽ ᱟᱹᱰᱤ ᱢᱩᱥᱠᱤᱞᱟ᱾ ᱚᱱᱟ ᱢᱮᱱᱛᱮ ᱡᱮᱛᱮ ᱵᱮᱲᱮ ᱟᱵᱚ ᱡᱟᱦᱟᱱᱟᱜ ᱜᱮᱵᱚ ᱵᱤᱪᱟᱹᱨ ᱟᱪᱟᱨᱟ, ᱪᱮᱫ ᱞᱮᱠᱟ ᱵᱚ ᱵᱤᱪᱟᱹᱨ ᱟᱪᱟᱨᱟ, ᱥᱤᱥᱴᱚᱢᱮᱴᱤᱠ᱾ ᱟᱹᱰᱤᱜᱟᱱ ᱡᱟᱭᱜᱟ ᱨᱮ ᱢᱟᱹᱡᱷᱤ ᱫᱚᱵᱚ ᱞᱮᱵᱮᱫ ᱞᱟᱸᱰᱷᱚᱭᱮᱫ ᱠᱚᱣᱟ᱾ ᱦᱚᱞᱟ ᱢᱟᱫᱷᱮᱨ ᱠᱚᱲᱟ ᱦᱚᱸ ᱦᱤᱥᱟᱹ ᱦᱤᱯᱥᱟᱹ ᱛᱮ, ᱚᱱᱟᱛᱮ ᱚᱠᱟ ᱨᱮᱠᱚ ᱢᱮᱛᱟ ᱵᱚᱱ ᱠᱟᱱᱟ, ᱱᱩᱠᱩ ᱫᱚᱭᱟ ᱠᱚ ᱡᱚᱢ ᱡᱩᱢᱵᱽᱲᱤ ᱜᱮᱭᱟ ᱢᱮᱱᱛᱮ᱾ ᱱᱚᱜᱼᱚᱭ ᱱᱚᱣᱟ ᱠᱚ ᱚᱠᱟ ᱞᱮᱠᱟ ᱨᱮᱵᱚ ᱥᱟᱦᱟᱭᱟ, ᱪᱮᱫ ᱪᱮᱫ ᱵᱚ ᱠᱟᱹᱢᱤᱭᱟ, ᱱᱚᱣᱟ ᱫᱚ ᱟᱹᱰᱤ ᱵᱮᱥ ᱫᱷᱟᱨᱟ ᱟᱹᱛᱩ ᱟᱹᱛᱩ ᱜᱟᱞᱢᱟᱨᱟᱣ ᱢᱟ᱾ ᱦᱟᱲᱟᱢ ᱠᱚ, ᱠᱚᱲᱟ ᱠᱚ ᱢᱤᱫ ᱴᱷᱮᱱ ᱫᱩᱲᱩᱵ ᱢᱟ᱾ ᱥᱟᱹᱨᱤᱜᱮ ᱟᱵᱚ ᱚᱠᱟ ᱫᱚᱵᱚ ᱵᱟᱹᱲᱤᱡᱮᱜᱼᱟ ᱟᱨ ᱪᱮᱫ ᱵᱚ ᱵᱮᱥ ᱫᱟᱲᱮᱭᱟᱜᱼᱟ, ᱟᱵᱚ ᱡᱩᱫᱤ ᱵᱚ ᱢᱮᱱᱟ, ᱮᱱᱠᱷᱟᱱ ᱫᱚ ᱦᱚᱨ ᱫᱚ ᱟᱵᱚ ᱛᱮᱵᱚ ᱯᱟᱱᱛᱮ ᱧᱟᱢ ᱫᱟᱲᱮᱭᱟᱜᱼᱟ᱾ ᱤᱠᱷᱟᱹᱱ ᱟᱵᱚᱣᱟᱜ ᱢᱚᱱᱮ ᱨᱮ ᱟᱵᱚᱣᱟᱜ ᱡᱟᱹᱛᱤ ᱞᱟᱹᱜᱤᱫ ᱟᱨ ᱟᱹᱛᱩ ᱞᱟᱹᱜᱤᱫ ᱟᱨ ᱟᱵᱚᱣᱟᱜ ᱥᱚᱢᱟᱡᱽ ᱞᱟᱹᱜᱤᱫ ᱫᱩᱞᱟᱹᱲ ᱛᱟᱦᱮᱱ ᱢᱟ ᱢᱮᱱᱛᱮ᱾ ᱟᱨ ᱟᱵᱚ ᱦᱚᱸ ᱥᱟᱹᱨᱤᱜᱮ ᱟᱞᱮ ᱟᱵᱚᱣᱟᱜ ᱦᱚᱠ ᱟᱨ ᱟᱹᱭᱫᱟᱹᱨᱤ ᱫᱚ ᱚᱱᱟ ᱥᱟᱶ ᱟᱵᱚ ᱵᱷᱟᱹᱜᱤ ᱛᱮᱵᱚ ᱠᱟᱹᱢᱤ ᱥᱟᱶ ᱪᱮᱫ ᱞᱮᱠᱟ ᱡᱩᱲᱟᱹᱭ ᱢᱮᱱᱟᱜᱼᱟ, ᱚᱱᱟ ᱫᱚ ᱟᱨᱦᱚᱸ ᱟᱜᱟᱢ ᱫᱤᱱ ᱨᱮ ᱟᱵᱚ ᱵᱚ ᱜᱟᱞᱚᱪ ᱜᱚᱴᱟ ᱫᱟᱲᱮᱭᱟᱜᱼᱟ᱾ ᱟᱨ ᱡᱩᱫᱤ ᱟᱵᱚ ᱜᱮ ᱵᱟᱵᱚ ᱜᱟᱞᱚᱪᱟ, ᱛᱮᱦᱮᱧ ᱫᱚᱵᱚ ᱪᱮᱯᱮᱫᱼᱟ, ᱜᱟᱞᱢᱟᱨᱟᱣ ᱟᱵᱚ, ᱟᱯᱮ ᱴᱷᱮᱱ ᱠᱷᱚᱱ ᱦᱚᱸᱞᱮ ᱟᱸᱡᱚᱢᱟ ᱪᱮᱫ ᱪᱮᱠᱟᱜ ᱠᱟᱱᱟ ᱢᱮᱱᱛᱮ᱾ ᱛᱚᱵᱮ ᱠᱟᱛᱮ ᱮᱱᱟᱝ ᱵᱟᱨ ᱯᱟᱥᱴᱟ ᱠᱷᱚᱱ ᱡᱩᱫᱤ ᱟᱵᱚ ᱵᱚ ᱜᱟᱞᱢᱟᱨᱟᱣᱟ, ᱟᱵᱚ ᱡᱚᱛᱚᱣᱟᱜ ᱵᱚ ᱵᱟᱰᱟᱭ ᱫᱟᱲᱮᱭᱟᱜᱼᱟ, ᱮᱱᱠᱷᱟᱱ ᱫᱚ ᱟᱵᱚ ᱚᱸᱰᱮ ᱜᱮ ᱦᱚᱨ ᱵᱚ ᱯᱟᱱᱛᱮ ᱧᱟᱢ ᱫᱟᱲᱮᱭᱟᱜᱼᱟ᱾ ᱛᱚᱵᱮ ᱡᱮᱦᱮᱛᱩ ᱱᱟᱦᱟᱜ ᱱᱤᱛᱚᱝ ᱟᱹᱞᱤᱧ ᱫᱚ ᱱᱚᱜᱼᱚᱭ ᱥᱤᱰᱩᱞ ᱮᱨᱤᱭᱟ ᱨᱮᱞᱤᱧ ᱥᱮᱴᱮᱨ ᱞᱮᱱᱟ, ᱡᱟᱦᱟᱸᱭᱟᱜ ᱨᱮᱦᱮᱫ ᱡᱮ ᱦᱟᱱᱮ ᱞᱟᱹᱲᱦᱟᱹᱭ ᱠᱷᱚᱱ ᱮᱦᱚᱵ ᱞᱮᱱᱟ, ᱟᱨ ᱱᱩᱠᱩ ᱫᱚ ᱵᱟᱝᱟ ᱛᱟᱦᱮᱸ ᱦᱚᱪᱚ ᱟᱠᱚ ᱢᱮ, ᱮᱠᱥᱠᱞᱩᱰᱮᱰ ᱮᱨᱤᱭᱟ ᱡᱟᱦᱟᱸ ᱞᱤᱧ ᱢᱮᱱ ᱠᱮᱜᱼᱟ, ᱚᱸᱰᱮ ᱠᱷᱚᱱ ᱜᱮ ᱨᱮᱦᱮᱫ ᱦᱮᱡ ᱞᱮᱱᱟ᱾ ᱡᱩᱫᱤ ᱢᱟ ᱟᱞᱮ ᱢᱟ ᱜᱚᱴᱟ ᱫᱤᱥᱚᱢ ᱟᱞᱮᱭᱟᱜ ᱛᱟᱦᱮᱸ ᱠᱟᱱᱟ, ᱥᱤᱰᱩᱞ ᱮᱨᱤᱭᱟ ᱵᱷᱤᱛᱨᱤ ᱨᱮᱯᱮ ᱫᱚᱦᱚ ᱠᱮᱫ ᱞᱮᱭᱟ, ᱤᱠᱷᱟᱹᱱ ᱱᱚᱰᱮ ᱟᱞᱮᱭᱟᱜ ᱦᱚᱠ ᱟᱹᱭᱫᱟᱹᱨᱤ ᱛᱤᱱᱟᱹᱜ ᱯᱮ ᱫᱚᱦᱚ ᱟᱠᱟᱜᱼᱟ? ᱱᱚᱜᱼᱚᱭ ᱱᱚᱜᱼᱱᱟ ᱦᱩᱭᱩᱜ ᱠᱟᱱᱟ ᱩᱭᱦᱟᱹᱨᱚᱜ ᱨᱮᱱᱟᱜ ᱠᱟᱛᱷᱟ᱾ ᱟᱵᱚ ᱜᱚᱴᱟ ᱜᱮᱵᱚ ᱢᱮᱱᱟ, ᱟᱹᱫᱤᱵᱟᱹᱥᱤᱭᱟᱜ ᱫᱚ ᱪᱮᱫ? ᱡᱚᱞ ᱡᱚᱝᱜᱚᱞ ᱡᱚᱢᱤᱱ, ᱦᱳᱭ ᱪᱮ ᱵᱟᱝᱟ? ᱜᱚᱴᱟ ᱜᱮ ᱟᱹᱰᱤ ᱡᱳᱨ ᱥᱞᱳᱜᱟᱱ ᱢᱟᱨᱟᱣ ᱠᱟᱱᱟ, ᱡᱷᱟᱲᱠᱷᱚᱸᱰ ᱨᱮᱦᱚᱸ, ᱳᱰᱤᱥᱟ ᱨᱮᱦᱚᱸ, ᱪᱮ ᱳᱰᱤᱥᱟ ᱨᱮᱦᱚᱸ, ᱠᱤᱧᱡᱷᱤᱨ ᱨᱮᱦᱚᱸ, ᱰᱷᱮᱝᱠᱟᱱᱟᱲ ᱨᱮᱦᱚᱸ, ᱪᱮ ᱵᱟᱠᱷᱟᱱ ᱥᱩᱱᱫᱚᱨᱜᱚᱲ ᱨᱮᱦᱚᱸ, ᱡᱚᱞ ᱡᱚᱝᱜᱚᱞ ᱡᱚᱢᱤᱱ, ᱦᱳᱭ ᱪᱮ ᱵᱟᱝᱟ? ᱦᱳᱭ ᱜᱮᱵᱚ ᱢᱮᱱᱟ, ᱡᱚᱞ ᱡᱚᱝᱜᱚᱞ ᱡᱚᱢᱤᱱ᱾ ᱤᱠᱷᱟᱹᱱ ᱠᱟᱛᱷᱟ ᱫᱚ ᱦᱩᱭᱩᱜ ᱠᱟᱱᱟ, ᱱᱚᱜᱼᱚᱭ ᱡᱮ ᱡᱚᱞ ᱡᱚᱝᱜᱚᱞ ᱡᱚᱢᱤᱱ ᱵᱚ ᱢᱮᱱᱮᱜᱼᱟ, ᱱᱚᱣᱟ ᱫᱚ ᱟᱹᱫᱤᱵᱟᱹᱥᱤᱭᱟᱜ ᱦᱚᱠ ᱠᱟᱱᱟ ᱢᱮᱱᱛᱮ᱾ ᱮᱦᱚᱵᱟᱹᱧ ᱡᱚᱝᱜᱚᱞ ᱠᱷᱚᱱ᱾ ᱟᱵᱚ ᱵᱚ ᱵᱟᱲᱟᱭᱟ Forest Right Act, Forest Conservation Act, ᱛᱤᱱᱟᱹᱜ ᱦᱚᱲ ᱵᱚ ᱟᱸᱡᱚᱢ ᱟᱠᱟᱫ ᱜᱮᱭᱟ ᱯᱟᱞᱮᱱᱚᱜ᱾ ᱵᱟᱝᱟ, ᱵᱩᱨᱩ ᱦᱟᱨᱟ ᱠᱚ ᱡᱩᱫᱤ ᱵᱚ ᱢᱟᱜᱟᱢ, ᱮᱢᱟᱱᱟᱢ, ᱩᱡᱟᱹᱲᱟᱢ, ᱮᱱᱠᱷᱟᱱ ᱫᱚ ᱯᱷᱚᱨᱮᱥᱴ ᱠᱚᱱᱡᱟᱨᱵᱷᱮᱥᱚᱱ ᱟᱭᱤᱱ ᱢᱮᱱᱟᱜᱼᱟ, ᱚᱱᱟ ᱨᱮᱫᱚ ᱠᱚ ᱥᱟᱵ ᱥᱟᱵᱼᱟ, ᱜᱟᱨᱰ ᱠᱚᱠᱚ ᱡᱷᱤᱡ ᱚᱞᱟ᱾ ᱵᱟᱰᱟᱭ ᱜᱮᱭᱟ ᱵᱚ ᱪᱮ ᱵᱟᱝᱟ? ᱵᱟᱰᱟᱭ ᱜᱮᱭᱟ ᱵᱚ ᱚᱱᱟ ᱢᱟ᱾ ᱤᱠᱷᱟᱹᱱ ᱱᱮᱜᱼᱮ ᱦᱚᱞᱟ ᱢᱟᱫᱷᱮᱨ ᱠᱟᱛᱷᱟ, ᱢᱟᱱᱮ 2023 ᱨᱮ ᱡᱟᱦᱟᱸ ᱢᱤᱫᱴᱟᱝ ᱯᱷᱚᱨᱮᱥᱴ ᱠᱚᱱᱡᱟᱨᱵᱷᱮᱥᱚᱱ ᱟᱢᱮᱱᱰᱢᱮᱱᱴ ᱟᱭᱤᱱᱮ ᱟᱹᱜᱩ ᱠᱮᱜᱼᱟ ᱵᱷᱟᱨᱚᱛ ᱥᱚᱨᱠᱟᱨ, ᱡᱮ ᱵᱟᱝᱟ ᱵᱷᱟᱨᱚᱛ ᱥᱚᱨᱠᱟᱨᱮ ᱤᱪᱪᱷᱟ ᱞᱮᱠᱷᱟᱱ ᱫᱚ ᱡᱟᱦᱟᱸᱭ ᱯᱨᱟᱭᱵᱷᱮᱴ ᱦᱚᱲ ᱦᱚᱸ ᱩᱱᱤ ᱫᱚ ᱵᱩᱨᱩ ᱦᱟᱨᱟᱭ ᱮᱢ ᱫᱟᱲᱮᱭᱟᱭᱟ, ᱩᱱᱤ ᱮᱢ ᱫᱟᱲᱮᱭᱟᱭᱟ᱾ ᱚᱨᱛᱷᱟᱛ ᱯᱨᱟᱭᱵᱷᱮᱴ ᱦᱚᱲ ᱫᱚ ᱪᱮᱫ ᱞᱟᱹᱜᱤᱫ, ᱚᱠᱚᱭᱮ ᱮᱢᱟᱭᱟ? ᱵᱩᱨᱩ ᱦᱟᱨᱟ ᱨᱮᱫᱚ ᱪᱮᱫ ᱢᱮᱱᱟᱜᱼᱟ? ᱵᱩᱨᱩ ᱦᱟᱨᱟ ᱨᱮᱫᱚ ᱡᱚᱛᱚ ᱠᱷᱚᱱ ᱵᱤᱥᱛᱤ ᱥᱚᱢᱯᱚᱛᱤ ᱢᱮᱱᱟᱜᱼᱟ᱾ ᱵᱩᱨᱩ ᱦᱟᱨᱟ ᱨᱮᱫᱚ ᱡᱚᱛᱚ ᱠᱷᱚᱱ ᱥᱚᱢᱯᱚᱛᱤ ᱢᱮᱱᱟᱜᱼᱟ᱾ ᱠᱷᱚᱱᱤ ᱠᱷᱟᱫᱟᱱ ᱫᱚ ᱚᱠᱟ ᱮᱨᱤᱭᱟ ᱨᱮ ᱛᱟᱦᱮᱱᱟ? ᱵᱩᱨᱩ ᱮᱨᱤᱭᱟ ᱨᱮᱜᱮ, ᱦᱳᱭ ᱪᱮ ᱵᱟᱝᱟ? ᱵᱩᱨᱩ ᱦᱟᱨᱟ ᱨᱮ᱾ ᱚᱨᱛᱷᱟᱛ ᱠᱷᱚᱱᱤ ᱠᱷᱟᱫᱟᱱ ᱫᱚ ᱯᱨᱟᱭᱵᱷᱮᱴ ᱦᱚᱲ ᱠᱚ, ᱠᱚᱨᱯᱳᱨᱮᱴ ᱠᱚᱭ ᱮᱢ ᱫᱟᱲᱮᱭᱟᱠᱚᱣᱟ ᱥᱚᱨᱠᱟᱨ ᱢᱮᱱᱛᱮ ᱟᱭᱤᱱᱮ ᱟᱹᱜᱩ ᱠᱮᱜᱼᱟ᱾ ᱚᱱᱟ ᱤᱫᱤ ᱠᱟᱛᱮ ᱜᱮ ᱱᱤᱛᱚᱝ ᱫᱚ ᱪᱷᱚᱛᱤᱥᱜᱚᱲ ᱠᱚᱨᱮ ᱦᱚᱸ ᱵᱩᱨᱩ ᱠᱟᱹᱴᱟᱹᱭ ᱠᱚ ᱮᱦᱚᱵ ᱠᱟᱛᱮ ᱠᱷᱟᱫᱟᱱ ᱠᱚ, ᱚᱱᱟ ᱫᱚ ᱟᱹᱫᱤᱵᱟᱹᱥᱤ ᱮᱨᱤᱭᱟ ᱨᱮᱦᱚᱸ ᱩᱱᱠᱩ ᱫᱚ ᱠᱷᱟᱫᱟᱱ ᱜᱩᱰᱜᱩᱰᱟᱹᱣ, ᱩᱱᱟᱹᱜ ᱥᱚᱢᱯᱚᱛᱤ ᱫᱚ ᱠᱚᱨᱯᱳᱨᱮᱴ ᱠᱚ, ᱱᱩᱠᱩ ᱱᱟᱦᱟᱜ ᱡᱟᱦᱟᱸ ᱜᱮ ᱢᱮᱱᱟᱜ ᱠᱚᱣᱟ ᱠᱚᱱᱴᱨᱟᱠᱴᱚᱨ ᱠᱚ, ᱪᱷᱟᱹᱛᱤᱠ ᱠᱚ, ᱩᱱᱠᱩ ᱟᱵᱚᱨᱤᱱ ᱦᱚᱲ ᱚᱠᱟᱨᱮ ᱠᱚᱱᱴᱨᱟᱠᱴᱚᱨ ᱠᱚ ᱤᱫᱤ ᱫᱟᱲᱮᱭᱟᱜᱼᱟ? ᱤᱫᱤ ᱫᱟᱲᱮᱭᱟᱜᱼᱟ ᱠᱚ? ᱢᱟᱥᱮ ᱞᱟᱹᱭ ᱯᱮ ᱛᱟᱵᱚ᱾ ᱵᱟᱝᱜᱮ᱾ ᱮᱱᱠᱷᱟᱱ ᱫᱚ ᱵᱩᱨᱩ ᱦᱟᱨᱟ ᱨᱮᱱᱟᱜ ᱦᱚᱠ ᱡᱟᱦᱟᱸ ᱟᱵᱚᱣᱟᱜ ᱦᱚᱠ ᱫᱚ ᱚᱠᱟ ᱟᱭᱤᱱ ᱛᱮ ᱮᱢ ᱠᱮᱜᱼᱟᱭ? 2006 ᱨᱮ ᱡᱟᱦᱟᱸ ᱯᱷᱚᱨᱮᱥᱴ ᱨᱟᱭᱤᱴ ᱮᱠᱴ ᱦᱮᱡ ᱮᱱᱟ, ᱞᱟᱹᱜᱩᱭᱮᱱᱟ, ᱚᱱᱟ ᱫᱚ 2005, 13 ᱰᱤᱥᱮᱢᱵᱚᱨ 2005 ᱠᱷᱚᱱ, 2006 ᱨᱮᱱᱟᱝ ᱟᱭᱤᱱ ᱠᱟᱱ ᱨᱮᱦᱚᱸ, ᱚᱱᱟ ᱠᱚ ᱢᱮᱛᱟᱜᱼᱟ ᱫᱤᱠᱩ ᱛᱮ ᱣᱤᱛᱷ ᱨᱮᱴᱨᱚᱥᱯᱮᱠᱴᱤᱵᱷ ᱤᱯᱷᱮᱠᱴ, ᱢᱟᱱᱮ ᱢᱤᱫ ᱥᱮᱨᱢᱟ ᱢᱟᱲᱟᱝ ᱠᱷᱚᱱ ᱤᱱᱟᱹ ᱦᱤᱞᱳᱜ ᱟᱨ ᱵᱟᱠᱷᱟᱱ ᱚᱱᱟ ᱢᱟᱲᱟᱝ ᱠᱷᱚᱱ ᱡᱟᱦᱟᱸᱭ ᱟᱹᱫᱤᱵᱟᱹᱥᱤ ᱢᱤᱫᱴᱟᱝ ᱵᱩᱨᱩ ᱨᱮ ᱟᱡ ᱮ ᱪᱟᱥᱵᱟᱥᱮᱜᱼᱟ ᱟᱨ ᱵᱟᱠᱷᱟᱱ ᱚᱲᱟᱜ ᱵᱮᱱᱟᱣ ᱠᱟᱛᱮ ᱢᱮᱱᱟᱭᱟ, 10 ᱮᱠᱚᱨ ᱯᱚᱨᱡᱚᱱᱛᱚ ᱫᱚ ᱟᱡᱟᱜ ᱧᱩᱛᱩᱢ ᱨᱮ ᱚᱱᱟ ᱫᱚ ᱯᱚᱴᱟᱭ ᱧᱟᱢᱟ ᱢᱮᱱᱛᱮ ᱟᱭᱤᱱ ᱵᱮᱱᱟᱣ ᱮᱱᱟ᱾ ᱟᱭᱤᱱ ᱵᱮᱱᱟᱣ ᱮᱱᱟ᱾ ᱤᱠᱷᱟᱹᱱ ᱱᱚᱜᱼᱚᱭ ᱱᱚᱜᱼᱚᱱᱟ ᱟᱭᱤᱱ ᱛᱮ ᱚᱠᱟ ᱞᱮᱠᱟᱨᱮ ᱟᱵᱚᱨᱤᱱ ᱦᱚᱲ ᱚᱛ ᱦᱟᱥᱟ ᱚᱱᱟ ᱵᱩᱨᱩ ᱨᱮᱱᱟᱝ ᱠᱚ ᱧᱟᱢᱟ, ᱚᱱᱟ ᱫᱚ ᱟᱹᱰᱤ ᱜᱟᱱ ᱦᱚᱲ ᱠᱚ ᱮᱢ ᱟᱠᱟᱣᱟᱫ ᱠᱚᱣᱟ᱾ ᱤᱠᱷᱟᱹᱱ ᱟᱠᱚ ᱛᱤᱱᱟᱹᱜ ᱠᱟᱛᱮ ᱫᱚᱠᱷᱚᱞ ᱨᱮ ᱢᱮᱱᱟᱜ ᱠᱚᱣᱟ, ᱩᱱᱟᱹᱜ ᱫᱚ ᱵᱟᱝᱟ᱾ ᱚᱠᱚᱭ 2 ᱮᱠᱚᱨ 70 ᱰᱮᱥᱢᱤᱞ ᱢᱮᱛᱟᱭ ᱠᱷᱟᱱ, 70 ᱰᱮᱥᱢᱤᱞ ᱥᱩᱢᱩᱝ ᱠᱚ ᱮᱢ ᱟᱠᱟᱣᱟᱫᱮᱭᱟ᱾ ᱚᱱᱟ ᱦᱚᱸ, ᱟᱨ ᱚᱱᱟ ᱫᱚ ᱢᱮᱯ ᱠᱟᱛᱮ ᱤᱭᱟᱹ ᱠᱚᱫᱚ ᱵᱟᱝᱟ᱾ ᱵᱩᱡᱷᱟᱹᱣ ᱠᱮᱜᱼᱟ? ᱚᱱᱟ ᱫᱚ᱾ ᱮᱱᱠᱷᱟᱱ ᱫᱚ ᱚᱱᱟ ᱟᱹᱭᱤᱱ ᱦᱚᱸ ᱴᱷᱤᱠ ᱵᱷᱟᱵᱽ ᱨᱮᱫᱚ ᱵᱟᱝ ᱠᱚ ᱞᱟᱹᱜᱩ ᱟᱠᱟᱫᱼᱟ᱾ ᱟᱨ ᱢᱤᱫᱴᱟᱝ ᱠᱟᱛᱷᱟ ᱫᱚ ᱦᱩᱭᱩᱜ ᱠᱟᱱᱟ, ᱚᱠᱟᱨᱮ ᱪᱟᱥᱮᱜᱼᱟᱭ ᱚᱸᱰᱮ ᱜᱮᱥᱮ ᱠᱚᱢᱩᱱᱤᱴᱤ ᱨᱟᱭᱤᱴ, ᱚᱱᱟ ᱦᱚᱸ ᱵᱩᱡᱷᱟᱹᱣ ᱪᱮ, ᱚᱱᱟ ᱵᱩᱨᱩ ᱨᱮᱱᱟᱝ ᱚᱫᱷᱤᱠᱟᱨ ᱫᱚ ᱟᱠᱚ ᱡᱟᱦᱟᱸ ᱜᱮ ᱥᱮᱫᱟᱭ ᱠᱷᱚᱱ ᱥᱟᱠᱟᱢ, ᱫᱟᱹᱛᱟᱹᱣᱱᱤ, ᱨᱚᱦᱚᱲ ᱫᱟᱨᱮ, ᱢᱮᱨᱟᱞ ᱡᱚ, ᱦᱟᱱᱟ ᱱᱟᱣᱟ ᱟᱵᱚ ᱢᱟ ᱠᱚᱲ ᱵᱚ ᱤᱭᱟᱹᱭᱟ, ᱱᱚᱣᱟ ᱨᱮᱱᱟᱝ ᱚᱫᱷᱤᱠᱟᱨ ᱟᱨ ᱚᱱᱟ ᱵᱩᱨᱩ ᱢᱮᱱᱮᱡᱽᱢᱮᱱᱴ ᱞᱟᱹᱜᱤᱫ ᱛᱮᱫᱚ ᱚᱱᱟ ᱥᱩᱨ ᱟᱹᱛᱩ ᱨᱤᱱ ᱦᱚᱲᱟᱜ ᱧᱩᱛᱩᱢ ᱛᱮ ᱚᱱᱟ ᱵᱩᱨᱩ ᱨᱮᱱᱟᱝ ᱦᱚᱠ ᱟᱨ ᱟᱹᱭᱫᱟᱹᱨᱤ ᱫᱚᱭ ᱮᱢᱟ ᱠᱚᱣᱟ᱾ ᱚᱱᱟ ᱦᱚᱠ ᱟᱨ ᱟᱹᱭᱫᱟᱹᱨᱤ ᱜᱮᱛᱚ ᱚᱱᱟ ᱢᱟ ᱟᱡ ᱢᱟ ᱯᱚᱴᱟ ᱟᱠᱟᱨ ᱛᱮ ᱵᱟᱭ ᱮᱢᱟ ᱠᱚ ᱠᱟᱱᱟ᱾ ᱮᱱᱠᱷᱟᱱ ᱟᱵᱚ ᱵᱚ ᱢᱮᱱᱟ, "ᱡᱚᱝᱜᱚᱞ ᱛᱚ ᱟᱢᱚᱨᱚ", ᱫᱮᱠᱷᱞᱟ ᱵᱮᱲᱠᱩ ᱟᱡ ᱮ ᱢᱮᱱᱮᱜᱼᱟ, "ᱡᱚᱝᱜᱚᱞ ᱛᱩᱢᱠᱩ ᱫᱮᱵᱮ᱾" ᱮᱱᱠᱷᱟᱱ ᱚᱱᱟ ᱫᱚ ᱪᱮᱫ ᱞᱟᱹᱜᱤᱫ ᱵᱟᱭ ᱮᱢᱚᱜ ᱠᱟᱱᱟ? ᱚᱱᱟ ᱫᱚ ᱩᱱᱠᱩ ᱫᱚᱞᱟᱞ ᱡᱟᱦᱟᱸ ᱠᱚᱱᱴᱨᱟᱠᱴᱚᱨ, ᱩᱱᱤ ᱦᱟᱹᱱᱤ ᱱᱟᱦᱟᱜ ᱚᱱᱮᱧ ᱢᱮᱱ ᱠᱮᱫᱟ, 2023 ᱨᱮ ᱡᱟᱦᱟᱸ ᱯᱷᱚᱨᱮᱥᱴ ᱠᱚᱱᱡᱟᱨᱵᱷᱮᱥᱚᱱ ᱟᱢᱮᱱᱰᱢᱮᱱᱴ ᱨᱩᱞ ᱮ ᱟᱹᱜᱩ ᱠᱮᱜᱼᱟ, ᱚᱸᱰᱮ ᱱᱟᱦᱟᱜ ᱦᱟᱹᱱᱠᱩ ᱮᱢ ᱞᱟᱹᱜᱤᱫ ᱮ ᱵᱩᱫᱷᱤ ᱠᱮᱜᱼᱟ᱾ ᱟᱫᱚ ᱠᱟᱛᱷᱟ ᱫᱚ ᱦᱩᱭᱩᱜ ᱠᱟᱱᱟ, ᱡᱟᱦᱟᱸᱭ ᱡᱮ ᱟᱭᱤᱱ ᱮ ᱟᱹᱜᱩ ᱠᱮᱜᱼᱟ, ᱚᱠᱟᱨᱮ ᱚᱱᱟ ᱟᱭᱤᱱ ᱫᱚᱠᱚ ᱟᱹᱜᱩᱭᱟ? ᱟᱵᱚᱣᱟᱜ ᱦᱟᱸᱰᱮ ᱡᱟᱦᱟᱸ ᱜᱮ ᱱᱟᱦᱟᱜ ᱯᱟᱨᱞᱟᱢᱮᱱᱴ ᱢᱮᱱᱟᱜᱼᱟ ᱛᱟᱵᱚ, ᱞᱳᱠᱥᱚᱵᱷᱟ, ᱨᱟᱡᱽᱡᱚᱥᱚᱵᱷᱟ, ᱟᱵᱚ ᱱᱟᱦᱟᱜ ᱵᱷᱳᱴ ᱮᱢ ᱠᱟᱛᱮ ᱟᱵᱚᱨᱮᱱ ᱱᱮᱛᱟ ᱵᱚ ᱵᱷᱮᱡᱟ ᱟᱠᱟᱫ ᱠᱚᱣᱟ, ᱩᱱᱠᱩ ᱱᱟᱦᱟᱜ ᱟᱭᱤᱱ ᱫᱚᱠᱚ ᱵᱮᱱᱟᱣᱟ᱾ ᱟᱨ ᱚᱱᱟ ᱟᱭᱤᱱ ᱫᱚ ᱚᱠᱚᱭ? ᱟᱵᱚᱭᱤᱡ ᱨᱟᱥᱴᱨᱚᱯᱚᱛᱤ᱾ ᱚᱱᱟ ᱫᱚ ᱥᱮᱥ ᱨᱮ ᱫᱚᱥᱠᱚᱛᱟᱭ, ᱮᱱᱠᱷᱟᱱ ᱫᱚ ᱟᱭᱤᱱ ᱵᱮᱱᱟᱣ ᱮᱱᱟ᱾ ᱮᱱᱠᱷᱟᱱ ᱡᱮ ᱱᱚᱜᱼᱚᱭ ᱡᱮ ᱵᱩᱨᱩ ᱦᱟᱨᱟ ᱮᱲᱮ ᱞᱟᱹᱜᱤᱫ ᱟᱭᱤᱱ ᱠᱚ ᱵᱮᱱᱟᱣ ᱠᱮᱜᱼᱟ, ᱥᱮᱥ ᱨᱮᱫᱚ ᱟᱵᱚᱭᱤᱡ ᱦᱚᱲ ᱜᱮᱠᱚ ᱫᱚᱥᱠᱚᱛ ᱦᱚᱪᱚ ᱠᱮᱫᱮᱭᱟ᱾ ᱦᱳᱭ ᱪᱮ ᱵᱟᱝ? ᱵᱟᱥ᱾ ᱚᱱᱟ ᱢᱮᱱᱛᱮ ᱟᱵᱚᱨᱤᱱ ᱦᱚᱲ ᱫᱚ ᱟᱵᱚ ᱡᱮᱛᱮ ᱵᱮᱲᱮ ᱥᱮᱬᱟ ᱥᱮᱬᱟ ᱢᱟᱹᱪᱤ ᱨᱮᱠᱚ ᱫᱩᱲᱩᱵ ᱵᱚᱱᱟ, ᱩᱱ ᱡᱚᱦᱚᱜ ᱢᱟ ᱟᱵᱚ ᱪᱮᱫ ᱵᱚ ᱢᱮᱱᱟ? ᱟᱞᱮᱭᱤᱡ ᱦᱚᱲ ᱠᱟᱱᱟᱭ᱾ ᱟᱵᱚᱭᱤᱡ ᱦᱚᱲ ᱡᱩᱫᱤ ᱟᱵᱚ ᱵᱮᱥ ᱫᱷᱟᱨᱟ ᱢᱟᱹᱪᱤ ᱨᱮᱠᱚ ᱫᱩᱲᱩᱵ ᱠᱮᱫᱮᱭᱟ, ᱫᱮᱞᱟ ᱵᱚ ᱮᱱᱮᱡᱼᱟ, ᱢᱟᱨᱟᱝ ᱴᱟᱢᱟᱠ ᱤᱫᱤ ᱠᱟᱛᱮ ᱜᱩᱰ ᱜᱩᱰᱟᱹᱣ, ᱚᱱᱛᱮ ᱫᱚ ᱟᱵᱚᱣᱟᱜ ᱫᱷᱩᱛᱤ ᱠᱚ ᱟᱨ ᱟᱵᱚᱣᱟᱜ ᱵᱟᱸᱫᱮ ᱞᱩᱜᱽᱲᱤ ᱠᱚ ᱱᱟᱛᱮ ᱧᱩᱨᱩᱜ ᱠᱟᱱ ᱵᱷᱳᱨ ᱟᱵᱚ ᱫᱚᱵᱚ ᱮᱱᱮᱡ ᱠᱟᱱᱟ᱾ ᱧᱩᱭᱟᱵᱚ, ᱨᱟᱹᱥᱠᱟᱹᱭᱟᱵᱚ, ᱨᱚᱢᱚᱡᱟᱵᱚ᱾ ᱤᱠᱷᱟᱹᱱ ᱡᱟᱦᱟᱸ ᱟᱹᱭᱤᱱ ᱩᱱᱤ ᱱᱟᱦᱟᱜ ᱵᱮᱱᱟᱣ ᱠᱮᱜᱼᱟ, ᱚᱱᱟ ᱫᱚ ᱟᱵᱚ ᱜᱚᱜᱚᱡ ᱞᱟᱹᱜᱤᱫ ᱜᱮ᱾ ᱟᱨ ᱱᱤᱛ ᱫᱷᱟᱹᱵᱤᱡ ᱦᱚᱸ ᱚᱱᱟ ᱫᱚ ᱪᱟᱹᱞᱩ ᱟᱠᱟᱱ ᱜᱮᱭᱟ᱾ ᱚᱱᱮᱧ ᱢᱮᱱ ᱠᱮᱜᱼᱟ, ᱦᱟᱱᱟ ᱯᱷᱚᱨᱮᱥᱴ ᱠᱚᱱᱡᱟᱨᱵᱷᱮᱥᱚᱱ ᱟᱹᱭᱤᱱ ᱟᱨ ᱱᱚᱜᱼᱚᱭ ᱯᱷᱚᱨᱮᱥᱴ ᱨᱟᱭᱤᱴ ᱟᱹᱭᱤᱱ, ᱚᱱᱮ ᱚᱱᱟ ᱱᱟᱦᱟᱜ ᱡᱟᱦᱟᱸᱢ ᱪᱟᱥᱮᱜᱼᱟ ᱟᱨ ᱵᱩᱨᱩ ᱦᱟᱨᱟ ᱨᱮᱱᱟᱝ ᱡᱚᱛᱚᱣᱟᱜ ᱨᱮᱱᱟᱝ ᱦᱚᱠ, ᱚᱱᱟᱛᱮ ᱟᱵᱚᱱ ᱫᱚᱵᱚ ᱢᱮᱱᱟ, ᱚᱠᱟ ᱚᱠᱟ ᱡᱟᱭᱜᱟ ᱨᱮ ᱮᱢ ᱟᱠᱟᱱᱟ, ᱛᱟᱞᱟᱨᱮ ᱱᱚᱰᱮ ᱟᱹᱫᱤᱵᱟᱹᱥᱤ ᱥᱮᱱᱮᱞᱮᱫ ᱨᱮ ᱩᱱᱤ ᱫᱚ ᱵᱟᱹᱞᱤᱧ ᱪᱷᱟᱹᱴᱭᱟᱹᱨ ᱠᱟᱱᱟ ᱧᱩᱛᱩᱢ ᱫᱚ᱾ ᱪᱮᱫ ᱞᱟᱹᱜᱤᱫ ᱩᱱᱤ ᱦᱚᱸ ᱢᱤᱫ ᱫᱷᱟᱣ ᱫᱚ ᱟᱡ ᱮᱢᱯᱤ ᱛᱟᱦᱮᱸᱭᱟᱭ᱾ ᱟᱫᱚᱧ ᱢᱮᱛᱟᱭ ᱠᱟᱱᱟ, "ᱜᱚᱢᱠᱮ, ᱱᱚᱜᱼᱚᱭ ᱱᱚᱣᱟ ᱠᱚᱢᱟ ᱵᱟᱝᱟ ᱮᱢ ᱟᱠᱟᱱᱟ᱾" ᱟᱫᱚᱧ ᱢᱮᱛᱟᱭ ᱠᱟᱱᱟ, "ᱵᱟᱝᱟ, ᱨᱟᱭᱤᱴ ᱴᱩ ᱤᱱᱯᱷᱚᱨᱢᱮᱥᱚᱱ ᱟᱭᱤᱱ ᱛᱮ ᱡᱩᱫᱤ ᱱᱤᱛ ᱜᱮᱵᱚ ᱚᱰᱚᱠᱟ, ᱥᱟᱹᱨᱤᱜᱮ ᱛᱤᱱᱟᱹᱜ ᱟᱯᱞᱤᱠᱮᱥᱚᱱ ᱛᱟᱦᱮᱸ ᱠᱟᱱᱟ ᱟᱵᱚ ᱢᱚᱭᱩᱨᱵᱷᱚᱸᱡᱽ ᱰᱤᱥᱴᱨᱤᱠᱴ ᱨᱮ, ᱟᱨ ᱛᱤᱱᱟᱹᱜ ᱱᱚᱣᱟ ᱫᱚ ᱰᱤᱥᱯᱳᱡᱟᱞ ᱠᱟᱛᱮ ᱮᱢ ᱟᱠᱟᱱᱟ?" ᱟᱨ ᱢᱤᱫᱴᱟᱝ ᱠᱟᱛᱷᱟ ᱚᱱᱟᱛᱤᱧ ᱢᱮᱛᱟᱫ ᱠᱚᱣᱟ, "ᱵᱟᱹᱵᱩ, ᱢᱟᱥᱮ ᱞᱟᱹᱭ ᱯᱮ ᱛᱚᱵᱮ ᱫᱚ, ᱟᱨᱦᱚᱸ ᱢᱤᱫᱴᱟᱝ ᱦᱮᱵᱤᱴᱮᱴ ᱨᱟᱭᱤᱴ ᱫᱚ ᱪᱮᱫ ᱠᱟᱱᱟ?" ᱚᱠᱚᱭ ᱦᱚᱸ ᱵᱟᱠᱚ ᱵᱟᱲᱟᱭᱟ ᱯᱟᱞᱮᱱᱚᱜ᱾ ᱵᱟᱲᱟᱭ ᱠᱷᱟᱱ ᱢᱟᱠᱚ ᱟᱹᱰᱤ ᱱᱟᱯᱟᱭ ᱠᱟᱛᱷᱟ ᱠᱟᱱᱟ᱾ ᱟᱫᱚ ᱚᱱᱟ ᱠᱟᱛᱷᱟ ᱜᱮ ᱛᱚ ᱵᱟᱝ ᱠᱚ ᱢᱮᱱ ᱵᱟᱲᱟᱭᱟ, ᱦᱮᱵᱤᱴᱮᱴ ᱨᱟᱭᱤᱴ ᱪᱮᱫ᱾ ᱡᱩᱫᱤ ᱟᱵᱚ ᱚᱠᱟ ᱵᱩᱨᱩ ᱦᱟᱨᱟ ᱨᱮ, ᱚᱱᱟ ᱵᱷᱤᱛᱨᱤ ᱨᱮ, ᱵᱩᱨᱩ ᱵᱷᱤᱛᱨᱤ ᱨᱮᱦᱚᱸ ᱚᱠᱟ ᱡᱚᱦᱚᱜ ᱛᱚ ᱜᱟᱰᱟ ᱠᱚ ᱢᱮᱱᱟᱜᱼᱟ, ᱵᱩᱨᱩ ᱵᱷᱤᱛᱨᱤ ᱨᱮᱦᱚᱸ ᱚᱠᱟ ᱨᱮᱫᱚ ᱢᱚᱱᱫᱤᱨ ᱠᱚ ᱢᱮᱱᱟᱜᱼᱟ, ᱚᱠᱟ ᱨᱮᱫᱚ ᱵᱟᱠᱷᱟᱱ ᱚᱠᱟ ᱨᱮᱫᱚ ᱵᱚᱸᱜᱟ ᱠᱚᱠᱚ ᱥᱮᱵᱟᱭᱮᱫ ᱠᱚ ᱛᱟᱦᱮᱸᱫ, ᱚᱠᱟ ᱨᱮᱫᱚ ᱵᱩᱡᱷᱟᱹᱣ ᱵᱩᱨᱩ ᱵᱷᱤᱛᱨᱤ ᱨᱮ ᱟᱵᱚ ᱫᱚ ᱜᱩᱯᱤ ᱠᱚᱵᱚ ᱤᱫᱤ ᱠᱚ ᱛᱟᱦᱮᱸᱫ, ᱟᱹᱰᱤ ᱨᱚᱠᱚᱢᱟᱜ ᱟᱵᱚ ᱫᱚ ᱵᱩᱨᱩ ᱵᱷᱤᱛᱨᱤ ᱨᱮᱫᱚ ᱵᱚ ᱵᱮᱵᱷᱟᱨ ᱛᱟᱦᱮᱸᱫ᱾ ᱚᱨᱛᱷᱟᱛ ᱱᱚᱣᱟ ᱡᱟᱹᱛᱤ ᱨᱮᱱ ᱦᱚᱲ ᱫᱚ ᱱᱚᱣᱟ ᱵᱩᱨᱩ ᱮᱨᱤᱭᱟ ᱨᱮᱫᱚ ᱱᱚᱣᱟ ᱱᱚᱣᱟ ᱠᱚᱠᱚ ᱠᱟᱹᱢᱤᱭᱟ, ᱚᱱᱟ ᱦᱚᱸ ᱚᱞ ᱠᱟᱛᱮ ᱚᱫᱷᱤᱠᱟᱨ ᱮᱢᱛᱮ ᱦᱩᱭᱮᱭᱟ᱾ ᱦᱮᱵᱤᱴᱮᱴ ᱨᱟᱭᱤᱴ ᱛᱮ ᱢᱤᱫᱴᱟᱝ ᱦᱚᱸ ᱵᱟᱭ ᱮᱢ ᱟᱠᱟᱱᱟ ᱟᱹᱞᱤᱧᱟᱜ ᱵᱟᱰᱟᱭ ᱛᱮᱫᱚ ᱳᱰᱤᱥᱟ ᱨᱮ᱾ ᱮᱱ ᱨᱮᱦᱚᱸ ᱟᱵᱚ ᱩᱱᱠᱩ ᱡᱟᱦᱟᱸᱭ ᱟᱵᱚᱣᱟᱜ ᱡᱟᱦᱟᱸ ᱦᱚᱠ ᱟᱨ ᱚᱫᱷᱤᱠᱟᱨ ᱧᱟᱢ ᱦᱚᱪᱚ ᱞᱟᱹᱜᱤᱫ ᱛᱮᱫᱚ ᱟᱵᱚᱣᱟᱜ ᱦᱚᱨ ᱫᱚ ᱚᱠᱟ ᱠᱟᱱᱟ? ᱟᱵᱚ ᱱᱚᱣᱟ ᱠᱷᱟᱹᱛᱤᱨ ᱜᱮᱵᱚ ᱵᱷᱮᱡᱟᱭᱮᱫ ᱠᱚᱣᱟ, ᱟᱵᱚ MLA ᱠᱚ ᱟᱨ MP ᱠᱚᱫᱚ᱾ ᱟᱫᱚ ᱡᱩᱫᱤ ᱟᱵᱚ ᱜᱮ ᱱᱚᱣᱟ ᱵᱟᱵᱚ ᱵᱟᱰᱟᱭᱟ, ᱛᱤᱥ ᱵᱚ ᱠᱩᱞᱤ ᱠᱚᱣᱟ? ᱱᱚᱣᱟ ᱨᱮᱱᱟᱝ ᱦᱚᱠ ᱟᱹᱭᱫᱟᱹᱨᱤ ᱫᱚ ᱟᱞᱮ ᱪᱮᱫ ᱞᱟᱹᱜᱤᱫ ᱵᱟᱞᱮ ᱧᱟᱢᱮᱜᱼᱟ? ᱟᱫᱚ ᱚᱱᱮ ᱢᱮᱱ ᱠᱮᱫ ᱞᱮᱠᱟ, ᱱᱚᱜᱼᱚᱭ ᱱᱚᱰᱮ ᱱᱟᱦᱟᱜ ᱨᱩᱱᱴᱟ ᱠᱳᱢᱯᱟᱱᱤ ᱠᱚ ᱤᱭᱟᱹᱭ ᱞᱟᱹᱜᱤᱫ, ᱵᱟᱹᱭᱥᱟᱹᱣ ᱞᱟᱹᱜᱤᱫ, ᱟᱨ ᱚᱱᱮ ᱚᱸᱰᱮᱱᱟᱜ ᱮᱨᱳᱰᱨᱟᱢ ᱠᱚ ᱵᱮᱱᱟᱣ ᱞᱟᱹᱜᱤᱫ, ᱤᱱᱟᱹ ᱦᱤᱞᱳᱜ ᱡᱮ ᱵᱟᱝᱟ, ᱟᱫᱚ ᱱᱚᱣᱟ ᱫᱚ ᱪᱮᱫ ᱞᱮᱠᱟᱛᱮ ᱦᱩᱭᱩᱜᱼᱟ? ᱟᱫᱚ ᱤᱧ ᱫᱚ ᱱᱤᱛᱤ ᱱᱤᱭᱚᱢ ᱢᱟ ᱱᱚᱜᱼᱚᱭ ᱱᱚᱣᱟ ᱠᱟᱱᱟ᱾ ᱟᱫᱚ ᱠᱚ ᱢᱮᱱᱮᱜᱼᱟ, ᱟᱞᱮ ᱢᱟ ᱱᱩᱭ ᱥᱚᱨᱠᱟᱨ ᱜᱮ ᱟᱨᱦᱚᱸᱭ ᱞᱟᱜᱟᱭᱮᱫ ᱞᱮᱭᱟ, ᱟᱞᱮ ᱜᱮ ᱵᱷᱳᱴ ᱞᱮ ᱮᱢᱟᱫᱮᱭᱟ, ᱮᱱᱠᱷᱟᱱ ᱫᱚ ᱫᱚᱥ ᱫᱚ ᱚᱠᱚᱭ? ᱟᱫᱚ ᱟᱭᱤᱱ ᱵᱟᱝ ᱵᱟᱰᱟᱭ ᱠᱟᱛᱮ ᱚᱠᱚᱭ ᱥᱚᱨᱠᱟᱨᱟᱜ ᱢᱚᱛᱤ ᱜᱚᱛᱤ ᱪᱮᱫ ᱮ ᱠᱟᱹᱢᱤ ᱞᱟᱹᱜᱤᱫ, ᱚᱱᱟ ᱡᱩᱫᱤ ᱵᱟᱵᱚ ᱵᱟᱰᱟᱭᱟ, ᱮᱱᱠᱷᱟᱱ ᱫᱚᱵᱚ ᱮᱲᱮ ᱦᱚᱪᱚᱜ ᱜᱮᱭᱟ, ᱟᱨᱦᱚᱸ ᱟᱵᱚ ᱛᱮᱜᱮ ᱵᱚ ᱞᱟᱜᱟ ᱦᱚᱪᱚᱜᱼᱟ᱾ ᱟᱵᱚ ᱡᱟᱦᱟᱸᱭ, ᱟᱵᱚ ᱜᱮ ᱴᱷᱮᱸᱜᱟ ᱮ ᱮᱢᱮ ᱦᱚᱲ ᱫᱚ᱾ ᱵᱟᱝᱟ, ᱱᱤᱛ ᱫᱚ ᱩᱱᱤ ᱫᱚ ᱵᱟᱭ ᱦᱤᱡᱩᱜᱼᱟ, ᱩᱱᱤ ᱫᱚ ᱵᱟᱭ ᱟᱸᱡᱚᱢᱟ, ᱵᱟᱞᱮ ᱧᱟᱢᱮᱭᱟ᱾ ᱟᱫᱚ ᱪᱤᱠᱟᱹᱭᱟ? ᱟᱫᱚ ᱚᱱᱮ ᱚᱱᱟᱜᱮ ᱟᱵᱚᱣᱟᱜ ᱫᱚᱥ ᱫᱚ ᱚᱠᱟᱨᱮ ᱛᱟᱦᱮᱱ ᱠᱟᱱᱟ? ᱟᱵᱚ ᱡᱟᱦᱟᱸ ᱛᱤᱥ ᱵᱷᱳᱨ ᱵᱟᱝ ᱵᱚ ᱩᱭᱦᱟᱹᱨ ᱟᱠᱟᱫᱼᱟ, ᱤᱱᱟᱹ ᱦᱤᱞᱳᱜ ᱵᱷᱳᱨ ᱫᱚ ᱟᱵᱚᱣᱟᱜ ᱦᱚᱠ ᱟᱹᱭᱫᱟᱹᱨᱤ ᱫᱚ ᱢᱟᱲᱟᱝ ᱩᱱᱠᱩ ᱢᱟ ᱪᱮᱫ ᱞᱟᱹᱜᱤᱫ ᱪᱷᱟᱹᱛᱤᱠ ᱫᱚ ᱟᱞᱮ ᱫᱚ ᱟᱹᱫᱤᱵᱟᱹᱥᱤ ᱞᱮ ᱞᱟᱜᱟ ᱠᱚᱣᱟ, ᱚᱱᱟ ᱢᱟ ᱱᱟᱜᱟᱢ ᱜᱮ ᱢᱮᱱᱮᱜᱼᱟ᱾ ᱱᱤᱛ ᱯᱚᱨᱡᱚᱱᱛᱚ ᱚᱱᱟ ᱜᱮᱠᱚ ᱵᱩᱫᱷᱤᱭᱮᱜᱼᱟ, ᱟᱠᱚᱣᱟᱜ ᱵᱩᱫᱷᱤ ᱫᱚ ᱵᱟᱝ ᱵᱚ ᱵᱩᱡᱷᱟᱹᱣ ᱡᱚᱝ ᱠᱟᱱᱟ᱾ ᱮᱱᱠᱷᱟᱱ ᱟᱵᱚ ᱫᱚ ᱵᱟᱪᱟᱣ ᱵᱚᱱᱟᱭ ᱚᱠᱚᱭ? ᱚᱠᱚᱭᱮ ᱵᱟᱪᱟᱣ ᱵᱚᱱᱟ? ᱟᱵᱚ ᱢᱮᱱᱟ ᱡᱟᱹᱛᱤ ᱥᱟᱶᱛᱟ ᱵᱚ, ᱟᱵᱚ ᱵᱚ ᱪᱮᱫ ᱞᱮᱠᱟ ᱨᱮᱵᱚ ᱨᱚᱯᱷᱟ ᱫᱚᱦᱚᱭᱟ? ᱮ ᱵᱷᱟᱹᱭ, ᱟᱵᱚ ᱢᱟ ᱡᱟᱦᱮᱨ ᱨᱮᱵᱚ ᱵᱚᱸᱜᱟᱜᱼᱟ, ᱱᱟᱛᱮ ᱫᱚ ᱵᱩᱡᱷᱟᱹᱣ ᱪᱮ ᱚᱱᱮ ᱱᱟᱦᱟᱜ ᱧᱩᱛᱩᱢ ᱩᱛᱟᱹᱨᱮᱧ BJP ᱥᱚᱨᱠᱟᱨ ᱫᱚ ᱵᱟᱝᱟ, ᱵᱟᱝᱟ, ᱱᱚᱰᱮ ᱫᱚ ᱪᱮᱫ ᱮ ᱪᱤᱠᱟᱹ ᱠᱟᱜ? ᱡᱚᱜᱚᱱᱱᱟᱛᱷ ᱥᱚᱝᱥᱠᱨᱤᱛᱤ ᱪᱮᱛᱚᱱᱟ ᱠᱮᱱᱫᱨᱚ ᱟᱹᱛᱩ ᱟᱹᱛᱩ ᱵᱮᱱᱟᱣ ᱯᱮ᱾ ᱟᱫᱚ ᱫᱚ ᱟᱵᱚᱨᱤᱱ ᱢᱟᱨᱟᱝ ᱵᱩᱨᱩ ᱡᱟᱦᱮᱨ ᱟᱭᱳ ᱫᱚ ᱚᱱᱟ ᱦᱚᱸ ᱵᱟᱵᱚ ᱴᱷᱤᱠᱟᱹ ᱡᱚᱝ ᱠᱟᱱᱟ᱾ ᱱᱟᱛᱮ ᱦᱟᱸᱰᱮ ᱟᱨᱚ ᱡᱚᱜᱚᱱᱱᱟᱛᱷ ᱥᱚᱝᱥᱠᱨᱤᱛᱤ ᱪᱮᱛᱚᱱᱟ ᱠᱮᱱᱫᱨᱚ ᱠᱚ ᱯᱩᱨᱟᱹᱣᱟᱫ ᱵᱚᱱᱟ, ᱢᱚᱱᱫᱤᱨ ᱠᱚᱦᱚᱸ ᱠᱚ ᱵᱮᱱᱟᱣ ᱵᱚᱱ ᱠᱟᱱᱟ ᱟᱹᱛᱩ ᱡᱮᱠᱟ᱾ ᱟᱨ ᱚᱸᱰᱮ ᱫᱚ ᱵᱩᱡᱷᱟᱹᱣ ᱪᱮ ᱢᱤᱫᱴᱟᱝ ᱢᱟᱹᱡᱷᱤ ᱜᱮ ᱱᱟᱦᱟᱜ ᱵᱩᱡᱷᱟᱹᱣ ᱪᱮ ᱦᱟᱱᱟ ᱪᱟᱯᱲᱟ ᱟᱹᱛᱩ ᱨᱤᱱᱤᱡ ᱫᱚ ᱚᱱᱟ ᱠᱚᱱᱴᱟᱠᱴᱚᱨ ᱫᱚᱭ ᱤᱫᱤ ᱠᱟᱱᱟ᱾ ᱟᱫᱚ ᱚᱠᱟ ᱥᱮᱫ ᱮᱢ ᱨᱚᱲᱟ? ᱟᱵᱚ ᱫᱚᱵᱚ ᱞᱟᱡᱟᱣ ᱥᱚᱨᱚᱢ ᱫᱚ ᱠᱟᱹᱴᱤᱡ ᱢᱮᱱᱟᱜᱼᱟ ᱪᱮ ᱵᱟᱝᱟ? ᱟᱨ ᱵᱟᱠᱷᱟᱱ ᱚᱱᱟ ᱟᱹᱛᱩ ᱨᱮᱫᱚ ᱚᱞᱚᱜ ᱠᱚᱲᱟ ᱠᱚ ᱢᱮᱱᱟᱜ ᱠᱚᱣᱟ ᱪᱮ ᱵᱟᱝᱟ? ᱠᱟᱹᱴᱤᱡ ᱫᱚ ᱜᱮᱭᱟᱱ ᱢᱮᱱᱟᱜᱼᱟ ᱪᱮ ᱵᱟᱝᱟ? ᱟᱨ ᱱᱟᱦᱟᱜ ᱚᱠᱚᱭ ᱡᱩᱫᱤ ᱢᱟᱱᱟᱭᱮᱫᱟᱭ, ᱥᱟᱞᱟ ᱱᱩᱭ ᱜᱮᱛᱚᱭ ᱢᱟᱱᱟᱭᱮᱫ ᱛᱮ ᱱᱚᱣᱟ ᱯᱨᱚᱡᱮᱠᱴ ᱫᱚ ᱟᱞᱮ ᱟᱹᱛᱩ ᱠᱷᱚᱱ ᱨᱩᱣᱟᱹᱲ ᱮᱱᱟ, ᱵᱟᱠᱷᱟᱱ ᱦᱩᱱᱟᱹᱝ ᱱᱚᱰᱮ ᱞᱚᱠᱷᱮ 2 ᱞᱚᱠᱷᱚ ᱜᱟᱱ ᱤᱧ ᱞᱟᱵᱷ ᱤᱧ ᱡᱚᱢ ᱠᱮᱜᱼᱟ᱾ ᱟᱫᱚ ᱱᱚᱜᱼᱚᱭ ᱱᱚᱝᱠᱟ ᱡᱩᱫᱤ ᱟᱵᱚ ᱦᱤᱥᱟᱹ ᱥᱩᱭᱟᱹ ᱟᱨ ᱡᱩᱫᱤ ᱚᱱᱮ ᱚᱱᱟ ᱡᱩᱢᱵᱽᱲᱤ ᱟᱨ ᱡᱟᱹᱞᱩᱣᱟᱹ ᱡᱩᱫᱤ ᱵᱟᱵᱚ ᱵᱟᱹᱜᱤᱭᱟ, ᱮᱱᱠᱷᱟᱱ ᱫᱚ ᱢᱟ ᱟᱵᱚ ᱫᱚ ᱚᱠᱟ ᱞᱮᱠᱟᱨᱮ ᱟᱵᱚᱣᱟᱜ ᱦᱚᱠ ᱟᱹᱭᱫᱟᱹᱨᱤ, ᱟᱵᱚᱣᱟᱜ ᱞᱟᱠᱪᱟᱨ, ᱪᱮ ᱵᱟᱠᱷᱟᱱ ᱟᱵᱚᱣᱟᱜ ᱟᱹᱨᱤᱪᱟᱹᱞᱤ ᱫᱚᱵᱚ ᱵᱟᱧᱪᱟᱣ ᱵᱚ ᱫᱚᱦᱚᱭᱟ? ᱱᱚᱛᱮ ᱡᱚᱜᱚᱱᱱᱟᱛᱷ ᱥᱚᱝᱥᱠᱨᱤᱛᱤ ᱪᱮᱛᱚᱱᱟ ᱠᱮᱱᱫᱨᱚ, ᱱᱚᱜᱼᱚᱭ ᱱᱟ SDC, ᱡᱟᱦᱟᱸ ᱵᱚ ᱢᱮᱛᱟᱜ ᱠᱟᱱᱟ, ᱵᱩᱡᱷᱟᱹᱣ ᱪᱮ, SDC ᱵᱚ ᱵᱟᱰᱟᱭ ᱜᱮᱭᱟ ᱯᱟᱞᱮᱱᱚᱜ᱾ ᱩᱛᱤ ᱥᱩᱛᱤ ᱵᱚᱞ ᱠᱚᱵᱚ ᱮᱱᱮᱡ ᱦᱚᱪᱚ ᱠᱮᱫ ᱵᱚᱱᱟ ᱠᱚ, ᱛᱩᱢᱫᱟᱜ ᱠᱚᱠᱚ ᱮᱢᱟᱫ ᱵᱚᱱᱟ, ᱥᱟᱹᱲᱤ ᱠᱚᱠᱚ ᱮᱢᱟᱫ ᱵᱚᱱᱟ, ᱫᱷᱩᱛᱤ ᱠᱚᱠᱚ ᱮᱢᱟᱫ ᱵᱚᱱᱟ᱾ ᱥᱚᱛᱮ ᱚᱵᱟ ᱯᱟᱞᱮᱱ ᱚᱱᱟ ᱵᱟᱵᱚ ᱧᱟᱢ ᱞᱮᱠᱷᱟᱱ ᱫᱚ ᱟᱵᱚᱣᱟᱜ ᱮᱱᱮᱡ ᱥᱮᱨᱮᱧ ᱵᱚ ᱵᱟᱝ ᱵᱚ ᱵᱟᱧᱪᱟᱣ ᱫᱚᱦᱚ ᱫᱟᱲᱮᱭᱟᱜ ᱠᱟᱱᱛᱮ ᱥᱚᱨᱠᱟᱨᱮ ᱞᱚᱵᱷᱟᱣᱮᱫ ᱵᱚᱱᱟ᱾ ᱚᱱᱟᱛᱮ ᱩᱛᱤ ᱥᱩᱛᱤ ᱵᱚ ᱠᱟᱱᱟ᱾ ᱚᱱᱟ ᱢᱟ ᱥᱯᱮᱥᱟᱞ ᱰᱮᱵᱷᱞᱚᱯᱢᱮᱱᱴ ᱠᱟᱣᱩᱱᱥᱤᱞ ᱱᱟᱦᱟᱜ ᱟᱹᱫᱤᱵᱟᱹᱥᱤ ᱠᱚ ᱞᱟᱹᱜᱤᱫ᱾ ᱚᱸᱰᱮ ᱩᱱᱟᱹᱜ ᱰᱷᱮᱨ ᱴᱟᱠᱟ ᱦᱮᱡ ᱟᱠᱟᱱᱟ᱾ ᱟᱨ ᱡᱟᱦᱟᱸᱭ ᱜᱮ ᱵᱟᱝᱟ, ᱚᱠᱚᱭ ᱡᱩᱫᱤ ᱢᱮᱢᱵᱚᱨ ᱮᱱᱟᱭ, ᱟᱹᱰᱤ ᱠᱩᱥᱤ, ᱤᱧ ᱯᱨᱟᱭ ᱵᱤᱥᱤ ᱨᱤᱱᱤᱡ ᱢᱮᱢᱵᱚᱨ ᱢᱤᱱᱟᱹᱧᱟ, ᱤᱠᱷᱟᱹᱱ ᱯᱮ ᱠᱟᱹᱢᱤ ᱠᱟᱱᱟ ᱪᱮᱫ? ᱚᱱᱮ ᱚᱱᱟ ᱫᱚ ᱚᱠᱚᱭ ᱦᱚᱸ ᱵᱟᱵᱚ ᱠᱩᱞᱤ ᱠᱟᱱᱟ᱾ ᱟᱨ ᱩᱱᱤ ᱦᱚᱲ ᱜᱮ ᱱᱟᱦᱟᱜ ᱡᱟᱦᱟᱸᱭ ᱱᱚᱣᱟ ᱛᱮᱫᱚ ᱛᱤᱱᱟᱹᱜ ᱵᱚ ᱵᱟᱹᱲᱤᱡᱚᱜ ᱠᱟᱱᱟ, ᱚᱠᱚᱭᱟᱜ ᱦᱚᱸ ᱩᱭᱦᱟᱹᱨ ᱜᱮ ᱵᱟᱹᱱᱩᱜ ᱟᱱᱟ᱾ ᱚᱸᱰᱮ ᱫᱚ ᱞᱟᱭᱤᱱ ᱠᱟᱛᱮᱧ ᱪᱟᱞᱟᱣ ᱠᱟᱱᱟ, ᱵᱟᱝᱟ, ᱟᱞᱮ ᱦᱚᱸ ᱛᱩᱢᱫᱟᱜ, ᱟᱞᱮ ᱱᱤᱱᱟᱹᱜ ᱦᱚᱲᱟᱞᱮ, ᱱᱤᱱᱟᱹᱜ ᱠᱟᱪᱟ, ᱱᱤᱱᱟᱹᱜ ᱥᱟᱹᱲᱤ᱾ ᱵᱟᱯ ᱨᱮ ᱵᱟᱯ, ᱟᱵᱚ ᱠᱟᱪᱟ ᱦᱚᱸ ᱵᱟᱵᱚ ᱠᱤᱨᱤᱧ ᱫᱟᱲᱮᱭᱟᱜ ᱠᱟᱱᱟ, ᱟᱵᱚᱣᱟᱜ ᱮᱱᱮᱡ ᱥᱮᱨᱮᱧ ᱯᱟᱞᱮᱱ ᱵᱩᱰᱟᱹᱣ ᱩᱛᱟᱹᱨᱚᱜᱼᱟ᱾ ᱟᱨ ᱩᱱᱤ ᱱᱟᱦᱟᱜ ᱡᱟᱦᱟᱸᱭ ᱛᱟᱵᱚ ᱟᱵᱚᱭᱤᱡ ᱪᱮᱭᱟᱨᱢᱮᱱ, ᱞᱟᱡᱟ ᱯᱟᱲᱟ ᱨᱮᱱᱟᱜ ᱠᱟᱛᱷᱟ ᱟᱹᱰᱤ ᱞᱤᱧ ᱪᱤᱱᱦᱟᱹᱯᱟ᱾ ᱚᱱᱟ ᱠᱟᱛᱮ ᱡᱮᱛᱮ ᱵᱮᱲᱮ ᱥᱠᱤᱢ ᱚᱰᱚᱠ ᱮᱱᱟ, ᱥᱟᱛᱮ ᱥᱟᱛ ᱵᱷᱟᱭ ᱢᱮᱱᱛᱮᱧ ᱯᱷᱚᱨᱣᱟᱨᱰ ᱟᱫᱮᱭᱟ᱾ ᱮᱱ ᱨᱮᱦᱚᱸ ᱯᱟᱞᱮᱱ ᱵᱚᱦᱚᱜ ᱨᱮ ᱠᱷᱚᱯᱲᱤ ᱨᱮ ᱵᱟᱭ ᱵᱚᱞᱚᱱ ᱠᱟᱱᱟ, ᱱᱚᱣᱟ ᱫᱚ ᱪᱮᱫ ᱞᱟᱹᱜᱤᱫ ᱮ ᱯᱷᱚᱨᱣᱟᱨᱰ ᱟᱹᱫᱤᱧᱟ ᱢᱮᱱᱛᱮ᱾ ᱚᱱᱮ ᱚᱱᱟ ᱟᱵᱚᱨᱤᱱ ᱚᱞᱚᱜ ᱯᱟᱲᱦᱟᱣ ᱦᱚᱲ ᱡᱟᱦᱟᱸ ᱨᱮ ᱚᱱᱮ ᱚᱱᱟ ᱥᱚᱨᱠᱟᱨ ᱢᱟ ᱩᱱᱠᱩᱭ ᱫᱚᱦᱚ ᱠᱚᱣᱟ, ᱚᱱᱟ ᱢᱮᱱᱛᱮ ᱟᱹᱰᱤ ᱠᱩᱥᱤ, ᱤᱧ ᱛᱮᱦᱮᱧ ᱤᱧ ᱪᱮᱭᱟᱨᱢᱮᱱ ᱮᱱᱟ, ᱤᱧ ᱛᱮᱦᱮᱧ ᱤᱧ ᱢᱩᱠᱷᱭᱚᱢᱚᱱᱛᱨᱤ ᱮᱱᱟ᱾ ᱮᱱᱠᱷᱟᱱ ᱩᱱᱤ ᱦᱚᱸ ᱠᱩᱥᱤ, ᱟᱵᱚ ᱦᱚᱸ ᱠᱩᱥᱤ᱾ ᱟᱨ ᱫᱮᱠᱷᱞᱟ ᱵᱮᱲ ᱠᱚ ᱟᱵᱚ ᱵᱩᱰᱟᱹᱣ ᱞᱟᱹᱜᱤᱫ ᱜᱮ ᱩᱱᱤ ᱫᱚᱭ ᱠᱟᱹᱢᱤ ᱠᱟᱱᱟ, ᱮᱱ ᱨᱮᱦᱚᱸ ᱵᱟᱭ ᱵᱩᱡᱷᱟᱹᱣ ᱞᱮᱱᱟ᱾ ᱟᱫᱚ ᱢᱤᱫ ᱫᱤᱱ ᱚᱱᱟ ᱛᱟᱭᱱᱚᱢ ᱢᱟ ᱨᱟᱡᱽᱱᱤᱛᱤ ᱵᱚᱞᱚ ᱞᱮᱱᱠᱷᱟᱱ ᱢᱟ ᱢᱟᱱᱮ ᱥᱟᱺᱜᱤᱧ ᱥᱟᱺᱜᱤᱧ ᱤᱫᱤᱜᱼᱟ᱾ ᱵᱚᱭᱦᱟ, ᱱᱚᱣᱟ ᱫᱚ ᱪᱮᱫ ᱮᱢ ᱠᱟᱹᱢᱤ ᱠᱮᱜᱼᱟ? ᱟᱢ ᱫᱚ ᱵᱟᱢ ᱟᱹᱥᱩᱞᱚᱜ ᱠᱟᱱ ᱛᱟᱦᱮᱸᱫ ᱛᱮ ᱚᱱᱟ ᱠᱷᱟᱹᱛᱤᱨ ᱚᱸᱰᱮ ᱫᱚᱢ ᱪᱟᱞᱟᱣ ᱞᱮᱱᱟ᱾ ᱟᱢ ᱫᱚ ᱡᱚᱢ ᱫᱟᱠᱟ ᱵᱟᱭ ᱡᱩᱴᱟᱹᱣᱟᱢ ᱠᱟᱱᱟ ᱢᱮᱱᱛᱮ ᱟᱢ ᱡᱩᱢᱵᱽᱲᱤ ᱫᱚ ᱪᱮ ᱛᱮᱦᱮᱧ ᱟᱢ ᱫᱚ ᱟᱞᱮᱭᱟᱜ ᱡᱟᱹᱛᱤ ᱥᱟᱶᱛᱟ ᱨᱮᱱᱟᱝ ᱱᱚᱜᱼᱚ ᱱᱟ ᱫᱷᱚᱨᱚᱢ ᱡᱚᱢ ᱞᱟᱹᱜᱤᱫ ᱟᱢ ᱫᱚ ᱚᱸᱰᱮᱢ ᱪᱟᱞᱟᱣ ᱟᱠᱟᱱᱟ᱾ ᱚᱱᱮ ᱚᱱᱟ ᱟᱵᱚᱣᱟᱜ ᱡᱟᱹᱛᱤ ᱥᱟᱶᱛᱟ ᱟᱨ ᱫᱷᱚᱨᱚᱢ ᱠᱚᱨᱚᱢ ᱡᱚᱡᱚᱢ ᱡᱟᱦᱟᱸ ᱠᱚ ᱪᱟᱞᱟᱣ ᱟᱠᱟᱱᱟ, ᱟᱵᱚ ᱡᱩᱫᱤ ᱵᱟᱝ ᱵᱚ ᱴᱷᱤᱠᱟᱹ ᱫᱟᱲᱮᱭᱟᱠᱚᱣᱟ, ᱟᱵᱚ ᱡᱟᱦᱟᱸ ᱞᱮᱠᱟ ᱵᱚ ᱜᱟᱞᱢᱟᱨᱟᱣ ᱨᱮᱦᱚᱸ, ᱟᱵᱚ ᱡᱟᱹᱛᱤ ᱥᱟᱶᱛᱟ ᱫᱚ ᱱᱚᱝᱠᱟ ᱜᱮ ᱩᱱᱠᱩ ᱠᱚ ᱞᱮᱵᱮᱫ ᱞᱟᱸᱰᱚᱭᱟ᱾ ᱪᱷᱟᱹᱛᱤᱠ ᱫᱚ ᱟᱵᱚᱨᱤᱱ ᱦᱚᱲ ᱟᱵᱚ ᱵᱤᱨᱩᱫᱷ ᱛᱮ ᱵᱮᱵᱷᱟᱨ ᱠᱟᱛᱮ ᱟᱵᱚ ᱫᱚ ᱟᱨᱦᱚᱸᱭ ᱞᱩᱴᱩ ᱯᱩᱸᱰᱩᱭᱮᱫ ᱵᱚᱱᱟ᱾ ᱱᱚᱜᱼᱚᱭ ᱱᱚᱣᱟ ᱜᱮ ᱠᱟᱛᱷᱟ᱾ ᱡᱩᱫᱤ ᱦᱩᱱᱟᱹᱝ ᱟᱵᱚᱣᱟᱜ ᱥᱟᱹᱨᱤ ᱜᱮ ᱡᱟᱹᱛᱤ ᱥᱟᱶᱛᱟ ᱫᱩᱞᱟᱹᱲ ᱛᱟᱦᱮᱱᱟ, ᱡᱟᱦᱟᱸ ᱛᱤᱱᱟᱹᱜ ᱟᱵᱚ MLA, MP ᱵᱷᱮᱡᱟ ᱨᱮᱱᱟᱝ ᱠᱟᱛᱷᱟ, ᱟᱵᱚ ᱪᱩᱱᱟᱹᱣ ᱠᱟᱛᱮ ᱟᱯᱮ ᱱᱩᱠᱩ ᱱᱩᱠᱩ ᱵᱚ ᱛᱤᱸᱜᱩ ᱠᱚᱣᱟ, ᱟᱨ ᱟᱯᱮ ᱫᱚ ᱱᱮᱜᱼᱮ ᱱᱤᱭᱟᱹ ᱜᱮ ᱠᱟᱹᱢᱤ ᱯᱮ, ᱟᱹᱰᱤ ᱜᱟᱱ ᱫᱚ ᱵᱟᱞᱮ ᱧᱟᱢ ᱠᱟᱱᱟ᱾ ᱟᱨ ᱵᱟᱠᱷᱟᱱ ᱫᱚ ᱱᱩᱠᱩ ᱪᱷᱟᱰᱟ ᱠᱟᱛᱮ ᱟᱞᱮ ᱫᱚ ᱚᱠᱚᱭ ᱦᱚᱸ ᱵᱷᱳᱴ ᱫᱚ ᱵᱟᱞᱮ ᱮᱢᱟᱭᱟ, ᱟᱨ ᱵᱟᱠᱷᱟᱱ ᱴᱳᱴᱟᱞ ᱵᱷᱳᱴ ᱵᱟᱞᱮ ᱮᱢᱟ᱾ ᱡᱩᱫᱤ ᱢᱚᱭᱩᱨᱵᱷᱚᱸᱡᱽ ᱨᱮ ᱴᱳᱴᱟᱞ ᱡᱩᱫᱤ ᱵᱷᱳᱴ ᱜᱮ ᱵᱟᱭ ᱧᱩᱨᱩᱜᱼᱟ, ᱪᱷᱟᱹᱛᱤᱠ ᱜᱮᱛᱚ ᱠᱚ ᱮᱢᱟ᱾ ᱤᱠᱷᱟᱹᱱ ᱢᱤᱫᱴᱟᱝ ᱨᱮᱠᱚᱨᱰ ᱫᱚ ᱛᱟᱦᱮᱱᱟ ᱱᱚᱣᱟ ᱯᱨᱤᱛᱷᱤᱵᱤ ᱨᱮ, ᱵᱟᱝᱟ ᱢᱚᱭᱩᱨᱵᱷᱚᱸᱡᱽ ᱨᱤᱱ ᱟᱹᱫᱤᱵᱟᱹᱥᱤ ᱫᱚ ᱱᱚᱣᱟ ᱠᱚ ᱧᱟᱢ ᱠᱟᱱᱟ ᱟᱨ ᱱᱚᱣᱟ ᱪᱷᱟᱰᱟ ᱠᱟᱛᱮ ᱫᱚ ᱟᱠᱚ ᱫᱚ ᱵᱷᱳᱴ ᱜᱮ ᱵᱟᱠᱚ ᱮᱢᱚᱜᱼᱟ᱾ ᱟᱨ ᱪᱮ ᱵᱟᱠᱷᱟᱱ ᱪᱷᱟᱹᱛᱤᱠᱟᱜ ᱡᱟᱦᱟᱸ ᱛᱤᱱᱟᱹᱜ ᱯᱟᱨᱴᱤ ᱢᱮᱱᱟᱜᱼᱟ, ᱡᱟᱦᱟᱸᱭ ᱡᱮ ᱟᱠᱚᱣᱟᱜ ᱯᱚᱞᱤᱥᱤ, ᱱᱩᱠᱩ ᱚᱛ ᱦᱟᱥᱟ ᱨᱮᱡ ᱞᱟᱹᱜᱤᱫ ᱡᱟᱦᱟᱸ ᱠᱚ ᱯᱚᱞᱤᱥᱤ ᱟᱠᱟᱫᱼᱟ, ᱱᱩᱠᱩ ᱵᱩᱨᱩ ᱦᱟᱨᱟ ᱨᱮᱡ ᱞᱟᱹᱜᱤᱫ ᱡᱟᱦᱟᱸ ᱠᱚ ᱯᱚᱞᱤᱥᱤ ᱟᱠᱟᱫᱼᱟ, ᱱᱩᱠᱩᱣᱟᱜ ᱫᱷᱚᱨᱚᱢ ᱞᱟᱯᱟ ᱞᱩᱸᱰᱩ ᱞᱟᱹᱜᱤᱫ ᱡᱟᱦᱟᱸᱭ ᱠᱚ ᱯᱚᱞᱤᱥᱤ ᱟᱠᱟᱫᱼᱟ, ᱚᱱᱟ ᱤᱫᱤ ᱠᱟᱛᱮ ᱟᱠᱚᱨᱤᱱ ᱡᱟᱦᱟᱸᱭ ᱤᱫᱤ ᱠᱟᱛᱮ ᱡᱚᱛᱚ ᱥᱤᱴ ᱠᱚ ᱮᱲᱮ ᱠᱮᱫ ᱵᱚᱱᱟ᱾ ᱟᱨ ᱟᱵᱚ ᱫᱚ ᱮᱠᱞᱟ ᱨᱮ ᱟᱵᱚᱨᱤᱱ ᱫᱚ ᱟᱨ ᱪᱤᱞᱤ ᱦᱚᱸ ᱵᱟᱹᱱᱩᱜ ᱠᱚ ᱞᱮᱠᱟ ᱟᱵᱚ ᱫᱚ ᱢᱮᱱᱟᱜ ᱵᱚᱱᱟ᱾ ᱟᱨ ᱱᱚᱜᱼᱚᱭ ᱥᱮᱢᱤᱱᱟᱨ ᱨᱮ ᱛᱮᱦᱮᱧ ᱡᱟᱦᱟᱸ ᱵᱚ ᱜᱟᱞᱢᱟᱨᱟᱣ ᱠᱟᱱᱟ, ᱱᱚᱜᱼᱚᱭ ᱱᱚᱝᱠᱟ ᱟᱵᱚ ᱫᱚᱵᱚ ᱜᱟᱞᱢᱟᱨᱟᱣ ᱠᱟᱱᱟ᱾ ᱡᱟᱦᱟᱸ ᱦᱤᱞᱳᱜ ᱵᱷᱳᱨ ᱟᱵᱚᱣᱟᱜ ᱦᱚᱠ ᱟᱹᱭᱫᱟᱹᱨᱤ ᱫᱚ ᱚᱠᱟ ᱦᱚᱨᱛᱮ ᱧᱟᱢᱚᱜᱼᱟ? ᱡᱟᱦᱟᱸ ᱜᱮ ᱚᱞᱚᱜ ᱠᱚᱲᱟ ᱠᱚ ᱢᱮᱱᱟᱜ ᱠᱚᱣᱟ, ᱟᱨ ᱡᱟᱦᱟᱸ ᱜᱮ ᱵᱩᱫᱽᱫᱷᱤᱡᱤᱵᱤ ᱠᱚ ᱢᱮᱱᱟᱜ ᱠᱚᱣᱟ, ᱟᱨ ᱡᱟᱦᱟᱸ ᱜᱮ ᱢᱟᱹᱡᱷᱤ ᱥᱟᱶᱛᱮ ᱡᱟᱦᱟᱸ ᱜᱮ ᱢᱚᱬᱮ ᱦᱚᱲ ᱢᱮᱱᱟᱜ ᱠᱚᱣᱟ ᱥᱤᱠᱠᱷᱤᱛ ᱠᱚᱲᱟ, ᱟᱨ ᱡᱮ ᱱᱚᱣᱟᱢ ᱜᱟᱞᱢᱟᱨᱟᱣ ᱜᱚᱫᱟ, ᱵᱟᱝᱟ ᱱᱚᱝᱠᱟ ᱵᱚ ᱵᱚᱸᱜᱟᱭᱟ, ᱚᱱᱠᱟ ᱵᱚ ᱵᱚᱸᱜᱟᱭᱟ, ᱚᱱᱟ ᱨᱮᱫᱚ ᱯᱟᱹᱛᱭᱟᱹᱣ ᱫᱚ ᱵᱟᱹᱱᱩᱜ ᱟᱱᱟ᱾ ᱛᱮᱦᱮᱧᱤᱧ ᱢᱮᱱᱠᱷᱟᱱ ᱟᱵᱚ ᱡᱩᱫᱤ ᱦᱟᱺᱰᱤ ᱵᱚᱸᱜᱟ ᱵᱚ ᱵᱚᱱᱫ ᱩᱛᱟᱹᱨᱟ, ᱦᱚᱲ ᱦᱟᱺᱰᱤ ᱧᱩ ᱵᱚ ᱵᱟᱹᱜᱤᱭᱟ? ᱦᱟᱺᱰᱤ ᱧᱩ ᱛᱮᱜᱮ ᱱᱚᱣᱟ ᱫᱤᱥᱚᱢ ᱫᱚ ᱠᱷᱟᱨᱟᱯ ᱩᱛᱟᱹᱨᱚᱜ ᱠᱟᱱᱟ ᱛᱟᱵᱚ ᱥᱚᱢᱟᱡᱽ ᱫᱚ᱾ ᱤᱧ ᱦᱟᱺᱰᱤᱧ ᱧᱩᱭᱟ, ᱤᱧ ᱦᱚᱸ ᱦᱟᱺᱰᱤᱧ ᱵᱚᱸᱜᱟᱭᱟ᱾ ᱡᱩᱫᱤ ᱩᱱᱟᱹᱜ ᱜᱮ ᱵᱟᱹᱲᱤᱡᱼᱟ ᱦᱩᱱᱟᱹᱝ, ᱤᱧ ᱵᱟᱵᱟ ᱦᱚᱸᱭ ᱧᱩᱭᱟ, ᱤᱧ ᱵᱟᱵᱟ ᱦᱚᱸᱭ ᱵᱚᱸᱜᱟᱭᱟ, ᱮᱱᱠᱷᱟᱱ ᱫᱚ ᱦᱩᱱᱟᱹᱝ ᱱᱤᱛ ᱠᱤᱱ ᱢᱮᱱ ᱠᱮᱭᱟ OS officer ᱠᱤᱱ ᱛᱟᱦᱮᱸ ᱠᱟᱱᱟ, ᱮᱱᱠᱷᱟᱱ ᱫᱚ ᱵᱟᱹᱧ OS officer ᱫᱟᱲᱮᱭᱟᱜᱼᱟ ᱦᱩᱱᱟᱹᱝ, ᱦᱟᱺᱰᱤ ᱜᱮ ᱡᱩᱫᱤ ᱩᱱᱟᱹᱜ ᱵᱟᱹᱲᱤᱡᱼᱟ᱾ ᱠᱟᱛᱷᱟ ᱫᱚ ᱦᱩᱭᱮᱱᱟ, ᱚᱠᱟ ᱞᱮᱠᱟ ᱵᱚ ᱵᱚᱸᱜᱟᱭᱟ, ᱚᱠᱟ ᱞᱮᱠᱟ ᱵᱚ ᱧᱩᱭᱟ, ᱚᱠᱟ ᱞᱮᱠᱟᱨᱮ ᱟᱵᱚᱣᱟᱜ ᱫᱷᱚᱨᱚᱢ ᱠᱚᱨᱚᱢ ᱱᱟᱥ ᱪᱮᱦᱨᱟ ᱛᱮ ᱵᱟᱧᱪᱟᱣ ᱛᱟᱦᱮᱱᱟ, ᱚᱱᱮ ᱚᱱᱟ ᱵᱟᱵᱚ ᱜᱟᱞᱢᱟᱨᱟᱣ ᱠᱟᱱᱟ᱾ ᱠᱟᱛᱷᱟ ᱫᱚ ᱚᱱᱮ ᱚᱱᱟ ᱜᱮ᱾ ᱨᱟᱹᱥᱠᱟᱹ ᱨᱮᱱᱟᱜ ᱠᱟᱛᱷᱟ ᱫᱚ ᱱᱤᱛᱚᱝ ᱠᱚ ᱪᱷᱩᱴᱟᱹᱣ ᱟᱠᱟᱱ ᱜᱮᱭᱟ ᱟᱹᱰᱤ ᱜᱟᱱ ᱟᱹᱛᱩ ᱨᱮ ᱠᱚᱲᱟ, ᱵᱟᱝ ᱠᱟᱛᱷᱟ ᱫᱚ ᱵᱟᱝᱟ᱾ ᱛᱚᱵᱮ ᱟᱵᱚ ᱡᱚᱛᱚ ᱦᱚᱲ ᱟᱹᱣᱨᱤ ᱵᱚ ᱢᱤᱫ ᱴᱷᱤᱠᱚᱜᱼᱟ᱾ ᱠᱟᱛᱷᱟ ᱫᱚ ᱚᱱᱮ ᱚᱱᱟ ᱜᱮ, ᱟᱹᱛᱩ ᱟᱹᱛᱩ ᱮᱦᱚᱵ ᱢᱟ᱾ ᱱᱤᱛᱚᱝ ᱡᱚᱠᱷᱚᱱ ᱟᱹᱰᱤ ᱜᱟᱱ ᱡᱟᱭᱜᱟ ᱨᱮ ᱜᱟᱞᱢᱟᱨᱟᱣ ᱮᱦᱚᱵ ᱠᱟᱱᱟ, ᱟᱹᱰᱤ ᱫᱤᱱ ᱨᱮ ᱮᱱᱟᱝ ᱞᱤᱧ ᱢᱮᱱ ᱠᱮᱫ ᱞᱮᱠᱟ, ᱡᱟᱦᱟᱸ ᱛᱟᱵᱚ ᱠᱚ ᱪᱷᱩᱴᱟᱹᱣ ᱟᱠᱟᱱᱟ, ᱜᱚᱴᱟ ᱨᱮᱱᱟᱜ ᱠᱷᱚᱵᱚᱨ ᱜᱮ ᱤᱧ ᱥᱟᱶ ᱫᱚᱠᱚ ᱜᱟᱞᱢᱟᱨᱟᱣ ᱜᱮᱭᱟ, ᱡᱚᱛᱚ ᱦᱚᱲ ᱥᱟᱶ ᱠᱚ ᱜᱟᱞᱢᱟᱨᱟᱣ ᱜᱮᱭᱟ, ᱪᱷᱩᱴᱟᱹᱣ ᱠᱚᱜ ᱯᱮ᱾ ᱱᱚᱜᱼᱚᱭ ᱱᱚᱜᱼᱱᱟ ᱱᱤᱛᱚᱝ ᱫᱚ ᱦᱟᱲᱟᱢ ᱟᱨ ᱠᱚᱲᱟ, ᱚᱠᱚᱭᱮ ᱵᱟᱰᱟᱭᱟ ᱵᱟᱭ ᱵᱟᱰᱟᱭᱟ, ᱤᱧ ᱵᱟᱹᱧ ᱵᱟᱰᱟᱭᱟ, ᱟᱢ ᱴᱷᱮᱱ ᱠᱷᱚᱱᱤᱧ ᱪᱮᱫᱚᱜᱼᱟ, ᱟᱢ ᱵᱟᱢ ᱵᱟᱰᱟᱭᱟ, ᱤᱧ ᱴᱷᱮᱱ ᱠᱷᱚᱱ ᱪᱮᱫᱚᱜ ᱢᱮ, ᱱᱚᱣᱟ ᱨᱮᱱᱟᱜ ᱟᱹᱯᱟᱹᱲᱤᱥ ᱫᱚ ᱵᱟᱝ ᱜᱮ᱾ ᱡᱚᱛᱚ ᱦᱚᱲ ᱥᱚᱢᱟᱱ ᱵᱷᱟᱵᱽ ᱨᱮᱫᱚ ᱵᱟᱵᱚ ᱵᱟᱰᱟᱭᱟ᱾ ᱤᱧ ᱦᱚᱸ ᱟᱹᱰᱤ ᱜᱟᱱ ᱪᱚᱝ ᱵᱟᱹᱧ ᱵᱟᱰᱟᱭᱟ, ᱦᱩᱰᱤᱧ ᱨᱮᱦᱚᱸ ᱩᱱᱤ ᱴᱷᱮᱱ ᱠᱷᱚᱱᱤᱧ ᱪᱮᱫᱚᱜᱼᱟ᱾ ᱤᱠᱷᱟᱹᱱ ᱟᱹᱯᱟᱹᱲᱤᱥ ᱵᱟᱝ ᱠᱟᱛᱮ ᱜᱟᱞᱢᱟᱨᱟᱣ ᱢᱤᱫ ᱫᱚ ᱞᱟᱹᱠᱛᱤᱜ ᱠᱟᱱ ᱜᱮᱭᱟ᱾ ᱟᱨ ᱵᱟᱠᱷᱟᱱ ᱫᱚ ᱱᱚᱜᱼᱚᱭ ᱱᱚᱣᱟ ᱡᱟᱦᱟᱸ ᱡᱮ ᱮᱦᱚᱵ ᱟᱠᱟᱱᱟ ᱢᱤᱫᱴᱟᱝ ᱪᱚᱠᱨᱟᱱᱛᱚ, ᱱᱩᱠᱩ ᱵᱚ ᱢᱩᱪᱟᱹᱫ ᱠᱚᱣᱟ ᱢᱮᱱᱛᱮ, ᱵᱟᱹᱭ ᱵᱟᱹᱭ ᱛᱮᱠᱚ ᱞᱟᱦᱟ ᱵᱚᱱᱟ ᱢᱮᱱᱛᱮ, ᱟᱵᱚᱣᱟᱜ ᱪᱤᱠᱟᱹᱛᱮ ᱚᱱᱮᱧ ᱢᱮᱱ ᱠᱮᱫ ᱞᱮᱠᱟ ᱟᱵᱚᱣᱟᱜ ᱱᱟᱜᱟᱢ ᱜᱮ ᱮᱲᱮ ᱚᱪᱚ, ᱯᱚᱥᱲᱟ ᱚᱪᱚ, ᱮᱜᱮᱨ ᱚᱪᱚ, ᱫᱟᱞ ᱚᱪᱚ, ᱜᱚᱡ ᱚᱪᱚ, ᱱᱚᱜᱼᱚᱭ ᱱᱚᱣᱟ ᱠᱟᱱᱟ ᱟᱹᱫᱤᱵᱟᱹᱥᱤ ᱠᱚᱣᱟᱜ ᱱᱟᱜᱟᱢ ᱫᱚ᱾ ᱟᱵᱚ ᱡᱩᱫᱤ ᱱᱟᱜᱟᱢ ᱵᱚᱫᱚᱞ ᱥᱟᱱᱟᱭᱮᱫ ᱵᱚᱱᱟ, ᱱᱚᱜᱼᱚᱭ ᱱᱚᱣᱟ ᱱᱟᱜᱟᱢ ᱪᱮᱫ ᱪᱮᱫ ᱪᱤᱠᱟᱹᱭᱮᱱᱟ ᱟᱨ ᱚᱠᱚᱭ ᱠᱚᱠᱚ ᱞᱟᱹᱲᱦᱟᱹᱭ ᱞᱮᱫᱼᱟ, ᱩᱱᱠᱩᱣᱟᱜ ᱪᱟᱨᱪᱟ ᱦᱩᱭᱩᱜ ᱢᱟ ᱟᱹᱛᱩ ᱨᱮ ᱟᱨ ᱦᱚᱨ ᱰᱟᱦᱟᱨ ᱯᱟᱱᱛᱮ ᱢᱟ᱾ ᱚᱱᱟ ᱢᱮᱱᱛᱮ ᱢᱟᱲᱟᱝ ᱫᱚᱵᱚ, ᱟᱵᱚ ᱫᱚᱠᱚ ᱴᱷᱩ ᱵᱚᱱᱟ, ᱤᱠᱷᱟᱹᱱ ᱱᱤᱛᱚᱝ ᱫᱚ ᱜᱩᱞᱤ ᱵᱚ ᱧᱟᱢ ᱟᱠᱟᱫ᱾ ᱟᱵᱚᱣᱟᱜ ᱪᱮᱫ? ᱵᱷᱳᱴ᱾ ᱵᱷᱳᱴ ᱫᱚ ᱪᱮᱫ ᱠᱟᱱᱟ, ᱚᱱᱟ ᱵᱚ ᱩᱭᱦᱟᱹᱨᱚᱜ ᱢᱟ᱾ ᱚᱠᱚᱭ ᱟᱵᱚ ᱫᱚ ᱵᱷᱳᱴ ᱵᱚ ᱮᱢᱟᱭᱟ? ᱯᱨᱚᱛᱮᱠ ᱟᱹᱛᱩ ᱨᱤᱱ ᱦᱚᱲ ᱟᱵᱚᱣᱟᱜ ᱢᱩᱫᱽᱫᱟ ᱫᱚ ᱱᱚᱜᱼᱚᱭ ᱠᱟᱱᱟ, ᱟᱞᱮᱭᱟᱜ ᱫᱚ ᱱᱚᱜᱼᱚᱭ ᱱᱚᱜᱼᱱᱟ ᱠᱚ ᱠᱟᱱᱟ ᱦᱚᱠ ᱟᱹᱭᱫᱟᱹᱨᱤ, ᱟᱞᱮ ᱫᱚ ᱱᱮᱜᱼᱮ ᱱᱤᱭᱟᱹ ᱠᱷᱟᱹᱛᱤᱨ ᱜᱮ, ᱟᱨ ᱮᱴᱟᱜᱟᱜ ᱠᱚᱫᱚ ᱵᱟᱝ, ᱪᱮᱫ ᱦᱚᱸ ᱵᱟᱝ᱾ ᱟᱨ ᱵᱟᱠᱷᱟᱱ ᱱᱤᱛ ᱵᱟᱝᱟ ᱟᱢ ᱫᱚ ᱤᱱᱫᱤᱨᱟ ᱟᱵᱟᱥᱤᱧ ᱮᱢᱟᱢᱟ, ᱵᱟᱝ ᱫᱚ ᱟᱢ ᱫᱚ ᱯᱮᱱᱥᱚᱱᱤᱧ ᱮᱢᱟᱢᱟ, ᱡᱚᱢ ᱢᱮ, ᱧᱩᱭ ᱢᱮ, ᱵᱟᱧᱪᱟᱣ ᱠᱟᱛᱮ ᱛᱟᱦᱮᱱ ᱢᱮ, ᱤᱧ ᱵᱷᱳᱴ ᱤᱢᱟᱹᱧ ᱢᱮ, ᱦᱚᱠ ᱟᱹᱭᱫᱟᱹᱨᱤ ᱠᱟᱛᱷᱟ ᱫᱚ ᱟᱞᱚᱢ ᱨᱚᱲᱟ᱾ ᱟᱢᱟᱜ ᱱᱤᱛᱚᱝ ᱟᱵᱚ ᱡᱟᱹᱛᱤ ᱨᱮᱱᱟᱜ ᱚᱵᱚᱥᱛᱷᱟ ᱫᱚ ᱱᱚᱜᱼᱚᱭ ᱱᱚᱣᱟ ᱠᱟᱱᱟ, ᱱᱚᱝᱠᱟ ᱵᱟᱝ ᱵᱚ ᱴᱷᱤᱠᱟᱹ ᱡᱚᱝ ᱠᱟᱱᱟ᱾ ᱟᱵᱚᱣᱟᱜ ᱥᱩᱠ ᱟᱹᱠᱷᱨᱤᱧ ᱠᱟᱛᱮ ᱟᱵᱚ ᱫᱚ ᱫᱩᱠ ᱵᱚ ᱠᱤᱨᱤᱧ ᱡᱚᱝ ᱠᱟᱱᱟ᱾ ᱱᱚᱜᱼᱚᱭ ᱱᱚᱜᱼᱱᱟ ᱜᱮ ᱡᱚᱛᱚ ᱠᱷᱚᱱ ᱢᱟᱨᱟᱝ ᱠᱟᱛᱷᱟ ᱫᱚ᱾ ᱟᱫᱚ ᱱᱚᱜᱼᱚᱭ ᱱᱚᱣᱟ ᱜᱟᱞᱢᱟᱨᱟᱣ ᱛᱮᱫᱚ ᱵᱟᱭ ᱪᱟᱵᱟᱜᱼᱟ᱾ ᱟᱹᱰᱤᱜᱟᱱ ᱯᱟᱞᱮᱱ ᱜᱚᱢᱠᱮ ᱠᱚ ᱢᱮᱱᱟᱜ ᱠᱚᱜᱮᱭᱟ, ᱚᱱᱮ ᱠᱚ ᱢᱮᱱᱟ, ᱨᱚᱲ ᱨᱚᱲ ᱛᱮᱫᱚ ᱨᱚᱲ ᱵᱟᱹᱭ ᱩᱛᱟᱹᱨᱚᱜᱼᱟ᱾ ᱟᱫᱚ ᱚᱱᱟ ᱢᱮᱱᱛᱮ ᱟᱹᱞᱤᱧ ᱫᱚ ᱚᱱᱟ ᱥᱚᱝᱵᱤᱫᱷᱟᱱ ᱨᱮᱱᱟᱜ ᱠᱟᱛᱷᱟ ᱦᱚᱸ, 13(3) ᱠᱟᱛᱷᱟ ᱟᱹᱰᱤ ᱜᱟᱱ ᱡᱟᱭᱜᱟ ᱨᱮᱵᱚ ᱜᱟᱞᱢᱟᱨᱟᱣᱟ᱾ ᱡᱟᱦᱟᱸ ᱜᱮ ᱱᱟᱜ ᱠᱚ ᱦᱮᱡ ᱞᱮᱱᱠᱷᱟᱱ, ᱟᱨᱮ, ᱥᱚᱝᱵᱤᱫᱷᱟᱱ ᱨᱮ 13(3) ᱠᱚ ᱢᱮᱱᱟᱜᱼᱟ, ᱱᱚᱰᱮ ᱫᱚ ᱟᱵᱚᱣᱟᱜ ᱡᱚᱛᱚ ᱦᱚᱠ ᱟᱹᱭᱫᱟᱹᱨᱤ ᱢᱮᱱᱟᱜᱼᱟ᱾ ᱴᱷᱤᱠ ᱠᱟᱛᱷᱟ ᱜᱮ, ᱵᱟᱝ ᱠᱟᱛᱷᱟ ᱫᱚ ᱵᱟᱝᱟ᱾ ᱤᱠᱷᱟᱹᱱ 13(3) ᱠᱚᱫᱚ ᱚᱠᱟᱨᱮ ᱦᱚᱸ ᱵᱟᱭ ᱚᱞ ᱟᱠᱟᱱᱟ, ᱱᱚᱣᱟ ᱫᱚ ᱟᱹᱫᱤᱵᱟᱹᱥᱤ ᱞᱟᱹᱜᱤᱫ ᱥᱩᱢᱩᱝ ᱠᱟᱱᱟ᱾ ᱨᱩᱰᱤ ᱯᱨᱚᱛᱷᱟ ᱡᱚᱛᱚ ᱦᱚᱲᱟᱜ ᱛᱟᱦᱮᱸ ᱫᱟᱲᱮᱭᱟᱜᱼᱟ᱾ ᱤᱠᱷᱟᱹᱱ ᱱᱚᱣᱟ ᱠᱷᱟᱹᱛᱤᱨ ᱵᱚ ᱪᱷᱩᱴᱟᱹᱜ ᱢᱟ, 13(3) ᱠᱚ ᱡᱩᱫᱤ ᱚᱱᱮ ᱢᱮᱱᱮᱜᱼᱟ ᱨᱩᱰᱤ ᱯᱨᱚᱛᱷᱟ, ᱵᱟᱠᱷᱟᱱ ᱡᱟᱦᱟᱸ ᱜᱮ ᱚᱠᱚᱭᱟᱜ ᱢᱟᱲᱟᱝ ᱠᱷᱚᱱ ᱛᱟᱦᱮᱸ ᱠᱟᱱᱟ ᱦᱚᱠ ᱟᱹᱭᱫᱟᱹᱨᱤ, ᱚᱱᱟ ᱫᱚ ᱚᱱᱠᱟ ᱜᱮ ᱛᱟᱦᱮᱱᱟ᱾ ᱤᱠᱷᱟᱹᱱ ᱚᱱᱟ ᱠᱟᱹᱢᱤ ᱦᱚᱪᱚ ᱞᱟᱹᱜᱤᱫ ᱫᱚ ᱟᱨᱦᱚᱸ ᱢᱤᱫᱴᱟᱝ ᱥᱯᱮᱥᱟᱞ ᱨᱩᱞ ᱤᱢᱯᱞᱤᱢᱮᱱᱴᱮᱥᱚᱱ ᱞᱟᱹᱜᱤᱫ ᱛᱮᱫᱚ ᱢᱤᱫᱴᱟᱝ ᱵᱮᱱᱟᱣ ᱨᱟᱠᱟᱵ ᱛᱮ ᱯᱟᱲᱟᱣᱟ᱾ ᱡᱟᱦᱟᱸ ᱞᱮᱠᱟ ᱪᱮ ᱵᱟᱝᱟ, ᱥᱚᱝᱵᱤᱫᱷᱟᱱ ᱨᱮ ᱜᱮ ᱢᱮᱱ ᱠᱮᱜᱼᱟ ᱥᱤᱰᱩᱞ ᱮᱨᱤᱭᱟ ᱨᱮᱫᱚ ᱵᱟᱝᱟ, ᱩᱱᱠᱩ ᱟᱹᱫᱤᱵᱟᱹᱥᱤ ᱦᱚᱲᱟᱜ ᱡᱚᱢᱤ ᱡᱟᱭᱜᱟ ᱫᱚ ᱵᱟᱠᱚ ᱠᱤᱨᱤᱧ ᱫᱟᱲᱮᱭᱟᱜᱼᱟ ᱮᱴᱟᱜ ᱦᱚᱲ᱾ ᱥᱚᱝᱵᱤᱫᱷᱟᱱ ᱨᱮᱢᱟ ᱚᱞ ᱴᱷᱤᱠ ᱟᱠᱟᱱᱟ, ᱮᱱᱠᱷᱟᱱ ᱪᱮᱫ ᱞᱟᱹᱜᱤᱫ ᱳᱰᱤᱥᱟ ᱨᱮᱫᱚ ᱨᱮᱜᱩᱞᱮᱥᱚᱱ 256 ᱟᱨᱦᱚᱸ ᱵᱮᱱᱟᱣ ᱛᱮ ᱯᱟᱲᱟᱣ ᱟᱫᱮᱭᱟ? ᱵᱟᱝᱟ, ᱟᱵᱚ ᱩᱫᱷᱟᱹᱨ ᱠᱚ ᱵᱟᱠᱷᱟᱱ ᱡᱟᱦᱟᱱᱟᱜ ᱵᱚᱱᱫᱷᱚᱠ ᱠᱚᱫᱚ ᱪᱷᱟᱹᱛᱤᱠ ᱵᱟᱠᱚ ᱮᱢ ᱫᱟᱲᱮᱭᱟᱵᱚᱱᱟ᱾ ᱪᱮᱫ ᱞᱟᱹᱜᱤᱫ ᱵᱟᱠᱷᱟᱱ ᱠᱚ ᱮᱲᱮ ᱵᱚᱱᱟ? ᱚᱱᱟ ᱞᱟᱹᱜᱤᱫ ᱢᱚᱱᱤ ᱞᱮᱱᱰᱤᱝ ᱮᱠᱴ ᱮ ᱵᱮᱱᱟᱣ ᱠᱮᱜᱼᱟ, ᱟᱭᱤᱱ ᱮ ᱵᱮᱱᱟᱣ ᱠᱮᱜᱼᱟ᱾ ᱚᱱᱟ ᱠᱷᱟᱹᱛᱤᱨ ᱟᱨᱦᱚᱸ ᱳᱰᱤᱥᱟ ᱞᱮᱱᱰ ᱨᱤᱯᱷᱚᱨᱢ ᱮᱠᱴ ᱮ ᱵᱮᱱᱟᱣ ᱠᱮᱜᱼᱟ, ᱚᱱᱮ FR ᱮ ᱵᱮᱱᱟᱣ ᱠᱮᱜᱼᱟ᱾ ᱚᱱᱠᱟ ᱜᱮ ᱢᱤᱫᱴᱟᱝ ᱵᱮᱱᱟᱣ ᱨᱟᱠᱟᱵ ᱛᱮ ᱯᱟᱲᱟᱣ ᱟᱵᱚᱱᱟ᱾ ᱟᱨ ᱠᱷᱟᱹᱞᱤ ᱵᱚ ᱢᱮᱱ ᱞᱮᱠᱷᱟᱱ ᱱᱚᱣᱟ ᱫᱚ ᱟᱞᱮᱭᱟᱜ ᱦᱚᱠ ᱟᱨ ᱚᱫᱷᱤᱠᱟᱨ ᱠᱟᱱᱟ᱾ ᱦᱚᱠ ᱟᱨ ᱚᱫᱷᱤᱠᱟᱨ ᱠᱟᱹᱢᱤ ᱦᱚᱪᱚ ᱞᱟᱹᱜᱤᱫ ᱛᱮᱫᱚ ᱟᱨᱦᱚᱸ ᱟᱵᱚᱣᱟᱜ ᱟᱭᱤᱱ ᱟᱨ ᱨᱩᱞ ᱵᱮᱱᱟᱣ ᱛᱮ ᱦᱩᱭᱩᱜᱼᱟ᱾ ᱢᱮᱱ ᱢᱟ ᱢᱮᱱᱮᱫ ᱜᱮᱭᱟ, ᱚᱱᱟ ᱢᱟ ᱟᱭᱤᱱ ᱢᱟ ᱢᱮᱱᱟᱜ ᱜᱮᱭᱟ, ᱯᱟᱨᱴ 3 ᱨᱮ ᱵᱩᱡᱷᱟᱹᱣ ᱪᱮ ᱯᱷᱟᱱᱰᱟᱢᱮᱱᱴᱟᱞ ᱨᱟᱭᱤᱴ ᱪᱮᱯᱴᱟᱨ ᱨᱮᱜᱮ᱾ ᱤᱠᱷᱟᱹᱱ ᱠᱟᱛᱷᱟ ᱫᱚ ᱦᱩᱭᱩᱜ ᱠᱟᱱᱟ, ᱫᱷᱚᱨᱚᱢ ᱥᱮ ᱟᱫᱷᱟᱱ ᱪᱮᱫ ᱵᱚ ᱢᱮᱱᱮᱜᱼᱟ, ᱫᱮᱞᱟ ᱵᱚ ᱟᱱᱫᱳᱞᱚᱱᱟ᱾ ᱫᱷᱚᱨᱚᱢ ᱫᱚ ᱪᱮᱫ? ᱟᱨᱴᱤᱠᱮᱞ 25 ᱨᱮ ᱢᱮᱱᱟᱜᱼᱟ, ᱫᱷᱚᱨᱚᱢ ᱫᱚ ᱡᱟᱦᱟᱸᱭ ᱜᱮ ᱤᱫᱤ ᱫᱟᱲᱮᱭᱟᱜᱼᱟ, ᱟᱡᱟᱜ ᱦᱚᱠ ᱠᱟᱱᱟ, ᱯᱷᱟᱱᱰᱟᱢᱮᱱᱴᱟᱞ ᱨᱟᱭᱤᱴ ᱠᱟᱱᱟ᱾ ᱟᱱᱫᱳᱞᱚᱱ ᱛᱮᱦᱚᱸ ᱧᱟᱢᱚᱜ ᱜᱮᱭᱟ, ᱟᱠᱚ ᱠᱚ ᱯᱟᱥ ᱨᱮᱦᱚᱸ᱾ ᱤᱠᱷᱟᱹᱱ ᱡᱮᱛᱮ ᱵᱮᱲᱮ ᱯᱷᱟᱱᱰᱟᱢᱮᱱᱴᱟᱞ ᱨᱟᱭᱤᱴ ᱠᱟᱱᱟ, when fundamental right of a person is violated, it is justiciable in the court of law, ᱡᱟᱦᱟᱸᱭ ᱢᱮᱱᱮᱜᱼᱟ, ᱚᱱᱟ ᱤᱫᱤ ᱠᱟᱛᱮ ᱫᱚ ᱠᱳᱨᱴ ᱵᱚ ᱪᱟᱞᱟᱣ ᱫᱟᱲᱮᱭᱟᱜᱼᱟ᱾ ᱡᱩᱫᱤ ᱟᱵᱚ ᱩᱱ ᱡᱚᱦᱚᱜ ᱜᱮ 50 ᱞᱚᱠᱷᱚ ᱠᱷᱚᱱ ᱪᱮᱛᱟᱱ ᱨᱮ ᱥᱟᱨᱱᱟ ᱠᱚ ᱛᱟᱦᱮᱸ ᱠᱟᱱᱟ ᱟᱨ ᱡᱚᱭᱮᱱ ᱠᱚ ᱠᱚᱢ ᱜᱮᱭᱟ, ᱮᱱᱠᱷᱟᱱ ᱪᱮᱫ ᱞᱟᱹᱜᱤᱫ ᱱᱤᱛᱚᱝ ᱵᱷᱳᱨ ᱦᱚᱸ ᱵᱩᱡᱷᱟᱹᱣ ᱪᱮᱫ ᱵᱟᱭ ᱟᱸᱡᱚᱢᱮᱫ ᱠᱷᱟᱱ, ᱟᱵᱚ ᱢᱤᱫ ᱫᱤᱱ ᱜᱟᱱ ᱵᱚ ᱩᱭᱦᱟᱹᱨ ᱟᱠᱟᱫᱼᱟ ᱪᱮ ᱠᱳᱨᱴ ᱫᱮᱞᱟ ᱵᱚ ᱱᱩᱭ ᱥᱚᱨᱠᱟᱨ ᱫᱚᱵᱚ ᱠᱮᱥᱟᱭᱟ ᱢᱮᱱᱛᱮ? ᱵᱟᱝᱜᱮ᱾ ᱠᱷᱟᱹᱞᱤ ᱵᱚ ᱢᱮᱱᱮᱫ, "ᱵᱟᱝᱟ, ᱤᱧ ᱜᱮ ᱟᱹᱭᱩᱨ ᱠᱟᱱᱟ, ᱫᱮᱞᱟ ᱫᱷᱚᱨᱚᱢ ᱠᱳᱰ ᱞᱟᱹᱜᱤᱫ ᱵᱚ ᱪᱷᱩᱴᱟᱹᱣᱟ, ᱥᱮᱥ ᱨᱮ ᱤᱧ ᱜᱮ ᱡᱤᱛᱠᱟᱹᱨᱤᱭᱟᱹ᱾" ᱠᱟᱛᱷᱟ ᱫᱚ ᱦᱩᱭᱩᱜ ᱠᱟᱱᱟ, ᱟᱵᱚ ᱦᱚᱸ ᱚᱱᱟ ᱵᱚ ᱩᱭᱦᱟᱹᱨ ᱞᱮᱠᱷᱟᱱ, ᱟᱵᱚ ᱡᱩᱫᱤ 10 ᱴᱟᱠᱟ ᱠᱟᱛᱮ ᱵᱚ ᱩᱭᱦᱟᱹᱨ ᱞᱮ ᱨᱮᱦᱚᱸ, ᱱᱩᱱᱟᱹᱜ ᱥᱟᱸᱜᱮ ᱦᱚᱲ ᱢᱮᱱᱟᱜ ᱠᱚᱣᱟ, ᱛᱤᱱᱟᱹᱜ ᱴᱟᱠᱟ ᱠᱷᱚᱨᱪᱚᱜᱼᱟ? ᱤᱠᱷᱟᱹᱱ ᱛᱤᱥ ᱨᱮᱦᱚᱸ ᱥᱩᱯᱨᱤᱢ ᱠᱳᱨᱴ ᱨᱮ ᱨᱤᱴ ᱯᱤᱴᱤᱥᱚᱱ ᱯᱷᱟᱭᱤᱞ ᱞᱟᱹᱜᱤᱫ ᱛᱮ ᱵᱟᱝ ᱜᱮᱵᱚ ᱪᱟᱨᱪᱟ ᱟᱠᱟᱫᱼᱟ, ᱵᱟᱝ ᱜᱮᱵᱚ ᱪᱟᱨᱪᱟᱭᱮᱫᱼᱟ, ᱚᱱᱟ ᱦᱚᱸ ᱵᱟᱵᱚ ᱦᱤᱛᱟᱹ᱾ ᱚᱱᱠᱟᱜᱮ ᱟᱹᱰᱤᱜᱟᱱ ᱦᱚᱨ ᱦᱚᱸ ᱢᱮᱱᱟᱜ ᱜᱮᱭᱟ᱾ ᱦᱚᱨ ᱡᱩᱫᱤ ᱥᱟᱹᱨᱤᱜᱮ ᱛᱮᱦᱮᱧ ᱡᱩᱫᱤ ᱱᱩᱠᱩ ᱟᱨ ᱫᱚᱲᱟᱧ ᱥᱟᱨᱦᱟᱣ ᱠᱚᱣᱟ ᱛᱟᱵᱚ, ᱡᱩᱢᱤᱫ ᱠᱷᱚᱨᱣᱟᱲ ᱠᱚᱲᱟ ᱠᱚ ᱟᱨ ᱵᱟᱠᱷᱟᱱ ᱢᱟᱥᱟ ᱟᱨᱢᱤ ᱠᱚᱲᱟ ᱠᱚ, ᱥᱟᱹᱨᱤᱜᱮ ᱱᱚᱣᱟ ᱞᱟᱹᱜᱤᱫ ᱛᱮ ᱟᱨᱦᱚᱸ ᱞᱟᱦᱟ ᱥᱮᱫ ᱪᱟᱞᱟᱜ ᱢᱟ᱾ ᱱᱚᱣᱟ ᱦᱚᱨ ᱰᱟᱦᱟᱨ ᱥᱟᱹᱨᱤᱜᱮ ᱟᱵᱚᱣᱟᱜ ᱚᱠᱟ ᱨᱮᱱᱟᱜ ᱟᱵᱚᱣᱟᱜ ᱛᱟᱵᱚᱱ ᱦᱟᱸᱜ ᱛᱷᱚᱯᱮ ᱵᱚ ᱧᱮᱞ ᱧᱟᱢ ᱟᱠᱟᱫᱼᱟ, ᱚᱱᱟ ᱟᱹᱣᱨᱤ ᱵᱚ ᱦᱟᱥᱚᱞ ᱵᱷᱳᱨ ᱚᱠᱟ ᱦᱚᱨ ᱛᱮᱵᱚ ᱛᱟᱲᱟᱢᱟ, ᱦᱟᱲᱟᱢ ᱦᱚᱲ ᱥᱟᱶ ᱜᱟᱞᱢᱟᱨᱟᱣ ᱢᱟ, ᱠᱚᱲᱟ ᱠᱚ ᱢᱮᱥᱟᱜ ᱢᱟ, ᱟᱨ ᱱᱚᱣᱟ ᱠᱚ ᱵᱮᱥ ᱞᱮᱠᱟ ᱦᱟᱭᱞᱟᱭᱤᱴ ᱢᱟ᱾ ᱡᱟᱦᱟᱸ ᱛᱤᱱᱟᱹᱜ ᱜᱮ ᱢᱮᱱᱟᱜ ᱠᱚᱣᱟ, ᱱᱚᱣᱟ ᱢᱤᱫᱴᱟᱝ ᱱᱚᱣᱟ ᱫᱚ ᱜᱟᱞᱚᱪ ᱛᱮᱜᱮ ᱮᱦᱚᱵ ᱢᱟ ᱢᱤᱫᱴᱟᱝ ᱟᱱᱫᱳᱞᱚᱱ ᱞᱮᱠᱟ᱾ ᱟᱨ ᱡᱩᱫᱤ ᱥᱟᱹᱨᱤᱜᱮ ᱱᱚᱣᱟ ᱵᱚ ᱵᱩᱡᱷᱟᱹᱣ ᱮᱱᱟ ᱟᱨ ᱥᱟᱹᱨᱤᱜᱮ ᱟᱵᱚ ᱦᱚᱠ ᱵᱚ ᱧᱟᱢ ᱠᱟᱱᱟ, ᱟᱵᱚ ᱪᱮᱫ ᱢᱚᱱᱮ ᱵᱚ ᱢᱩᱠᱨᱩᱧ ᱟᱠᱟᱫᱼᱟ, ᱵᱟᱝᱟ ᱱᱚᱣᱟ ᱵᱟᱵᱚ ᱫᱟᱲᱮᱭᱟᱜᱼᱟ ᱢᱮᱱᱛᱮ᱾ ᱡᱟᱦᱟᱸᱭ ᱪᱷᱟᱹᱛᱤᱠ ᱯᱟᱴᱚᱠᱟᱜ ᱛᱤᱱᱟᱹᱜ ᱦᱟᱥᱟ ᱢᱮᱱᱟᱜᱼᱟ, ᱟᱵᱚᱣᱟᱜ ᱩᱱᱟᱹᱜ ᱢᱮᱱᱟᱜ ᱵᱟᱹᱱᱩᱜ ᱟᱱᱟ᱾ ᱤᱠᱷᱟᱹᱱ ᱟᱠᱚ ᱫᱚᱠᱚ ᱠᱤᱥᱟᱹᱬ ᱜᱮᱭᱟ, ᱟᱵᱚ ᱫᱚᱵᱚ ᱨᱮᱸᱜᱮᱡ ᱜᱮᱭᱟ᱾ ᱪᱮᱫ ᱞᱮᱠᱟᱨᱮ? ᱟᱵᱚ ᱦᱚᱸᱵᱚ ᱠᱤᱥᱟᱹᱬ ᱫᱟᱲᱮᱭᱟᱜᱼᱟ ᱡᱩᱫᱤ ᱵᱚ ᱢᱮᱱᱟ᱾ ᱚᱱᱟ ᱨᱮᱱᱟᱝ ᱚᱠᱟ ᱞᱮᱠᱟᱨᱮ ᱠᱤᱥᱟᱹᱬᱟ, ᱚᱱᱟ ᱨᱮᱱᱟᱝ ᱦᱚᱨ ᱰᱟᱦᱟᱨ ᱦᱚᱸ ᱢᱮᱱᱟᱜᱼᱟ, ᱵᱟᱹᱱᱩᱜᱼᱟ ᱢᱮᱱᱛᱮ ᱠᱟᱛᱷᱟ ᱫᱚ ᱵᱟᱝ᱾ ᱤᱠᱷᱟᱹᱱ ᱟᱵᱚ ᱯᱨᱚᱛᱷᱚᱢ ᱨᱮᱵᱚ ᱢᱮᱱᱟ, ᱟᱞᱮ ᱞᱮ ᱵᱚᱫᱚᱞᱚᱜᱼᱟ ᱟᱨ ᱟᱞᱮ ᱟᱞᱮᱭᱟᱜ ᱦᱚᱠ ᱟᱹᱭᱫᱟᱹᱨᱤ ᱞᱮ ᱧᱟᱢ ᱜᱮᱭᱟ ᱟᱨ ᱩᱱᱠᱩ ᱠᱷᱚᱱ ᱪᱮᱦᱨᱟ ᱞᱮ ᱛᱟᱦᱮᱱᱟ᱾ ᱟᱨ ᱩᱱᱠᱩ ᱡᱟᱦᱟᱸ ᱠᱚ ᱯᱚᱥᱲᱟᱭᱮᱫ ᱞᱮᱭᱟ, ᱩᱱᱠᱩ ᱴᱷᱮᱱ ᱫᱚ ᱵᱟᱞᱮ ᱯᱚᱥᱲᱟᱣ ᱦᱚᱪᱚᱣᱟᱜᱼᱟ᱾ ᱦᱚᱨ ᱫᱚ ᱢᱮᱱᱟᱜ ᱜᱮᱭᱟ᱾ ᱤᱠᱷᱟᱹᱱ ᱜᱟᱞᱢᱟᱨᱟᱣ ᱮᱦᱚᱵ ᱢᱟ ᱟᱨ ᱱᱚᱣᱟ ᱵᱷᱟᱹᱜᱤ ᱥᱟᱺᱦᱤᱡ ᱯᱷᱟᱭᱞᱟᱣ ᱢᱟ᱾ ᱛᱮᱦᱮᱧ ᱫᱚ ᱱᱚᱰᱮ ᱜᱮᱞᱤᱧ ᱛᱟᱦᱮᱱᱟ ᱟᱨ ᱛᱟᱞᱟ ᱨᱮᱞᱤᱧ ᱵᱚᱞᱚ ᱦᱮᱡ ᱮᱱᱟ, ᱚᱱᱟ ᱠᱷᱟᱹᱛᱤᱨ ᱤᱠᱟᱹ ᱞᱤᱧ ᱠᱷᱚᱡᱚᱜᱼᱟ᱾ ᱟᱨ ᱢᱟ ᱚᱱᱟ ᱢᱟᱲᱟᱝ ᱥᱮᱫ ᱡᱟᱦᱟᱸ ᱚᱠᱟ ᱠᱚᱨᱮ ᱱᱟᱦᱟᱜ ᱛᱟᱵᱚ ᱜᱟᱞᱢᱟᱨᱟᱣ ᱠᱚ ᱢᱟᱱᱮ ᱱᱟᱦᱟᱜ ᱵᱚ ᱛᱷᱩᱠᱩᱢ ᱟᱠᱟᱜᱼᱟ, ᱛᱮᱦᱮᱧᱟᱜ ᱟᱠᱷᱲᱟ ᱫᱚ ᱱᱮᱰᱮ ᱜᱮᱞᱤᱧ ᱠᱮᱪᱮᱫᱮᱜᱼᱟ᱾ ᱟᱫᱚ ᱡᱟᱦᱳ, ᱱᱚᱜᱼᱚᱭ ᱱᱚᱣᱟ ᱨᱚᱲ ᱞᱟᱹᱜᱤᱫ ᱛᱮ ᱛᱟᱠ ᱯᱮ ᱮᱢ ᱟᱠᱟᱣᱫᱤᱧᱟ ᱠᱚᱲᱟ ᱠᱚ, ᱟᱹᱰᱤ ᱛᱮᱫ ᱤᱧ ᱥᱟᱨᱦᱟᱣ ᱵᱚᱱᱟ᱾ ᱟᱨ ᱡᱟᱦᱳ ᱢᱮᱱᱮᱫ ᱛᱟᱦᱮᱱ ᱠᱚ ᱪౌᱠᱤ ᱢᱟ, ᱟᱵᱚ ᱢᱟ ᱠᱟᱛᱷᱟ ᱢᱟ ᱵᱤᱥᱛᱤ ᱢᱟ ᱵᱟᱭ ᱟᱸᱡᱚᱢ ᱥᱟᱱᱟ ᱵᱟᱱᱟ ᱯᱟᱞᱮᱱᱚᱜ, ᱚᱱᱟ ᱢᱮᱱᱛᱮ ᱵᱚ ᱱᱤᱛᱚᱝ ᱫᱚ ᱮᱛᱟᱝ ᱤᱫᱤᱭᱮᱱᱟ᱾ ᱟᱨ ᱯᱟᱞᱮᱱᱚᱜ ᱡᱚᱢ ᱠᱚᱢᱟ ᱯᱟᱞᱮᱱ ᱛᱟᱦᱮᱸ ᱠᱟᱱ ᱜᱮᱭᱟ, ᱡᱚᱢ ᱟᱨ ᱮᱱᱮᱡ ᱴᱷᱮᱱ ᱫᱚ ᱵᱤᱥᱛᱤ ᱵᱚ ᱵᱷᱤᱲᱚᱜ ᱜᱮᱭᱟ᱾ ᱟᱫᱚ ᱛᱚᱵᱮ ᱨᱮᱦᱚᱸ ᱟᱥᱚᱜ ᱟᱵᱚ ᱩᱭᱦᱟᱹᱨ ᱵᱚᱫᱚᱞ ᱞᱟᱹᱜᱤᱫ ᱡᱚᱛᱚ ᱦᱚᱲ ᱜᱮ ᱪᱷᱩᱴᱟᱹᱜ ᱢᱟ, ᱡᱟᱦᱟᱸ ᱛᱤᱱᱟᱹᱜ ᱢᱮᱱᱟᱜ ᱵᱚᱱᱟ᱾ ᱚᱱᱮ ᱯᱟᱞᱮᱱ ᱢᱤᱫ ᱦᱚᱲ ᱟᱹᱛᱩ ᱨᱮ ᱨᱮᱦᱚᱸ ᱟᱨ ᱡᱚᱴᱟᱣ ᱠᱚᱨᱮ ᱦᱚᱸ ᱟᱵᱚ ᱩᱭᱦᱟᱹᱨ ᱵᱚ ᱵᱚᱫᱚᱞ ᱞᱮᱠᱷᱟᱱ, ᱢᱤᱫ ᱫᱷᱟᱣ ᱜᱟᱱ ᱩᱭᱦᱟᱹᱨ ᱞᱮᱜᱟᱜ ᱢᱟ, ᱟᱵᱚ ᱛᱮᱵᱚ ᱫᱟᱲᱮᱭᱟᱜᱼᱟ ᱪᱮ ᱵᱟᱝᱟ? ᱟᱵᱚ ᱵᱚ ᱵᱚᱫᱚᱞ ᱫᱟᱲᱮᱭᱟᱜ ᱜᱮᱭᱟ᱾ ᱢᱮᱱᱟ ᱱᱤᱡᱚᱨ ᱪᱮᱛᱟᱱ ᱨᱮ ᱯᱟᱹᱛᱭᱟᱹᱣ ᱫᱚᱦᱚᱭ ᱢᱟ, ᱱᱤᱡᱚᱨ ᱪᱮᱛᱟᱱ ᱨᱮ, ᱟᱨ ᱧᱮᱞ ᱢᱟ ᱩᱱ ᱡᱚᱦᱚᱜ ᱟᱨ ᱠᱟᱹᱢᱤ ᱦᱚᱨᱟ ᱮᱦᱚᱵ ᱢᱟ᱾ ᱟᱨ ᱱᱚᱣᱟ ᱡᱟᱹᱛᱤ ᱥᱟᱶᱛᱟ ᱛᱤᱱᱟᱹᱜ ᱞᱟᱜᱮ ᱵᱚᱫᱚᱞᱚᱜ ᱠᱟᱱᱟ ᱪᱮ ᱵᱟᱝᱟ, ᱩᱱ ᱡᱚᱦᱚᱜ ᱵᱚ ᱧᱮᱞ ᱫᱟᱲᱮᱭᱟᱜᱼᱟ᱾ ᱢᱟ ᱛᱚᱵᱮ ᱫᱚᱦᱲᱟ ᱛᱮ ᱡᱚᱛᱚ ᱠᱚᱜᱮ ᱟᱹᱰᱤ ᱟᱹᱰᱤ ᱥᱟᱨᱦᱟᱣ, ᱡᱚᱦᱟᱨ ᱜᱮ᱾